ᱥᱟᱱᱟᱢ ᱠᱚ ᱥᱟᱵᱟᱫ ᱡᱚᱦᱟᱨ᱾ ᱛᱮᱦᱮᱧ ᱟᱯᱮ ᱱᱤᱭᱟᱹ ᱥᱟᱵᱟᱫ ᱥᱠᱩᱞ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱫᱚ ᱫᱮᱞᱟ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱥᱮᱨᱢᱟ ᱜᱚᱰᱮᱛ ᱠᱚ ᱥᱟᱨᱦᱟᱣ ᱥᱮᱨᱮᱧ ᱯᱮ, ᱟᱨᱦᱚᱸ ᱯᱚᱨᱮ ᱦᱮᱡ ᱨᱩᱣᱟᱹᱲ ᱮᱱᱛᱮ᱾ ᱧᱮᱞ ᱯᱮ ᱟᱯᱟᱛ ᱦᱚᱯᱚᱱ ᱦᱚᱵᱚᱨᱮ ᱞᱟᱹᱜᱤᱫ, ᱧᱤᱨ ᱫᱟᱨᱟᱢ ᱞᱮᱫᱮᱭᱟ ᱨᱟᱹᱥᱠᱟᱹ ᱛᱮ᱾ ᱥᱟᱨᱦᱟᱣ, ᱥᱟᱨᱦᱟᱣ ᱥᱮᱨᱮᱧ ᱠᱟᱱᱟ ᱠᱚ, ᱥᱟᱨᱦᱟᱣ, ᱥᱟᱨᱦᱟᱣ ᱢᱚᱡᱽ ᱠᱚ ᱵᱟᱱᱟᱢᱮ᱾ ᱥᱮᱨᱢᱟ ᱯᱷᱟᱹᱫ ᱨᱮᱱ ᱡᱚᱛᱚ ᱡᱟᱨᱣᱟ ᱢᱤᱫ ᱠᱟᱛᱮ, ᱥᱮᱨᱮᱧ ᱠᱟᱱᱟ ᱠᱚ ᱨᱟᱹᱥᱠᱟᱹ ᱠᱟᱛᱮ᱾ ᱮ ᱥᱮᱨᱢᱟ ᱜᱚᱰᱮᱛ ᱠᱚ ᱥᱟᱨᱦᱟᱣ ᱥᱮᱨᱮᱧ ᱯᱮ, ᱮᱱᱛᱮ ᱯᱟᱯᱤ ᱫᱚᱭ ᱪᱷᱟᱰᱟᱣ ᱮᱱᱟ᱾ ᱨᱩᱣᱟᱹᱲᱮᱱᱟᱭ ᱵᱮᱱᱟᱣ ᱥᱮᱨᱢᱟ ᱦᱚᱯᱚᱱᱟᱜ, ᱤᱥᱚᱨ ᱦᱚᱯᱚᱱ ᱦᱚᱸᱭ ᱨᱩᱣᱟᱹᱲᱮᱱᱟ᱾ ᱥᱟᱨᱦᱟᱣ, ᱥᱟᱨᱦᱟᱣ ᱥᱮᱨᱮᱧ ᱠᱟᱱᱟ ᱠᱚ, ᱥᱟᱨᱦᱟᱣ, ᱥᱟᱨᱦᱟᱣ ᱢᱚᱡᱽ ᱠᱚ ᱵᱟᱱᱟᱢᱮ᱾ ᱥᱮᱨᱢᱟ ᱯᱷᱟᱹᱫ ᱨᱮᱱ ᱡᱚᱛᱚ ᱡᱟᱨᱣᱟ ᱢᱤᱫ ᱠᱟᱛᱮ, ᱥᱮᱨᱮᱧ ᱠᱟᱱᱟ ᱠᱚ ᱨᱟᱹᱥᱠᱟᱹ ᱠᱟᱛᱮ᱾ ᱚᱛ ᱨᱮᱱ ᱫᱷᱚᱨᱚᱢ ᱦᱚᱲ ᱠᱚ ᱥᱟᱨᱦᱟᱣ ᱥᱮᱨᱮᱧ ᱯᱮ, ᱥᱮᱞᱮᱫᱚᱜ ᱯᱮ ᱢᱟᱨᱟᱝ ᱨᱟᱹᱥᱠᱟᱹ ᱨᱮ᱾ ᱟᱞᱮᱱ ᱦᱚᱯᱚᱱ ᱛᱮᱦᱮᱧ ᱢᱚᱱ ᱟᱹᱪᱩᱨ ᱠᱮᱫᱟ, ᱡᱟᱭᱡᱩᱜᱽ ᱡᱤᱭᱚᱱ ᱮ ᱡᱟᱹᱨᱤᱭᱟᱱᱟ᱾ ᱥᱟᱨᱦᱟᱣ, ᱥᱟᱨᱦᱟᱣ ᱥᱮᱨᱮᱧ ᱠᱟᱱᱟ ᱠᱚ, ᱥᱟᱨᱦᱟᱣ, ᱥᱟᱨᱦᱟᱣ ᱢᱚᱡᱽ ᱠᱚ ᱵᱟᱱᱟᱢᱮ᱾ ᱥᱮᱨᱢᱟ ᱯᱷᱟᱹᱫ ᱨᱮᱱ ᱡᱚᱛᱚ ᱡᱟᱨᱣᱟ ᱢᱤᱫ ᱠᱟᱛᱮ, ᱥᱮᱨᱮᱧ ᱠᱟᱱᱟ ᱠᱚ ᱨᱟᱹᱥᱠᱟᱹ ᱠᱟᱛᱮ᱾ ᱟᱫᱚ ᱫᱮᱞᱟ ᱤᱥᱚᱨ ᱴᱷᱮᱡ ᱵᱚᱱ ᱡᱤᱢᱟᱹᱜᱼᱟ᱾ ᱢᱮᱫ ᱵᱚᱱ ᱡᱟᱹᱯᱤᱫᱟ᱾ ᱮ ᱟᱞᱮᱨᱮᱱ ᱵᱟᱵᱟ, ᱥᱮᱨᱢᱟ ᱨᱮ ᱢᱮᱱᱟᱜ ᱢᱮ, ᱟᱹᱰᱤ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ ᱵᱟᱵᱟ, ᱪᱮᱫᱟᱜ ᱡᱮ ᱟᱢ ᱫᱚ ᱪᱟᱞᱟᱣ ᱟᱠᱟᱱ ᱫᱤᱱ ᱠᱚᱨᱮ ᱟᱞᱮ ᱥᱟᱶᱛᱮᱢ ᱦᱩᱭ ᱠᱟᱱᱟ, ᱡᱚᱜᱟᱲ ᱡᱚᱛᱚᱱ ᱠᱟᱜ ᱞᱮᱭᱟ ᱟᱨ ᱛᱮᱦᱮᱧ ᱥᱟᱵᱟᱛ ᱫᱤᱱ ᱨᱮᱢ ᱟᱹᱜᱩ ᱥᱮᱴᱮᱨ ᱠᱟᱜ ᱞᱮᱭᱟ᱾ ᱵᱟᱵᱟ, ᱱᱤᱛᱚᱜ ᱪᱮᱫ ᱠᱚᱞᱮ ᱪᱮᱫᱟ ᱥᱟᱵᱟᱛ ᱥᱠᱩᱞ ᱨᱮ ᱟᱨ ᱢᱟᱨᱟᱝ ᱜᱤᱨᱡᱟᱹ ᱠᱚᱨᱮ, ᱟᱢ ᱟᱞᱮ ᱥᱟᱶᱛᱮᱢ ᱦᱩᱭᱩᱜᱼᱟ ᱟᱨ ᱫᱟᱲᱮᱢ ᱮᱢᱟᱣᱟᱞᱮᱭᱟ, ᱡᱮᱢᱚᱱ ᱢᱚᱡᱽ ᱛᱮᱞᱮ ᱵᱩᱡᱷᱟᱹᱣ᱾ ᱵᱟᱵᱟ, ᱟᱨ ᱡᱟᱦᱟᱸᱭ ᱠᱚ ᱟᱢ ᱧᱩᱛᱩᱢ ᱛᱮᱠᱚ ᱡᱟᱨᱣᱟ ᱟᱠᱟᱱ, ᱩᱱᱠᱩ ᱥᱟᱶ ᱛᱮᱦᱚᱸ ᱦᱩᱭᱩᱜ ᱢᱮ, ᱩᱱᱠᱩ ᱦᱚᱸ ᱵᱷᱚᱨ ᱟᱠᱚ ᱢᱮ᱾ ᱟᱨ ᱡᱟᱦᱟᱸᱭ ᱠᱚ ᱛᱟᱠᱞᱤᱯ ᱨᱮ ᱦᱮᱱᱟᱜ ᱠᱚ, ᱩᱱᱠᱩ ᱦᱚᱸ ᱨᱩᱣᱟᱹ ᱦᱟᱹᱥᱩ ᱠᱷᱚᱡ ᱵᱩᱜᱤ ᱠᱚᱢ, ᱡᱮᱢᱚᱱ ᱟᱢ ᱠᱚ ᱥᱟᱨᱦᱟᱣ ᱫᱟᱲᱮᱭᱟᱢ᱾ ᱟᱨ ᱪᱮᱫ ᱞᱮ ᱠᱚᱭᱟ ᱵᱟᱵᱟ, ᱟᱞᱮᱭᱟᱜ ᱠᱟᱹᱭ ᱫᱳᱥ ᱠᱚᱢ ᱤᱠᱟᱹ ᱠᱟᱛᱟ ᱞᱮᱭᱟ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮᱞᱮ ᱠᱚᱭᱮᱫ, ᱫᱟᱭᱟ ᱠᱟᱛᱮ ᱟᱸᱡᱚᱢ ᱠᱟᱛᱟᱣ ᱞᱮ ᱢᱮ᱾ ᱟᱢᱮᱱ᱾ ᱱᱤᱭᱟᱹ ᱚᱠᱛᱮ ᱨᱮ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱡᱳᱛᱤ ᱴᱷᱮᱱ ᱠᱷᱚᱱ᱾ ᱥᱟᱱᱟᱢ ᱠᱚ ᱥᱟᱵᱟᱫ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱱᱟᱜ ᱵᱚᱦᱚᱜ ᱠᱟᱛᱷᱟ ᱫᱚ ᱠᱟᱱᱟ ᱫᱟᱹᱫᱟᱹᱲᱤ ᱥᱮᱸᱫᱽᱨᱟᱭ ᱱᱤᱭᱚᱢ᱾ ᱟᱨ ᱛᱤᱦᱤᱧᱟᱜ ᱫᱚ ᱢᱤᱫᱴᱮᱱ ᱠᱩᱲᱤ ᱦᱚᱲ ᱵᱤᱥᱚᱭ ᱛᱮᱵᱚᱱ ᱪᱮᱫᱟ, ᱩᱱᱤᱭᱟᱜ ᱧᱩᱛᱩᱢ ᱫᱚ ᱪᱮᱱᱮᱞ ᱠᱟᱱᱟ᱾ ᱟᱨ ᱛᱤᱦᱤᱧᱟᱜ ᱢᱤᱥᱚᱱ ᱠᱟᱹᱦᱱᱤ ᱫᱚ ᱛᱨᱤᱱᱤᱫᱟᱫ ᱨᱮᱭᱟᱜ ᱴᱚᱵᱮᱜᱳ ᱠᱷᱚᱱ ᱦᱮᱡ ᱠᱟᱱᱟ᱾ ᱟᱨ ᱪᱮᱱᱮᱞᱟᱜ ᱩᱢᱮᱨ ᱫᱚ 31 ᱵᱚᱪᱷᱚᱨ ᱠᱟᱱᱟ᱾ ᱟᱨ ᱩᱱᱤ ᱫᱚ ᱛᱨᱤᱱᱤᱫᱟᱫ ᱴᱚᱵᱮᱜᱳ ᱨᱟᱡᱽᱫᱷᱟᱱᱤ ᱨᱮᱭᱟᱜ ᱯᱳᱨᱴ ᱚᱯᱷ ᱥᱯᱮᱱ ᱨᱮ ᱢᱤᱫᱴᱮᱱ ᱪᱮᱪᱮᱫᱤᱡ ᱞᱮᱠᱟᱭ ᱠᱟᱹᱢᱤᱭᱮᱫᱟ᱾ ᱟᱨ ᱩᱱ ᱡᱚᱠᱷᱮᱡ ᱩᱱᱤ ᱫᱚ ᱢᱤᱫᱴᱮᱱ ᱵᱟᱱᱫᱩᱠ ᱜᱩᱞᱤ ᱨᱮᱱᱟᱜ ᱥᱟᱰᱮ ᱟᱸᱡᱚᱢ ᱠᱮᱫᱟ᱾ ᱟᱨ ᱚᱱᱟ ᱥᱠᱩᱞ ᱨᱮ ᱛᱤᱱᱟᱹᱜ ᱪᱮᱪᱮᱫ ᱠᱚᱠᱚ ᱛᱟᱦᱮᱸ ᱠᱟᱱᱟ, ᱩᱱᱠᱩ ᱫᱚ ᱚᱱᱟ ᱥᱠᱩᱞ ᱨᱮᱱᱟᱜ ᱯᱮᱭᱟ ᱢᱚᱧᱡᱤᱞ, ᱛᱮᱥᱟᱨᱟᱜ ᱢᱚᱧᱡᱤᱞ ᱛᱮᱠᱚ ᱪᱟᱞᱟᱣ ᱮᱱᱟ᱾ ᱟᱨ ᱚᱸᱰᱮ ᱠᱷᱚᱡ ᱠᱷᱤᱲᱠᱤ ᱠᱷᱚᱡ ᱞᱟᱛᱟᱨ ᱥᱮᱫ ᱠᱚ ᱠᱚᱭᱚᱜ ᱠᱮᱫᱟ ᱨᱳᱰ ᱨᱮ᱾ ᱟᱨ ᱚᱸᱰᱮ ᱢᱤᱫᱴᱮᱱ ᱯᱩᱸᱰ ᱜᱟᱹᱰᱤ ᱠᱷᱚᱡ ᱢᱤᱫᱴᱮᱱ ᱦᱚᱲ ᱩᱰᱩᱠᱚᱜ ᱠᱚ ᱧᱮᱞ ᱠᱮᱫᱮᱭᱟ᱾ ᱟᱨ ᱩᱱᱤ ᱫᱚ ᱜᱟᱹᱰᱤ ᱠᱷᱚᱡ ᱩᱰᱩᱠ ᱠᱟᱛᱮ ᱫᱟᱹᱫᱟᱹᱲ ᱮ ᱮᱦᱚᱵ ᱮᱱᱟ᱾ ᱟᱨ ᱮᱴᱟᱜ ᱜᱟᱹᱰᱤ ᱠᱷᱚᱡ ᱵᱟᱱᱫᱩᱠ ᱜᱩᱞᱤ ᱩᱰᱩᱠᱚᱜ ᱠᱟᱱ ᱛᱟᱦᱮᱱᱟ ᱟᱨ ᱠᱚ ᱞᱟᱜᱟᱭᱮᱫᱮ ᱛᱟᱦᱮᱱᱟ᱾ ᱟᱨ ᱚᱱᱟ ᱛᱟᱭᱚᱢ ᱚᱸᱰᱮᱱ ᱠᱚ ᱛᱤᱱᱟᱹᱜ ᱪᱮᱪᱮᱫ ᱠᱚᱠᱚ ᱛᱟᱦᱮᱸ ᱠᱟᱱᱟ, ᱩᱱᱠᱩ ᱦᱚᱸᱠᱚ ᱵᱚᱛᱚᱨ ᱮᱱᱟ᱾ ᱟᱨ ᱚᱸᱰᱮᱱ ᱠᱚ ᱜᱤᱫᱽᱨᱟᱹ, ᱩᱱᱠᱩ ᱦᱚᱸᱠᱚ ᱵᱚᱛᱚᱨ ᱮᱱᱟ᱾ ᱟᱨ ᱚᱱᱟ ᱥᱠᱩᱞ ᱨᱮᱱ ᱪᱮᱪᱮᱫ ᱠᱚᱫᱚ ᱥᱠᱩᱞ ᱠᱷᱚᱡ ᱞᱟᱛᱟᱨ ᱠᱚ ᱦᱮᱡ ᱮᱱᱟ ᱟᱨ ᱢᱤᱫᱴᱮᱱ ᱜᱟᱹᱰᱤ ᱠᱚ ᱛᱤᱸᱜᱩ ᱠᱮᱫᱟ᱾ ᱟᱨ ᱚᱸᱰᱮ ᱜᱮ 2 ᱢᱤᱱᱤᱴ ᱛᱟᱭᱚᱢ ᱚᱱᱟ ᱵᱟᱱᱫᱩᱠ ᱨᱮᱱᱟᱜ ᱚᱠᱟᱴᱟᱜ ᱜᱩᱞᱤ ᱥᱟᱰᱮ ᱩᱰᱩᱠᱚᱜ ᱠᱟᱱ ᱛᱟᱦᱮᱱᱟ, ᱚᱱᱟ ᱫᱚ ᱵᱚᱱᱫᱚᱭᱮᱱᱟ᱾ ᱟᱨ ᱚᱱᱟ ᱛᱟᱭᱚᱢ ᱩᱱᱠᱩ ᱜᱤᱫᱽᱨᱟᱹ ᱩᱱᱠᱩ ᱠᱚ ᱵᱩᱡᱷᱟᱹᱣᱟᱫ ᱠᱚᱣᱟ ᱡᱮ ᱟᱞᱚᱯᱮ ᱵᱚᱛᱚᱨᱚᱜᱼᱟ᱾ ᱟᱨ ᱚᱱᱟ ᱛᱟᱭᱚᱢ ᱛᱷᱚᱲᱟ ᱜᱷᱟᱹᱲᱤᱡ ᱛᱟᱭᱚᱢ ᱜᱮ ᱩᱱᱠᱩ ᱫᱚ ᱚᱱᱟ ᱥᱠᱩᱞ ᱞᱟᱛᱟᱨ ᱨᱮ ᱯᱩᱞᱤᱥ ᱞᱟᱦᱟ ᱠᱷᱚᱡ ᱜᱮᱠᱚ ᱦᱮᱡ ᱠᱟᱱ ᱛᱟᱦᱮᱱᱟ᱾ ᱟᱨ ᱤᱱᱟᱹ ᱛᱟᱭᱚᱢ ᱛᱤᱱᱟᱹᱜ ᱜᱟᱹᱰᱤ ᱚᱸᱰᱮ ᱠᱚ ᱛᱤᱸᱜᱩ ᱟᱠᱟᱫ ᱛᱟᱦᱮᱱᱟ, ᱩᱱᱠᱩ ᱰᱨᱟᱭᱵᱷᱟᱨ ᱠᱚ ᱢᱮᱛᱟᱜ ᱠᱚᱣᱟ ᱡᱮ ᱟᱯᱮ ᱫᱚ ᱥᱟᱭᱤᱰ ᱛᱮ ᱤᱫᱤᱭ ᱯᱮ ᱟᱨ ᱚᱸᱰᱮ ᱞᱟᱭᱤᱱ ᱯᱮ ᱜᱟᱹᱰᱤ᱾ ᱟᱨ ᱚᱱᱟ ᱛᱟᱭᱚᱢ ᱩᱱᱠᱩ ᱫᱚ ᱜᱟᱹᱰᱤ ᱨᱮ ᱪᱮᱠᱤᱝ ᱠᱚ ᱮᱦᱚᱵ ᱮᱱᱟ᱾ ᱟᱨ ᱚᱠᱚᱭ ᱦᱚᱸ ᱚᱱᱟ ᱜᱟᱹᱰᱤ ᱯᱷᱮᱰ ᱨᱮᱫᱚ ᱵᱟᱠᱚ ᱪᱟᱞᱟᱣ ᱦᱚᱪᱚ ᱟᱠᱚ ᱠᱟᱱ ᱛᱟᱦᱮᱱᱟ᱾ ᱟᱨ ᱢᱤᱫ ᱦᱚᱲ ᱫᱚ ᱟᱭᱟᱜ ᱜᱟᱹᱰᱤ ᱴᱷᱮᱡ ᱵᱟᱭ ᱪᱟᱞᱟᱣ ᱦᱚᱪᱚ ᱠᱚ ᱠᱟᱱ ᱛᱟᱦᱮᱱᱟ᱾ ᱟᱨ ᱩᱱᱠᱩ ᱯᱩᱞᱤᱥ ᱫᱚᱠᱚ ᱢᱮᱛᱟᱫᱮᱭᱟ ᱡᱮ, "ᱟᱞᱮᱭᱟᱜ ᱠᱟᱹᱢᱤ ᱟᱞᱮ ᱠᱟᱹᱢᱤ ᱦᱚᱪᱚ ᱞᱮᱢᱮ᱾" ᱟᱨ ᱚᱱᱟ ᱛᱟᱭᱚᱢ ᱩᱱᱤ ᱢᱤᱫᱴᱮᱱ ᱯᱩᱞᱤᱥ ᱫᱚ ᱪᱮᱱᱮᱞ ᱟᱭᱟᱜ ᱜᱟᱹᱰᱤ ᱴᱷᱮᱱᱮ ᱟᱹᱜᱩ ᱠᱮᱫᱮᱭᱟ ᱟᱨ ᱩᱱᱤᱭᱟᱜ ᱜᱟᱹᱰᱤ ᱨᱮᱱᱟᱜ ᱠᱷᱤᱲᱠᱤ ᱩᱫᱩᱜ ᱟᱫᱮᱭᱟ ᱡᱮ ᱚᱠᱟᱴᱟᱜ ᱵᱟᱱᱫᱩᱠ ᱜᱩᱞᱤ ᱛᱮ ᱩᱱᱤᱭᱟᱜ ᱠᱷᱤᱲᱠᱤ ᱨᱮᱱᱟᱜ ᱠᱟᱸᱪ ᱠᱚᱫᱚ ᱨᱟᱹᱯᱩᱫ ᱞᱮᱱᱟ᱾ ᱟᱨ ᱩᱱᱤ ᱫᱚᱭ ᱵᱷᱟᱵᱽᱱᱟᱭᱮᱱᱟ, ᱪᱮᱫᱟᱜ ᱡᱮ 2 ᱵᱚᱪᱷᱚᱨ ᱞᱟᱦᱟ ᱨᱮᱜᱮ ᱩᱱᱤ ᱟᱭᱟᱜ ᱜᱟᱹᱰᱤ ᱠᱤᱨᱤᱧ ᱞᱮᱫᱟ᱾ ᱟᱨ ᱚᱱᱟ ᱛᱟᱭᱚᱢ ᱪᱮᱱᱮᱞ ᱫᱚᱭ ᱵᱟᱰᱟᱭ ᱠᱮᱫᱟ ᱡᱮ ᱚᱸᱰᱮᱱ ᱠᱚ ᱯᱮ ᱦᱚᱲ ᱚᱱᱟ ᱵᱟᱱᱫᱩᱠ ᱨᱮᱱᱟᱜ ᱜᱩᱞᱤ ᱛᱮᱠᱚ ᱵᱟᱡᱟᱣ ᱞᱮᱱᱟ, ᱢᱮᱱᱠᱷᱟᱱ ᱩᱱᱠᱩ ᱫᱚ ᱵᱟᱠᱚ ᱜᱚᱡ ᱞᱮᱱᱟ᱾ ᱟᱨ ᱚᱱᱟ ᱛᱟᱭᱚᱢ ᱩᱱᱤ ᱫᱚᱭ ᱵᱟᱰᱟᱭ ᱠᱮᱫᱟ ᱡᱮ ᱩᱱᱤ ᱚᱠᱚᱭᱴᱟᱜ ᱦᱚᱲ ᱵᱟᱱᱫᱩᱠ ᱜᱩᱞᱤ ᱛᱮᱠᱚ ᱞᱟᱜᱟᱭᱮᱫᱮ ᱛᱟᱦᱮᱸᱱ, ᱩᱱᱤ ᱦᱚᱲ ᱫᱚ ᱪᱮᱱᱮᱞᱟᱜ ᱜᱟᱹᱰᱤ ᱴᱷᱮᱱᱮ ᱩᱠᱩᱭᱮᱱᱟ᱾ ᱟᱨ ᱚᱱᱟ ᱠᱷᱟᱹᱛᱤᱨ ᱛᱮ ᱩᱱᱠᱩ ᱫᱚᱠᱚ ᱵᱟᱱᱫᱩᱠ ᱜᱩᱞᱤ ᱠᱚ ᱴᱷᱩ ᱠᱮᱫᱟ ᱟᱨ ᱩᱱᱤ ᱪᱮᱱᱮᱞᱟᱜ ᱜᱟᱹᱰᱤ ᱨᱮᱱᱟᱜ ᱠᱟᱸᱪ ᱫᱚ ᱨᱟᱹᱯᱩᱫ ᱮᱱᱟ᱾ ᱟᱨ ᱚᱱᱟ ᱛᱟᱭᱚᱢ ᱩᱱᱤ ᱪᱮᱱᱮᱞ ᱫᱚ ᱚᱲᱟᱜ ᱮ ᱪᱟᱞᱟᱣ ᱮᱱᱟ ᱟᱨ ᱩᱱᱤ ᱚᱲᱟᱜ ᱨᱮ ᱤᱥᱚᱨ ᱵᱟᱵᱟ ᱜᱩᱱ ᱢᱟᱱᱟᱣ ᱟᱨ ᱥᱟᱨᱦᱟᱣ ᱮ ᱮᱢᱟᱣᱟᱫᱮᱭᱟ, ᱪᱮᱫᱟᱜ ᱡᱮ ᱩᱱᱠᱩᱣᱟᱜ ᱥᱠᱩᱞ ᱯᱷᱮᱰ ᱨᱮ ᱚᱠᱟᱴᱟᱜ ᱜᱷᱚᱴᱱᱟ ᱜᱷᱟᱴᱟᱣ ᱞᱮᱱᱟ ᱩᱱᱤᱭᱟᱜ ᱜᱟᱹᱰᱤ ᱨᱮ, ᱢᱮᱱᱠᱷᱟᱱ ᱤᱥᱚᱨ ᱩᱱᱤ ᱵᱟᱧᱪᱟᱣ ᱠᱮᱫᱮᱭᱟ ᱟᱨ ᱢᱚᱡᱽ ᱱᱟᱯᱟᱭ ᱢᱮᱱᱟᱭᱟ᱾ ᱚᱱᱟᱛᱮ ᱤᱥᱚᱨ ᱟᱹᱰᱤ ᱜᱮ ᱜᱩᱱ ᱢᱟᱱᱟᱣ ᱥᱟᱨᱦᱟᱣ ᱮ ᱮᱢᱟᱣᱟᱫᱮᱭᱟ᱾ ᱟᱨ ᱚᱱᱠᱟ ᱜᱮ ᱢᱤᱫ ᱫᱤᱱ ᱪᱮᱱᱮᱞ ᱫᱚ ᱵᱟᱡᱟᱨ ᱛᱮᱭ ᱪᱟᱞᱟᱣ ᱠᱟᱱ ᱛᱟᱦᱮᱱᱟ ᱟᱭᱟᱜ ᱜᱟᱹᱰᱤ ᱨᱮᱱᱟᱜ ᱥᱩᱱᱩᱢ ᱵᱚᱫᱚᱞ ᱞᱟᱹᱜᱤᱫ᱾ ᱟᱨ ᱩᱱ ᱡᱚᱠᱷᱮᱡ ᱚᱱᱟ ᱥᱩᱱᱩᱢ ᱵᱟᱠᱚ ᱟᱹᱜᱩ ᱜᱚᱫ ᱟᱭ ᱠᱟᱱ ᱛᱟᱦᱮᱸᱫ ᱛᱮ ᱚᱸᱰᱮᱱᱤᱡ ᱢᱤᱫᱴᱮᱱ ᱦᱚᱲ ᱥᱟᱶᱛᱮ ᱚᱱᱟ ᱜᱟᱞᱢᱟᱨᱟᱣ ᱮ ᱮᱦᱚᱵ ᱮᱱᱟ ᱡᱮ ᱩᱱᱤ ᱩᱱᱠᱩᱣᱟᱜ ᱥᱠᱩᱞ ᱴᱷᱮᱱ ᱚᱠᱟᱴᱟᱜ ᱫᱩᱨᱜᱷᱚᱴᱚᱱᱟ ᱜᱷᱟᱴᱟᱣ ᱞᱮᱱᱟ, ᱚᱱᱟ ᱵᱟᱨᱮ ᱛᱮᱠᱤᱱ ᱜᱟᱞᱢᱟᱨᱟᱜ ᱠᱟᱱ ᱛᱟᱦᱮᱱᱟ᱾ ᱟᱨ ᱩᱱ ᱡᱚᱠᱷᱮᱡ ᱜᱮ ᱩᱱᱤ ᱚᱠᱚᱭᱴᱟᱜ ᱦᱚᱲ ᱩᱱᱤ ᱥᱚᱸᱜᱮ ᱨᱮᱱᱮ ᱛᱟᱦᱮᱸ ᱠᱟᱱᱟ, ᱩᱱᱤ ᱫᱚ ᱪᱮᱱᱮᱞ ᱟᱹᱰᱤ ᱰᱷᱮᱨ ᱠᱟᱛᱷᱟ ᱠᱤᱱ ᱜᱟᱞᱢᱟᱨᱟᱣ ᱮᱱᱟ ᱟᱨᱮ ᱞᱟᱹᱭ ᱟᱫᱮᱭᱟ ᱡᱮ ᱟᱫᱚᱢ ᱦᱚᱲ ᱫᱚ ᱟᱠᱚ ᱜᱟᱹᱰᱤ ᱠᱤᱨᱤᱧ ᱠᱟᱛᱮ ᱤᱥᱚᱨ ᱵᱟᱵᱟ ᱴᱷᱮᱱ ᱚᱱᱟ ᱜᱟᱹᱰᱤ ᱠᱚ ᱡᱤᱢᱟᱹᱭ ᱜᱮᱭᱟ᱾ ᱟᱨ ᱪᱮᱱᱮᱞ ᱫᱚᱭ ᱦᱩᱫᱤᱥ ᱠᱮᱫᱟ ᱡᱮ ᱤᱧ ᱞᱟᱹᱜᱤᱫ ᱫᱚ ᱜᱟᱹᱰᱤ ᱫᱚ ᱵᱟᱝ ᱢᱟᱨᱟᱝᱟ, ᱢᱮᱱᱠᱷᱟᱱ ᱤᱧ ᱞᱟᱹᱜᱤᱫ ᱫᱚ ᱤᱥᱚᱨ ᱵᱟᱵᱟ ᱜᱮᱭ ᱢᱟᱨᱟᱝᱟ᱾ ᱟᱨ ᱚᱱᱟ ᱞᱟᱹᱜᱤᱫ ᱛᱮ ᱩᱱᱤ ᱫᱚ ᱪᱮᱱᱮᱞ ᱫᱚ ᱤᱥᱚᱨ ᱥᱮᱣᱟᱭ ᱮᱦᱚᱵ ᱮᱱᱟ ᱟᱨᱦᱚᱸ᱾ ᱟᱨ ᱚᱱᱠᱟ ᱜᱮ ᱟᱨ ᱢᱤᱫ ᱫᱷᱟᱣ ᱩᱱᱠᱩᱣᱟᱜ ᱚᱠᱟᱴᱟᱜ ᱥᱠᱩᱞ ᱨᱮ, ᱚᱸᱰᱮ ᱟᱨᱦᱚᱸ ᱚᱱᱠᱟ ᱜᱮ ᱫᱩᱨᱜᱷᱚᱴᱚᱱᱟ ᱜᱷᱚᱴᱟᱣ ᱮᱱᱟ᱾ ᱟᱨ ᱚᱱᱟ ᱛᱟᱭᱚᱢ ᱩᱱᱠᱩ ᱚᱸᱰᱮᱱ ᱠᱚ ᱵᱟᱨ ᱯᱮ ᱦᱚᱲ ᱫᱚ ᱪᱮᱱᱮᱞ ᱢᱮᱛᱟᱭ ᱠᱟᱱᱟ ᱠᱚ ᱡᱮ, "ᱟᱢᱟᱜ ᱜᱟᱹᱰᱤ ᱫᱚ ᱵᱟᱝ ᱴᱷᱤᱠᱟ, ᱥᱮ ᱱᱤᱭᱟᱹ ᱜᱟᱹᱰᱤ ᱫᱚ ᱟᱹᱠᱷᱨᱤᱧ ᱢᱮ᱾" ᱟᱨ ᱚᱱᱠᱟ ᱜᱮ ᱚᱸᱰᱮᱱ ᱠᱚ ᱟᱨ ᱢᱤᱫᱴᱮᱱ ᱦᱚᱲ ᱟᱨᱦᱚᱸ ᱚᱱᱟ ᱠᱟᱛᱷᱟᱭ ᱢᱮᱛᱟ ᱫᱮᱭᱟ᱾ ᱢᱮᱱᱠᱷᱟᱱ ᱪᱮᱱᱮᱞ ᱫᱚᱭ ᱢᱮᱛᱟᱜ ᱠᱚᱣᱟ ᱡᱮ ᱟᱵᱚ ᱫᱚ ᱟᱞᱛᱩ ᱯᱷᱟᱞᱛᱩ ᱡᱤᱱᱤᱥ ᱦᱩᱫᱤᱥ ᱠᱟᱛᱮ ᱞᱟᱵᱷ ᱵᱟᱹᱱᱩᱜ ᱛᱟᱵᱚᱱᱟ, ᱟᱵᱚ ᱫᱚ ᱤᱥᱥᱚᱨ ᱵᱟᱵᱟ ᱫᱷᱮᱭᱟᱱ ᱮᱢᱟᱭ ᱦᱩᱭᱩᱜ ᱛᱟᱵᱚᱱᱟ᱾ ᱟᱨ ᱪᱮᱱᱮᱞ ᱫᱚᱭ ᱢᱮᱱᱫᱟ ᱡᱮ ᱩᱱᱤᱭᱟᱜ ᱜᱟᱹᱰᱤ ᱫᱚ ᱤᱥᱥᱚᱨ ᱞᱟᱹᱜᱤᱫ ᱛᱮ ᱢᱤᱫᱴᱮᱱ ᱜᱚᱦᱟ ᱠᱟᱱᱟ᱾ ᱟᱨ ᱥᱟᱹᱨᱤᱜᱮ ᱪᱮᱱᱮᱞ ᱫᱚᱭ ᱢᱮᱱᱫᱟ ᱡᱮ ᱤᱥᱥᱚᱨ ᱵᱟᱵᱟ ᱤᱧᱮ ᱜᱚᱲᱚᱣᱟᱫᱤᱧᱟᱹ ᱟᱨ ᱤᱧᱟᱹᱜ ᱵᱤᱥᱣᱟᱥ ᱱᱤᱛ ᱰᱷᱮᱨ ᱱᱟ, ᱟᱨ ᱢᱩᱥᱠᱤᱞ ᱥᱚᱢᱚᱭ ᱨᱮ ᱤᱥᱥᱚᱨᱟᱜ ᱧᱩᱛᱩᱢ ᱩᱥᱩᱞ ᱛᱟᱭ ᱢᱮ᱾ ᱱᱤᱭᱟᱹ 3 ᱢᱟᱹᱦᱱᱟᱹ ᱨᱮᱭᱟᱜ ᱫᱟᱱ ᱨᱮᱭᱟᱜ ᱢᱤᱫ ᱦᱤᱸᱥ ᱛᱮ ᱛᱨᱤᱱᱤᱫᱟᱫ ᱴᱚᱵᱮᱜᱳ ᱨᱮ ᱢᱤᱫᱴᱮᱱ ᱵᱷᱟᱹᱞᱟᱹᱭ ᱠᱟᱹᱢᱤ ᱨᱮᱭᱟᱜ ᱴᱷᱟᱹᱭ ᱵᱮᱱᱟᱜ ᱞᱟᱹᱜᱤᱫ ᱛᱮ ᱜᱚᱲᱚᱜᱼᱟ᱾ ᱟᱫᱚ ᱥᱟᱱᱟᱢ ᱠᱚ ᱡᱚᱦᱟᱨ᱾ ᱟᱯᱮ ᱥᱟᱱᱟᱢ ᱠᱚ ᱥᱟᱵᱟᱫ ᱡᱚᱦᱟᱨ᱾ ᱛᱤᱱᱟᱹᱜ ᱱᱤᱭᱟᱹ ᱤᱭᱩᱴᱤᱭᱩᱵ ᱨᱮᱯᱮ ᱧᱟᱯᱟᱢᱚᱜ ᱠᱟᱱ, ᱟᱯᱮ ᱡᱚᱛᱚ ᱠᱟᱹᱴᱤᱡ ᱞᱟᱹᱴᱩ ᱜᱚ ᱵᱟᱵᱟ ᱠᱚ, ᱛᱮᱦᱮᱧ ᱱᱤᱭᱟᱹ ᱥᱟᱵᱟᱫ ᱥᱠᱩᱞ ᱯᱟᱴ ᱨᱮᱧ ᱟᱛᱟᱝ ᱟᱫᱮᱨᱮᱫ ᱵᱚᱱᱟ᱾ ᱟᱨ ᱱᱚᱰᱮ ᱛᱤᱱᱟᱹᱜ ᱢᱟᱦᱟᱥᱚᱭ ᱠᱚᱯᱮ ᱫᱩᱲᱩᱵ ᱠᱟᱱ, ᱟᱯᱮ ᱦᱚᱸ ᱱᱤᱭᱟᱹ ᱥᱟᱵᱟᱫ ᱥᱠᱩᱞ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱫᱚ ᱫᱮᱞᱟ ᱥᱟᱵᱟᱫ ᱥᱠᱩᱞ ᱯᱟᱴ ᱞᱟᱦᱟᱨᱮ ᱵᱚᱱ ᱤᱥᱚᱨ ᱴᱷᱮᱡ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱮ ᱟᱞᱮᱨᱮᱱ ᱫᱟᱭᱟ ᱢᱟᱭᱟ ᱛᱮ ᱯᱮᱨᱮᱡ ᱥᱮᱨᱢᱟ ᱨᱮᱱ ᱵᱟᱵᱟ, ᱛᱤᱦᱤᱧ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ ᱵᱟᱵᱟ, ᱪᱮᱫᱟᱜ ᱡᱮ ᱟᱢ ᱫᱚ ᱜᱚᱴᱟ ᱦᱟᱯᱛᱟ ᱟᱞᱮ ᱥᱟᱶᱛᱮᱢ ᱦᱩᱭ ᱠᱟᱱᱟ ᱟᱨᱮᱢ ᱡᱚᱜᱟᱲ ᱡᱚᱛᱚᱱ ᱟᱠᱟᱫ ᱞᱮᱭᱟ, ᱟᱨ ᱛᱤᱦᱤᱧ ᱥᱟᱵᱟᱛ ᱫᱤᱱ ᱨᱮᱢ ᱟᱹᱜᱩ ᱛᱤᱭᱟᱹᱜ ᱟᱠᱟᱫ ᱞᱮᱭᱟ ᱵᱟᱵᱟ᱾ ᱱᱤᱛᱚᱜ ᱪᱮᱫ ᱠᱚ ᱱᱤᱭᱟᱹ ᱯᱟᱴ ᱞᱮ ᱪᱮᱫᱟ, ᱟᱢᱜᱮ ᱜᱚᱲᱚ ᱟᱞᱮ ᱢᱮ, ᱥᱚᱱᱚᱛ ᱡᱤᱣᱤ ᱛᱮ ᱯᱮᱨᱮᱡ ᱠᱟᱞᱮ ᱢᱮ, ᱡᱮᱢᱚᱱ ᱞᱮ ᱵᱩᱡᱷᱟᱹᱣ ᱫᱟᱲᱮᱭᱟᱜ ᱟᱨ ᱱᱚᱝᱠᱟ ᱜᱮ ᱥᱟᱵᱟᱛ ᱥᱠᱩᱞ ᱛᱮ ᱟᱭᱢᱟ ᱦᱚᱲ ᱞᱮ ᱪᱮᱫ ᱫᱟᱲᱮᱭᱟᱠᱚ ᱟᱨ ᱩᱱᱠᱩ ᱦᱚᱸ ᱟᱢ ᱥᱩᱨ ᱨᱮᱠᱚ ᱦᱮᱡ ᱫᱟᱲᱮᱭᱟᱜ᱾ ᱵᱟᱵᱟ, ᱡᱟᱦᱟᱸᱭ ᱠᱚ ᱦᱟᱸᱰᱮ ᱱᱟᱰᱮ ᱢᱤᱫ ᱵᱟᱨ ᱠᱚ ᱡᱟᱨᱣᱟ ᱟᱠᱟᱱ, ᱩᱱᱠᱩ ᱥᱟᱶ ᱛᱮᱦᱚᱸᱢ ᱦᱩᱭᱩᱜᱼᱟ᱾ ᱟᱞᱮ ᱫᱚ ᱠᱟᱹᱭᱟᱱ ᱢᱟᱱᱣᱟ ᱠᱟᱱᱟᱞᱮ, ᱟᱞᱮᱭᱟᱜ ᱠᱟᱹᱭ ᱫᱳᱥ ᱠᱚᱢ ᱤᱠᱟᱹ ᱠᱟᱛᱟᱞᱮᱭᱟ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮᱞᱮ ᱠᱚᱭᱮᱜ ᱠᱟᱱ, ᱫᱟᱭᱟ ᱠᱟᱛᱮ ᱟᱛᱟᱝ ᱠᱟᱛᱟᱞᱮᱢ᱾ ᱟᱢᱮᱱ᱾ ᱫᱮᱞᱟ ᱯᱟᱴ ᱵᱚᱱ ᱯᱟᱲᱦᱟᱣᱟ᱾ ᱱᱤᱭᱟᱹ ᱦᱟᱯᱛᱟ ᱨᱮᱫᱚ ᱫᱚᱥᱟᱨᱟᱜ ᱯᱟᱴ ᱠᱟᱱᱟ ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱵᱚᱱᱫᱚᱵᱚᱥ ᱠᱷᱚᱱ ᱞᱟᱦᱟᱨᱮ᱾ ᱟᱨ ᱭᱟᱫ ᱟᱭᱟᱛ ᱫᱚ ᱧᱟᱢᱚᱜ ᱠᱟᱱᱟ ᱮᱠᱥᱚᱰᱟᱥ 19 ᱨᱮᱭᱟᱜ 5 ᱨᱮ᱾ ᱫᱮᱞᱟ ᱵᱟᱭᱵᱮᱞ ᱵᱚᱱ ᱚᱴᱟᱜᱟ ᱟᱨ ᱵᱚᱱ ᱯᱟᱲᱦᱟᱣᱟ ᱪᱮᱫ ᱮ ᱢᱮᱱᱮᱫ ᱠᱟᱱᱟ ᱱᱚᱰᱮ᱾ ᱱᱚᱰᱮ ᱚᱞ ᱟᱠᱟᱱᱟ, ᱱᱤᱛ ᱮᱸᱰᱮ ᱠᱷᱟᱱ ᱤᱧᱟᱹᱜ ᱟᱲᱟᱝ ᱟᱸᱡᱚᱢ ᱛᱮ ᱦᱚᱸ ᱯᱮ ᱟᱸᱡᱚᱢ ᱞᱤᱛᱤᱧ ᱟᱨ ᱤᱧᱟᱹᱜ ᱵᱚᱱᱫᱚᱵᱚᱥ ᱫᱚᱦᱚ ᱞᱮᱠᱷᱟᱱ, ᱮᱸᱰᱮ ᱠᱷᱟᱱ ᱥᱟᱱᱟᱢ ᱡᱟᱹᱛ ᱠᱚ ᱢᱩᱫᱽ ᱠᱷᱚᱱ ᱤᱧ ᱨᱮ ᱱᱤᱡ ᱟᱹᱭᱫᱟᱹᱨᱤ ᱛᱟᱦᱮᱸ ᱠᱟᱱ ᱯᱮ ᱛᱟᱦᱮᱱᱟ᱾ ᱮᱱᱛᱮ ᱜᱚᱴᱟ ᱫᱷᱟᱹᱨᱛᱤ ᱫᱚ ᱤᱧᱟᱹᱜ ᱠᱟᱱ ᱜᱮᱭᱟ᱾ ᱟᱫᱚ ᱱᱤᱭᱟᱹ ᱦᱟᱯᱛᱟ ᱨᱮᱭᱟᱜ ᱯᱟᱴ ᱵᱚᱱ ᱪᱮᱫᱟ ᱵᱚᱱᱫᱚᱵᱚᱥ᱾ ᱟᱫᱚ ᱱᱚᱰᱮ ᱵᱚᱱ ᱧᱮᱞᱟ ᱵᱚᱱᱫᱚᱵᱚᱥ, ᱛᱮᱦᱮᱧ ᱵᱚᱱ ᱧᱮᱞᱟ ᱡᱮ ᱵᱚᱱᱫᱚᱵᱚᱥ ᱯᱨᱚᱵᱷᱩᱭ ᱮᱢ ᱠᱟᱱᱟ᱾ ᱵᱚᱱᱫᱚᱵᱚᱥ ᱡᱮᱭᱥᱮ ᱟᱵᱨᱟᱦᱟᱢᱮ ᱮᱢᱟᱫᱮᱭᱟ, ᱱᱩ᱾ ᱟᱫᱚ ᱛᱮᱦᱮᱧᱟᱜ ᱯᱟᱴ ᱨᱮ ᱱᱚᱣᱟ ᱠᱚᱵᱚᱱ ᱪᱮᱫᱟ᱾ ᱟᱫᱚ ᱱᱩᱠᱩ ᱢᱟᱦᱟᱥᱚᱭ ᱠᱚ ᱫᱩᱲᱩᱵ ᱠᱟᱱ, ᱡᱚᱛᱚ ᱠᱷᱚᱡ ᱞᱟᱦᱟᱨᱮ ᱯᱟᱥᱴᱚᱨ ᱠᱤᱥᱠᱩᱧ ᱱᱮᱦᱚᱨᱟᱭ ᱠᱟᱱᱟ, ᱨᱚᱵᱤᱵᱟᱨ ᱦᱤᱞᱳᱜ ᱯᱟᱴ ᱨᱮ ᱱᱚᱰᱮ ᱢᱮᱱᱮᱫ ᱠᱟᱱᱟ ᱵᱚᱱᱫᱚᱵᱚᱥ ᱨᱮᱭᱟᱜ ᱢᱩᱞ ᱛᱮᱫ᱾ ᱟᱫᱚ ᱛᱮᱦᱮᱧ ᱯᱟᱥᱴᱚᱨ ᱠᱤᱥᱠᱩᱭ ᱞᱟᱹᱭ ᱵᱩᱡᱷᱟᱹᱣ ᱵᱚᱱᱟ ᱱᱚᱣᱟ ᱪᱮᱫ ᱠᱟᱱᱟ ᱢᱮᱱᱛᱮ᱾ ᱟᱸᱡᱚᱢ ᱠᱮᱫᱟ ᱵᱚᱱ ᱱᱤᱭᱟᱹ ᱦᱟᱯᱛᱟ ᱨᱮᱭᱟᱜ ᱚᱱᱮ ᱵᱚᱦᱚᱜ ᱠᱟᱛᱷᱟ, ᱪᱮᱫ ᱞᱮᱠᱟᱛᱮ ᱚᱱᱮ ᱵᱚᱱᱫᱚᱵᱚᱥ ᱮᱦᱚᱵ ᱮᱱᱟ ᱥᱮ ᱚᱱᱟ ᱨᱮᱭᱟᱜ ᱞᱟᱦᱟ ᱛᱮ ᱪᱮᱫ ᱞᱮᱠᱟᱛᱮ ᱥᱚᱫᱚᱨ ᱠᱟᱱᱟ, ᱚᱱᱟ ᱵᱟᱵᱚᱫ ᱵᱚᱱ ᱧᱮᱞᱟ, ᱱᱤᱭᱟᱹ ᱦᱟᱯᱛᱟ ᱵᱚᱱ ᱪᱮᱫᱟ᱾ ᱱᱚᱰᱮ ᱵᱚᱱ ᱵᱟᱰᱟᱭ ᱠᱮᱭᱟ ᱵᱚᱱ ᱱᱚᱰᱮ ᱡᱮᱞᱮᱠᱟ ᱢᱟᱱᱣᱟᱭ ᱠᱷᱟᱹᱭ ᱠᱮᱫᱟ ᱮᱦᱚᱵ ᱨᱮ, ᱚᱱᱟ ᱤᱭᱟᱹᱛᱮ ᱤᱥᱥᱚᱨ ᱫᱚ ᱪᱮᱫ ᱪᱤᱠᱟᱹᱭᱮᱫ ᱠᱟᱱᱟ? ᱢᱤᱫᱴᱮᱡ ᱵᱚᱱᱫᱚᱵᱚᱥ, ᱢᱤᱫᱴᱮᱡ ᱯᱚᱱᱛᱷᱟᱭ ᱥᱚᱫᱚᱨᱮᱫ ᱠᱟᱱᱟ᱾ ᱢᱟᱱᱣᱟᱭ ᱠᱟᱹᱭ ᱠᱮᱫ, ᱤᱥᱥᱚᱨ ᱫᱚ ᱵᱟᱭ ᱟᱲᱟᱜ ᱜᱤᱰᱤ ᱞᱮᱫᱮ, ᱢᱮᱱᱠᱷᱟᱱ ᱪᱤᱠᱟᱹ ᱠᱮᱫᱟᱭ? ᱩᱱᱤ ᱫᱚ ᱟᱭᱟᱜ ᱯᱚᱱᱛᱷᱟᱭ ᱫᱚᱦᱚ ᱠᱮᱫᱟ, ᱢᱤᱫᱴᱮᱡ ᱵᱚᱱᱫᱚᱵᱚᱥ ᱨᱩᱯ ᱛᱮ᱾ ᱟᱵᱚ ᱧᱮᱞᱟ ᱱᱚᱣᱟ ᱜᱚᱴᱟ ᱛᱨᱤᱢᱟᱥ, ᱱᱚᱣᱟ ᱜᱚᱴᱟ 3 ᱢᱟᱹᱦᱱᱟᱹ ᱜᱮ ᱦᱟᱸᱜ ᱵᱚᱱ ᱪᱮᱫ ᱤᱫᱤᱭᱟ ᱚᱱᱟ ᱵᱟᱵᱚᱫ ᱨᱮᱜᱮ᱾ ᱚᱱᱟ ᱵᱚᱱᱫᱚᱵᱚᱥ ᱨᱮ ᱱᱚᱣᱟ ᱜᱮᱵᱚᱱ ᱧᱟᱢ ᱠᱮᱭᱟ, ᱵᱚᱞᱮ ᱤᱥᱥᱚᱨᱟᱜ ᱯᱚᱱᱛᱷᱟ ᱪᱮᱫ ᱞᱮᱠᱟᱛᱮ ᱢᱟᱱᱣᱟᱭ ᱵᱟᱧᱪᱟᱣ ᱫᱟᱲᱮ ᱠᱮ, ᱚᱱᱮ ᱚᱱᱟ ᱜᱮᱵᱚᱱ ᱧᱮᱞᱟ᱾ ᱟᱫᱚ ᱱᱚᱰᱮ ᱵᱚᱱ ᱧᱮᱞᱮᱫ ᱠᱟᱱᱟ, ᱞᱟᱦᱟ ᱵᱚᱱᱫᱚᱵᱚᱥ ᱨᱮᱵᱚᱱ ᱧᱮᱞ ᱞᱮᱠᱷᱟᱱ ᱚᱱᱟ ᱥᱟᱹᱨᱤᱭᱟᱜ ᱛᱮᱫ ᱠᱚᱭ ᱥᱚᱫᱚᱨᱮᱫ ᱠᱟᱱᱟ ᱤᱥᱥᱚᱨ ᱫᱚ᱾ ᱚᱱᱟ ᱥᱟᱹᱨᱤ ᱵᱚᱱᱫᱚᱵᱚᱥ ᱦᱚᱛᱮᱛᱮ ᱟᱭᱟᱜ ᱥᱟᱹᱨᱤᱭᱟᱜ ᱮ ᱥᱚᱫᱚᱨᱮᱫ ᱠᱟᱱᱟ, ᱚᱱᱟ ᱥᱟᱹᱨᱤ ᱵᱚᱱᱫᱚᱵᱚᱥ ᱦᱚᱛᱮᱛᱮ᱾ ᱢᱮᱱᱮᱫ ᱠᱟᱱᱟ ᱡᱤᱥᱩ ᱢᱟᱹᱥᱤᱭᱟᱜ ᱚᱱᱮ ᱢᱟᱨᱟᱝ ᱫᱟᱲᱮ, ᱚᱱᱮ ᱢᱟᱭᱟᱢᱮ ᱟᱹᱛᱩ ᱠᱮᱫ ᱠᱨᱩᱥ ᱠᱟᱴ ᱨᱮ, ᱱᱚᱣᱟ ᱦᱚᱸ ᱢᱤᱫᱴᱮᱱ ᱢᱟᱨᱟᱝ ᱵᱚᱱᱫᱚᱵᱚᱥ ᱜᱮ ᱥᱚᱫᱚᱨᱮᱫ ᱠᱟᱱᱟ ᱢᱟᱱᱣᱟ ᱵᱟᱧᱪᱟᱣ ᱨᱮᱭᱟᱜ᱾ ᱟᱨ ᱤᱱᱟᱹ ᱠᱟᱛᱮ ᱵᱚᱱ ᱧᱮᱞᱮᱫ ᱠᱟᱱ ᱛᱮᱦᱮᱧ ᱱᱚᱣᱟ ᱫᱷᱟᱹᱨᱛᱤ ᱛᱤᱱᱟᱹᱜ ᱵᱤᱥᱣᱟᱹᱥᱤ ᱵᱚᱱ ᱢᱮᱱ ᱠᱮ ᱥᱮ ᱤᱥᱟᱹᱭ ᱵᱚᱭᱦᱟ ᱢᱤᱥᱨᱟ ᱠᱚ ᱢᱮᱱᱟᱜ ᱵᱚᱱ, ᱟᱵᱚ ᱫᱚ ᱢᱤᱫᱴᱮᱱ ᱵᱟᱧᱪᱟᱣ ᱨᱮᱭᱟᱜ ᱟᱸᱥ ᱢᱮᱱ ᱠᱟᱛᱮ ᱜᱮ ᱡᱤᱥᱩ ᱢᱟᱹᱥᱤ ᱵᱚᱱ ᱟᱸᱜᱚᱪ ᱠᱟᱫᱮᱭᱟ᱾ ᱟᱨ ᱚᱱᱟ ᱨᱮᱭᱟᱜ ᱵᱚᱱᱫᱚᱵᱚᱥ ᱫᱚ ᱤᱥᱥᱚᱨ ᱜᱮ ᱟᱡ ᱛᱮᱜᱮ ᱮᱢ ᱞᱟᱦᱟᱣ ᱟᱠᱟᱱ ᱛᱟᱦᱮᱸ ᱠᱟᱱᱟ᱾ ᱛᱤᱱᱨᱮ ᱢᱟᱱᱣᱟ ᱠᱤᱱ ᱠᱟᱹᱭ ᱠᱮᱫ, ᱡᱮᱢᱚᱱ ᱢᱟᱱᱣᱟ ᱪᱤᱠᱟ ᱠᱚ ᱵᱟᱧᱪᱟᱣ ᱫᱟᱲᱮᱭᱟᱠᱚ᱾ ᱤᱱᱟᱹ ᱠᱟᱛᱮ ᱵᱚᱱ ᱧᱮᱞ ᱫᱟᱲᱮ ᱠᱮᱭᱟ ᱱᱚᱰᱮ ᱱᱩ ᱥᱟᱶᱛᱮ ᱵᱚᱱᱫᱚᱵᱚᱥ, ᱩᱱᱤᱭᱟᱜ ᱜᱷᱟᱨᱚᱸᱡᱽ ᱵᱟᱧᱪᱟᱣ ᱞᱟᱹᱜᱤᱫ ᱱᱚᱣᱟ ᱰᱩᱵᱟᱹ ᱫᱟᱜ ᱚᱠᱛᱮ ᱨᱮ, ᱥᱮ ᱤᱱᱟᱹ ᱠᱟᱛᱮ ᱵᱚᱱ ᱧᱮᱞ ᱠᱮᱭᱟ ᱟᱵᱨᱟᱦᱟᱢ ᱢᱟᱜ ᱵᱚᱱᱫᱚᱵᱚᱥ, ᱟᱨ ᱢᱚᱥᱮ᱾ ᱱᱚᱣᱟ ᱫᱚ ᱪᱮᱫ ᱠᱟᱱᱟ? ᱢᱤᱫᱴᱮᱡ ᱤᱥᱚᱨᱟᱜ ᱜᱚᱜ ᱟᱜ ᱠᱟᱱᱟ᱾ ᱢᱤᱫᱴᱮᱡ ᱵᱚᱱᱫᱚᱵᱚᱥ ᱫᱚ ᱪᱮᱫ ᱠᱟᱱᱟ? ᱵᱚᱞᱮ ᱵᱟᱨᱭᱟ ᱫᱚᱞ ᱥᱟᱶᱛᱮ ᱦᱩᱭᱩᱜᱼᱟ᱾ ᱦᱩᱭ ᱫᱟᱲᱮᱭᱟᱜᱼᱟ ᱵᱟᱨᱭᱟ ᱦᱮᱨᱮᱞ ᱦᱩᱭ ᱫᱟᱲᱮᱭᱟᱜᱼᱟ, ᱥᱮ ᱦᱮᱨᱮᱞ ᱟᱨ ᱢᱟᱹᱭᱡᱤ ᱦᱩᱭ ᱫᱟᱲᱮᱭᱟᱜᱼᱟ, ᱥᱮ ᱵᱟᱨᱭᱟ ᱫᱚᱞ ᱦᱩᱭ ᱫᱟᱲᱮᱭᱟᱜᱼᱟ᱾ ᱦᱚᱸᱜᱼᱚ ᱱᱚᱝᱠᱟᱱᱟᱜ ᱵᱚᱱᱫᱚᱵᱚᱥ ᱠᱚᱫᱚ ᱦᱩᱭᱩᱜᱼᱟ᱾ ᱚᱱᱟ ᱫᱚ ᱢᱤᱫᱴᱮᱡ ᱜᱚᱜ ᱟᱜ ᱠᱟᱱᱟ᱾ ᱱᱚᱣᱟ ᱫᱚ ᱵᱟᱱᱟᱨ ᱫᱚᱞ ᱨᱮᱱ ᱪᱤᱠᱟ ᱠᱤᱱ ᱟᱸᱜᱚᱪ ᱠᱤᱱ, ᱚᱱᱟ ᱫᱚ ᱵᱚᱞᱮ ᱠᱤᱱ ᱜᱚᱯᱚᱜ ᱠᱤᱱ ᱡᱮ ᱱᱚᱣᱟᱧ ᱱᱚᱝᱠᱟᱭᱟ ᱤᱧ ᱫᱚ, ᱥᱮ ᱩᱱᱤ ᱫᱚᱭ ᱢᱮᱱᱟ ᱦᱮᱸ ᱤᱧ ᱦᱚᱸᱧ ᱱᱚᱝᱠᱟᱭᱟ᱾ ᱚᱸᱰᱮ ᱢᱤᱫᱴᱮᱡ ᱜᱚᱯᱚᱜ ᱠᱟᱛᱷᱟ ᱥᱚᱫᱚᱨᱚᱜ ᱠᱟᱱᱟ᱾ ᱟᱨ ᱚᱱᱮ ᱚᱱᱟ ᱠᱚ ᱠᱟᱱ ᱜᱮᱭᱟ ᱵᱚᱱᱫᱚᱵᱚᱥ ᱫᱚ᱾ ᱤᱥᱥᱚᱨ ᱫᱚ ᱮᱢᱚᱜ ᱠᱟᱱᱟ ᱵᱚᱱᱫᱚᱵᱚᱥ, ᱡᱮᱢᱚᱱ ᱩᱱᱤ ᱠᱷᱚᱡᱚᱜ ᱠᱟᱱ ᱡᱮ ᱟᱵᱚ ᱢᱟᱱᱣᱟ ᱫᱚ ᱚᱱᱟ ᱩᱱᱤᱭᱟᱜ ᱵᱚᱱᱫᱚᱵᱚᱥ ᱟᱵᱚᱱ ᱪᱤᱠᱟᱹᱜ ᱵᱚᱱ, ᱚᱱᱟ ᱵᱚᱱ ᱜᱚᱜ ᱢᱟᱵᱚᱱ, ᱪᱮ ᱦᱮᱸ ᱢᱟᱵᱚᱱ, ᱟᱸᱜᱚᱪ ᱢᱟᱵᱚᱱ, ᱱᱚᱜᱼᱚ ᱱᱚᱣᱟ ᱠᱟᱱᱟ᱾ ᱡᱮᱞᱮᱠᱟ ᱱᱩᱣᱟᱜ ᱜᱮᱵᱚᱱ ᱧᱮᱞ ᱞᱮᱠᱷᱟᱱ ᱩᱱᱤ ᱪᱮᱫ ᱪᱤᱠᱟᱹ ᱠᱮᱫᱟ? ᱤᱥᱥᱚᱨ ᱫᱚ ᱮᱢᱟ ᱫᱮᱭᱟ ᱵᱚᱱᱫᱚᱵᱚᱥ᱾ ᱟᱨ ᱤᱥᱥᱚᱨ ᱱᱚᱣᱟ ᱦᱚᱸᱭ ᱢᱮᱱ ᱠᱮᱫᱟ ᱡᱮ ᱟᱫᱚ ᱱᱚᱣᱟ ᱫᱷᱟᱹᱨᱛᱤ ᱫᱚ ᱵᱟᱹᱧ ᱱᱚᱥᱴᱚᱭᱟ ᱰᱩᱵᱟᱹ ᱫᱟᱜ ᱛᱮ᱾ ᱦᱮᱸ ᱥᱮ ᱵᱟᱝ? ᱤᱱᱟᱹ ᱠᱟᱛᱮ ᱟᱵᱨᱟᱦᱟᱢ ᱵᱚᱱ ᱧᱮᱞ ᱞᱮᱠᱷᱟᱱ ᱩᱱᱤ ᱦᱚᱸ ᱪᱮᱫ ᱮ ᱢᱮᱛᱟᱭ, ᱢᱤᱫᱴᱮᱱ ᱵᱚᱱᱫᱚᱵᱚᱥ, ᱟᱢ ᱫᱚ ᱢᱤᱫᱴᱮᱱ ᱢᱟᱨᱟᱝ ᱵᱚᱸᱥ ᱤᱧ ᱵᱮᱱᱟᱣ ᱢᱮᱭᱟ᱾ ᱱᱚᱝᱠᱟᱱᱟᱜ ᱵᱚᱱᱫᱚᱵᱚᱥ᱾ ᱤᱱᱟᱹ ᱠᱟᱛᱮ ᱢᱩᱥᱟᱹ ᱴᱷᱮᱡ ᱦᱚᱸᱵᱚᱱ ᱧᱮᱞᱮᱫ ᱠᱟᱱᱟ, ᱤᱥᱨᱟᱭᱮᱞ ᱠᱚᱫᱚ ᱪᱤᱠᱟᱹᱭᱮᱫ ᱠᱟᱱᱟ, ᱢᱤᱥᱨ ᱠᱷᱚᱱ ᱪᱤᱠᱟ ᱠᱚ ᱤᱥᱥᱚᱨ ᱫᱚᱭ ᱢᱮᱱᱮᱫ ᱠᱟᱱᱟ, ᱩᱰᱩᱠ ᱠᱚᱣᱟᱹᱧ᱾ ᱚᱠᱚᱭ ᱦᱚᱛᱮᱛᱮ? ᱢᱩᱥᱟᱹ ᱦᱚᱛᱮᱛᱮ᱾ ᱟᱫᱚ ᱱᱚᱜᱼᱚ ᱱᱚᱝᱠᱟᱱᱟᱜ ᱵᱚᱱᱫᱚᱵᱚᱥ, ᱢᱤᱫᱴᱮᱱ ᱜᱚᱯᱚᱜ ᱠᱟᱛᱷᱟ ᱵᱚᱱ ᱧᱮᱞᱮᱫ ᱠᱟᱱᱟ᱾ ᱦᱮᱸ, ᱟᱨ ᱜᱚᱯᱚᱜ ᱠᱟᱛᱷᱟ ᱫᱚ ᱱᱚᱣᱟ ᱫᱷᱚᱨᱚᱢ ᱡᱤᱭᱚᱱ ᱨᱮᱵᱚᱱ ᱧᱮᱞᱮᱫ ᱠᱟᱱ ᱠᱷᱟᱡ ᱫᱚ ᱤᱥᱥᱚᱨ ᱟᱨ ᱤᱥᱥᱚᱨ ᱟᱡ ᱨᱮᱱ ᱦᱚᱲ ᱠᱚ ᱥᱟᱶᱛᱮ ᱪᱤᱠᱟᱹᱭᱮᱫᱟ, ᱢᱤᱫᱴᱮᱱ ᱵᱚᱱᱫᱚᱵᱚᱥ ᱮ ᱵᱟᱸᱫᱷᱟᱣᱮᱫ ᱠᱟᱱᱟ, ᱜᱚᱯᱚᱜ ᱠᱟᱛᱷᱟ ᱵᱮᱱᱟᱜ ᱠᱟᱱᱟ᱾ ᱟᱫᱚ ᱵᱚᱱ ᱧᱮᱞ ᱤᱫᱤᱭᱟ ᱱᱤᱭᱟᱹ ᱦᱟᱯᱛᱟ ᱦᱟᱸᱜ ᱪᱮᱫ ᱵᱚᱱ, ᱟᱨ ᱱᱚᱰᱮ ᱵᱚᱱ ᱧᱮᱞᱟ 18 ᱦᱤᱞᱳᱜ ᱵᱚᱱᱫᱚᱵᱚᱥ ᱨᱮᱭᱟᱜ ᱢᱩᱞ ᱛᱮᱫ ᱠᱚ, ᱱᱚᱣᱟ ᱵᱟᱵᱚᱛ ᱨᱮᱵᱚᱱ ᱧᱮᱞᱟ᱾ ᱱᱚᱰᱮ ᱡᱮᱱᱮᱥᱤᱥ 17 ᱨᱮᱭᱟᱜ 2 ᱨᱮ ᱯᱟᱲᱦᱟᱣ ᱤᱧ ᱢᱮᱱᱮᱫ ᱠᱟᱱᱟ᱾ ᱱᱚᱰᱮ ᱧᱮᱞ ᱠᱮᱭᱟ ᱵᱚᱱ, ᱱᱚᱰᱮ ᱡᱮᱱᱮᱥᱤᱥ 17 ᱨᱮᱭᱟᱜ 2 ᱨᱮ ᱯᱟᱲᱦᱟᱣ ᱤᱧ ᱟᱸᱡᱚᱢᱮᱫ ᱠᱟᱱᱟ, ᱟᱨ ᱤᱧᱟᱹᱜ ᱵᱚᱱᱫᱚᱵᱚᱥᱤᱧ ᱵᱟᱸᱫᱷᱟᱣᱟ ᱤᱧ ᱟᱨ ᱟᱢ ᱛᱟᱞᱟᱨᱮ, ᱟᱨ ᱟᱹᱰᱤ ᱩᱛᱟᱹᱨ ᱜᱤᱧ ᱥᱟᱸᱜᱮ ᱠᱚᱛᱟᱢᱟ᱾ ᱧᱮᱞ ᱫᱟᱵᱚᱱ ᱱᱚᱰᱮ ᱵᱚᱱᱫᱚᱵᱚᱥ ᱫᱚ ᱚᱱᱮ ᱵᱟᱨ ᱦᱚᱲ ᱛᱟᱞᱟᱨᱮ, ᱵᱟᱨᱭᱟ ᱫᱚᱞ ᱛᱟᱞᱟᱨᱮ, ᱚᱱᱮᱧ ᱨᱚᱲ ᱠᱮᱫ ᱞᱮᱠᱟ ᱮᱱᱟᱱ, ᱱᱚᱰᱮ ᱫᱚᱵᱚᱱ ᱧᱮᱞ ᱤᱥᱥᱚᱨ ᱫᱚ ᱵᱚᱱᱫᱚᱵᱚᱥᱮ ᱵᱮᱱᱟᱣᱮᱫ ᱠᱟᱱᱟ ᱢᱤᱫᱴᱮᱱ ᱟᱡ ᱨᱮᱱ ᱦᱚᱲ ᱥᱟᱶᱛᱮ᱾ ᱦᱮᱸ ᱥᱮ ᱵᱟᱝ? ᱱᱚᱰᱮ ᱢᱮᱱᱮᱫ ᱠᱟᱱᱟ ᱤᱥᱥᱚᱨ, ᱢᱮᱱᱫᱟᱭ, ᱟᱨ ᱤᱧᱟᱹᱜ ᱵᱚᱱᱫᱚᱵᱚᱥᱤᱧ ᱵᱟᱸᱫᱷᱟᱣᱟ ᱤᱧ ᱟᱨ ᱟᱢ ᱛᱟᱞᱟᱨᱮ, ᱟᱨ ᱟᱹᱰᱤ ᱩᱛᱟᱹᱨ ᱜᱤᱧ ᱪᱤᱠᱟ ᱢᱮᱭᱟ, ᱥᱟᱸᱜᱮ ᱠᱚᱛᱟᱢᱟ᱾ ᱟᱫᱚ ᱵᱚᱱ ᱧᱮᱞᱮᱫ ᱠᱟᱱᱟ ᱱᱚᱰᱮ ᱤᱥᱥᱚᱨᱟᱜ ᱵᱚᱱᱫᱚᱵᱚᱥ᱾ ᱛᱤᱱᱨᱮ ᱤᱥᱥᱚᱨ ᱡᱟᱦᱟᱱᱟᱜ ᱵᱚᱱᱫᱚᱵᱚᱥᱮ ᱵᱮᱱᱟᱣ, ᱩᱱᱤ ᱫᱚ ᱚᱱᱟ ᱨᱮᱫᱚ ᱯᱟᱹᱛᱭᱟᱹᱨ ᱜᱮᱭᱟ᱾ ᱩᱱᱤ ᱫᱚ ᱚᱱᱟ ᱠᱷᱚᱱ ᱛᱤᱥ ᱦᱚᱸ ᱩᱱᱤ ᱫᱚ ᱵᱟᱭ ᱥᱟᱦᱟᱲᱚᱜᱼᱟ, ᱵᱟᱭ ᱠᱷᱟᱸᱡᱚᱲᱚᱜᱼᱟ᱾ ᱟᱨ ᱠᱟᱛᱷᱟ ᱫᱚ ᱦᱩᱭᱩᱜ ᱠᱟᱱᱟ ᱱᱚᱰᱮ, ᱢᱟᱱᱣᱟ ᱚᱠᱚᱭ ᱥᱟᱶᱛᱮ ᱵᱚᱱᱫᱚᱵᱚᱥᱮ ᱵᱮᱱᱟᱣᱮᱫ ᱠᱟᱱᱟ, ᱢᱟᱱᱣᱟᱣᱟᱜ ᱪᱮᱫ ᱫᱟᱭ ᱠᱟᱱᱟ ᱚᱸᱰᱮ? ᱤᱥᱥᱚᱨᱟᱜ ᱵᱚᱱᱫᱚᱵᱚᱥ ᱯᱨᱚᱛᱤ ᱨᱮ ᱢᱟᱱᱣᱟᱣᱟᱜ ᱫᱚ ᱪᱮᱫ ᱠᱟᱱᱟ? ᱢᱤᱫᱴᱮᱱ ᱩᱱᱤᱭᱟᱜ ᱦᱩᱠᱩᱢ ᱵᱟᱛᱟᱣ ᱡᱟᱹᱨᱩᱲ ᱠᱟᱱᱟ᱾ ᱤᱥᱥᱚᱨ ᱪᱮᱫ ᱮ ᱢᱮᱱᱮᱫ ᱠᱟᱱᱟ, ᱚᱱᱟ ᱞᱮᱠᱟ ᱪᱮᱠᱟ ᱦᱩᱭᱩᱜᱼᱟ, ᱚᱱᱟ ᱵᱚᱱ ᱧᱟᱢᱮᱫ ᱠᱟᱱᱟ᱾ ᱱᱚᱰᱮ ᱵᱚᱱᱫᱚᱵᱚᱥ ᱵᱚᱱ ᱧᱮᱞ ᱞᱮᱠᱷᱟᱡ, ᱱᱚᱣᱟ ᱯᱟᱴ ᱞᱮᱠᱟᱛᱮ ᱢᱮᱱᱮᱫ ᱠᱟᱱᱟᱭ, 287 ᱫᱚᱢ ᱧᱟᱢᱚᱜ ᱠᱟᱱᱟ ᱢᱟᱨᱮ ᱱᱤᱭᱚᱢ ᱨᱮ ᱵᱚᱱᱫᱚᱵᱚᱥ, ᱱᱚᱜᱼᱚ ᱱᱚᱣᱟ ᱠᱟᱛᱷᱟ᱾ ᱟᱨ ᱚᱱᱟ ᱫᱚᱭ ᱢᱮᱱᱮᱫ ᱠᱟᱱᱟ ᱵᱮᱨᱤᱛ ᱢᱮᱱᱛᱮ ᱤᱵᱨᱤ ᱵᱷᱟᱥᱟᱛᱮ, ᱢᱮᱛᱟᱜ ᱢᱮ ᱱᱚᱣᱟ ᱫᱚ ᱢᱩᱪᱟᱹᱫ ᱥᱟᱱᱟ ᱥᱮ ᱤᱥᱥᱚᱨᱟᱜ ᱢᱮᱱ ᱡᱚᱝᱟᱜ ᱠᱚ, ᱚᱱᱟ ᱵᱟᱵᱚᱛ ᱨᱮ ᱢᱮᱱᱮᱫ ᱠᱟᱱᱟ᱾ ᱦᱩᱭ ᱫᱟᱲᱮᱭᱟᱜᱼᱟ ᱯᱟᱥᱮᱡ ᱱᱚᱣᱟ ᱫᱚ ᱵᱟᱵᱚᱱ ᱯᱩᱥᱴᱟᱹᱜᱼᱟ ᱩᱱᱟᱹᱜ ᱩᱥᱟᱹᱨᱟ ᱫᱚ, ᱢᱮᱱᱠᱷᱟᱱ ᱛᱤᱱ ᱨᱮᱵᱚᱱ ᱯᱟᱲᱦᱟᱣ ᱤᱫᱤᱭᱟ ᱞᱟᱦᱟ ᱥᱮᱫ ᱯᱩᱥᱴᱟᱹᱜ ᱵᱚᱱ᱾ ᱱᱚᱰᱮ ᱢᱮᱱᱮᱫ ᱠᱟᱱᱟ ᱱᱚᱣᱟ ᱚᱱᱮᱧ ᱢᱮᱱ ᱠᱮᱫ ᱞᱮᱠᱟ ᱜᱮ, ᱱᱚᱣᱟ ᱫᱚ ᱵᱟᱨᱭᱟ ᱫᱚᱞ ᱛᱟᱞᱟᱨᱮ ᱜᱚᱯᱚᱜ ᱠᱟᱱᱟ, ᱱᱚᱣᱟ ᱫᱚ ᱟᱸᱜᱚᱪᱚᱜ ᱠᱟᱱᱟ, ᱱᱚᱣᱟ ᱫᱚ ᱦᱮᱸ ᱢᱮᱱᱛᱮ ᱱᱚᱣᱟ ᱫᱚ ᱵᱚᱱ ᱟᱸᱜᱚᱪᱮᱫ ᱠᱟᱱᱟ᱾ ᱤᱥᱥᱚᱨ ᱵᱟᱵᱟ ᱦᱚᱸ ᱚᱱᱠᱟᱱᱟᱜ ᱱᱚᱰᱮ ᱵᱚᱱᱫᱚᱵᱚᱥ ᱮ ᱮᱢ ᱠᱟᱱᱟ᱾ ᱢᱮᱱᱮᱫ ᱠᱟᱱᱟᱭ ᱢᱟᱱᱣᱟ ᱟᱨ ᱤᱥᱥᱚᱨ ᱛᱟᱞᱟᱨᱮ ᱵᱚᱱᱫᱚᱵᱚᱥ᱾ ᱱᱚᱰᱮ ᱵᱚᱱ ᱧᱮᱞ ᱞᱮᱠᱷᱟᱱ ᱱᱟᱥᱮᱭᱟᱜ ᱞᱟᱦᱟ ᱥᱮᱫ ᱢᱮᱱᱫᱟᱭ, ᱡᱮᱞᱮᱠᱟ ᱵᱟᱯᱞᱟ ᱠᱚᱨᱮ ᱵᱚᱱ ᱧᱮᱞᱮᱫ ᱠᱟᱱᱟ, ᱜᱚᱯᱚᱜ ᱠᱟᱛᱷᱟ, ᱦᱮᱨᱮᱞ ᱟᱨ ᱢᱟᱹᱭᱡᱤᱣ ᱨᱮ ᱛᱤᱱᱨᱮ ᱵᱟᱯᱞᱟ ᱦᱩᱭᱩᱜ ᱠᱟᱱᱟ, ᱜᱚᱯᱚᱜ ᱠᱟᱱᱟ ᱠᱤᱱ, ᱠᱤᱨᱭᱟᱹᱜ ᱠᱟᱱᱟ ᱠᱤᱱ᱾ ᱟᱫᱚ ᱚᱱᱮ ᱚᱱᱠᱟᱱᱟᱜ ᱠᱚ ᱢᱮᱱᱟᱜᱼᱟ ᱱᱚᱰᱮ ᱫᱚ᱾ ᱢᱮᱱᱠᱷᱟᱱ ᱛᱤᱱᱨᱮ ᱵᱚᱱ ᱢᱮᱱᱮᱫ ᱠᱟᱱ ᱱᱚᱣᱟ ᱫᱷᱚᱨᱚᱢ ᱡᱤᱭᱚᱱ ᱨᱮᱭᱟᱜ, ᱛᱚᱵᱮ ᱫᱚ ᱢᱤᱫᱴᱮᱱ ᱥᱚᱢᱵᱚᱱᱫᱷ ᱟᱹᱰᱤ ᱢᱟᱨᱟᱝ, ᱤᱥᱥᱚᱨ ᱟᱨ ᱢᱟᱱᱣᱟ ᱛᱟᱞᱟ ᱨᱮᱭᱟᱜ ᱥᱚᱢᱵᱚᱱᱫᱷ ᱵᱟᱵᱚᱫ ᱨᱮ ᱜᱟᱞᱢᱟᱨᱟᱜ ᱠᱟᱱᱟ᱾ ᱥᱚᱢᱵᱚᱱᱫᱷ ᱛᱤᱱᱨᱮ ᱵᱮᱱᱟᱣ ᱫᱟᱲᱮᱭᱟᱜᱼᱟ ᱢᱚᱡᱽ ᱫᱚ? ᱛᱤᱱᱨᱮ ᱟᱢ ᱫᱚ ᱦᱩᱠᱩᱢᱮᱢ ᱵᱟᱛᱟᱣᱮᱫ ᱠᱟᱱ, ᱩᱱᱤᱭᱟᱜ ᱢᱮᱱ ᱡᱚᱝ ᱞᱮᱠᱟ, ᱥᱮ ᱵᱟᱯᱞᱟ ᱨᱮ ᱦᱩᱭᱩᱜ ᱠᱟᱱ ᱠᱷᱟᱱ ᱵᱟᱱᱟ ᱦᱚᱲ ᱪᱤᱠᱟᱹᱭ ᱠᱤᱱ, ᱜᱚᱯᱚᱜ ᱟᱹᱠᱤᱱ ᱢᱤᱫᱴᱮᱱ ᱠᱟᱛᱷᱟ ᱨᱮ, ᱵᱟᱱᱟᱨ ᱠᱤᱱ ᱟᱸᱜᱚᱪᱟ, ᱛᱚᱵᱮ ᱩᱱᱠᱤᱱᱟᱜ ᱡᱤᱭᱚᱱ ᱥᱮ ᱩᱱᱠᱤᱱᱟᱜ ᱥᱚᱢᱵᱚᱱᱫᱷᱚ ᱪᱤᱠᱟᱹ ᱤᱫᱤᱜᱼᱟ, ᱠᱟᱡᱟᱠ ᱤᱫᱤᱜᱼᱟ᱾ ᱱᱚᱰᱮ ᱢᱮᱱᱮᱫ ᱠᱟᱱᱟ, ᱤᱥᱥᱚᱨ ᱵᱟᱵᱟ ᱛᱤᱱᱨᱮ ᱵᱚᱱᱫᱚᱵᱚᱥᱮ ᱮᱢᱚᱜ ᱠᱟᱱ ᱠᱷᱟᱱ, ᱩᱱᱤ ᱫᱚ ᱪᱤᱠᱟᱹᱜ ᱠᱟᱱᱟ? ᱜᱚᱜ ᱦᱚᱸᱭ ᱜᱚᱜ ᱮᱫ ᱠᱟᱱᱟ᱾ ᱜᱚᱜ ᱦᱚᱸᱭ ᱜᱚᱜ ᱮᱫ ᱠᱟᱱᱟ᱾ ᱟᱭᱢᱟ ᱡᱚᱠᱷᱮᱡ ᱟᱵᱚ ᱫᱚᱵᱚᱱ ᱜᱚᱜᱟ ᱥᱮᱵᱚᱱ ᱠᱤᱨᱭᱟᱹᱜᱼᱟ, ᱚᱱᱟ ᱫᱚ ᱟᱭᱢᱟ ᱡᱚᱠᱷᱮᱡ ᱵᱚᱱ ᱦᱤᱲᱤᱧ ᱵᱚᱱ᱾ ᱢᱮᱱᱠᱷᱟᱱ ᱤᱥᱥᱚᱨ ᱫᱚ ᱚᱱᱠᱟᱱᱟᱜ ᱫᱚ ᱵᱟᱝ ᱠᱟᱱᱟ᱾ ᱩᱱᱤ ᱜᱚᱜ ᱮᱫ ᱠᱟᱱ ᱠᱷᱟᱱ ᱩᱱᱤ ᱪᱤᱠᱟᱹᱭᱟ? ᱠᱷᱟᱹᱴᱤ ᱜᱮ ᱪᱤᱠᱟᱹᱭᱟ? ᱯᱩᱨᱟᱹᱣᱟᱭ᱾ ᱤᱱᱟᱹ ᱠᱟᱛᱮ ᱢᱮᱱᱮᱫ ᱠᱟᱱᱟ, ᱤᱥᱥᱚᱨᱟᱜ ᱚᱱᱟ ᱵᱚᱱᱫᱚᱵᱚᱥ ᱫᱚ ᱪᱮᱫ ᱠᱟᱱᱟ? ᱢᱤᱫᱴᱮᱱ ᱦᱩᱠᱩᱢ ᱵᱟᱛᱟᱣ ᱨᱮ ᱠᱟᱱᱟ ᱱᱚᱣᱟ ᱫᱚ᱾ ᱵᱟᱛᱟᱣ ᱡᱟᱹᱨᱩᱲᱟ ᱱᱚᱣᱟ ᱫᱚ᱾ ᱡᱮᱞᱮᱠᱟ 10 ᱦᱩᱠᱩᱢ ᱢᱮᱱ ᱠᱮᱭᱟ, ᱱᱚᱣᱟ ᱦᱚᱸ ᱮᱢ ᱠᱟᱱᱟ ᱤᱥᱥᱚᱨ ᱫᱚ ᱪᱤᱠᱟ, ᱢᱟᱱᱣᱟ ᱪᱤᱠᱟ ᱞᱟᱹᱜᱤᱫ? ᱚᱱᱟ ᱫᱚ ᱵᱟᱛᱟᱣ ᱞᱟᱹᱜᱤᱫ᱾ ᱚᱱᱟ ᱵᱚᱱ ᱧᱟᱢ ᱠᱮᱭᱟ ᱰᱤᱴᱳᱱᱚᱢᱤ 4 ᱨᱮᱭᱟᱜ 13 ᱨᱮ, ᱯᱟᱲᱦᱟᱜ ᱟᱸᱡᱚᱢ ᱢᱮᱱᱮᱫ ᱠᱟᱱ ᱚᱱᱟ ᱦᱚᱸ᱾ ᱩᱱ ᱡᱚᱠᱷᱮᱡ ᱯᱨᱚᱵᱷᱩ ᱫᱚ ᱟᱹᱨᱤ ᱠᱚ ᱟᱨ ᱦᱩᱠᱩᱢ ᱠᱚ ᱪᱮᱫ ᱟᱯᱮ ᱞᱟᱹᱜᱤᱫ ᱮ ᱦᱩᱠᱩᱢ ᱟᱹᱫᱤᱧᱟ, ᱡᱮᱢᱚᱱ ᱫᱚᱠᱷᱚᱞ ᱞᱟᱹᱜᱤᱫ ᱯᱮ ᱯᱟᱨᱚᱢ ᱪᱟᱞᱟᱜ ᱠᱟᱱ ᱫᱤᱥᱚᱢ ᱨᱮ ᱚᱱᱟ ᱠᱚᱯᱮ ᱫᱚᱦᱚᱭ᱾ ᱢᱤᱢᱤᱫ ᱦᱩᱠᱩᱢ ᱠᱚ ᱤᱥᱥᱚᱨᱮ ᱮᱢᱚᱜ ᱠᱟᱱ ᱠᱷᱟᱡ ᱪᱤᱠᱟᱹᱭ ᱞᱟᱹᱜᱤᱫ? ᱚᱱᱟ ᱫᱚ ᱫᱚᱦᱚᱭ ᱞᱟᱹᱜᱤᱫ, ᱯᱩᱨᱟᱹᱣ ᱞᱟᱹᱜᱤᱫ᱾ ᱟᱫᱚ ᱦᱚᱸᱜᱼᱚ ᱱᱚᱣᱟ ᱠᱚ ᱵᱚᱱᱫᱚᱵᱚᱥ ᱛᱤᱱᱨᱮ ᱤᱥᱥᱚᱨᱮ ᱮᱢᱚᱜ ᱠᱟᱱ ᱠᱷᱟᱡ, ᱱᱚᱜᱼᱚ ᱱᱚᱣᱟ ᱠᱚᱫᱚ ᱟᱹᱰᱤ ᱡᱟᱹᱨᱩᱲᱟᱜ ᱠᱟᱱᱟ᱾ ᱚᱱᱮᱧ ᱢᱮᱱ ᱠᱮᱫ ᱞᱮᱠᱟ ᱮᱦᱚᱵ ᱨᱮᱫᱚ ᱪᱮᱫ ᱠᱟᱱᱟ? ᱢᱤᱫᱴᱮᱱ ᱫᱚ ᱜᱚᱜ ᱟᱜ ᱛᱟᱦᱮᱱ ᱠᱟᱱᱟ, ᱚᱱᱟ ᱫᱚ ᱠᱤᱨᱭᱟᱹ, ᱫᱚᱥᱟᱨᱟᱜ ᱟᱨᱦᱚᱸ ᱦᱩᱠᱩᱢ ᱵᱟᱛᱟᱣ ᱦᱩᱭᱩᱜ ᱠᱟᱱᱟ᱾ ᱤᱱᱟᱹ ᱠᱟᱛᱮ ᱢᱮᱱᱮᱫ ᱠᱟᱱᱟ ᱡᱮ ᱤᱥᱥᱚᱨᱟᱜ ᱚᱠᱟᱴᱟᱜ ᱜᱚᱜ ᱟᱜ ᱠᱟᱱ, ᱚᱱᱟ ᱫᱚ ᱟᱵᱚ ᱟᱨ ᱤᱥᱥᱚᱨ ᱛᱟᱞᱟᱨᱮ ᱜᱚᱜ ᱟᱜ ᱠᱟᱱᱟ, ᱟᱨ ᱚᱱᱟ ᱫᱚ ᱥᱚᱫᱚᱨᱮᱫ ᱠᱟᱱᱟ ᱟᱵᱚᱣᱟᱜ ᱵᱟᱧᱪᱟᱣ ᱵᱟᱵᱚᱫ ᱨᱮ᱾ ᱡᱮᱞᱮᱠᱟ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱤᱡᱩᱜ ᱠᱟᱱ ᱢᱟᱱᱣᱟ ᱵᱟᱧᱪᱟᱣ ᱞᱟᱹᱜᱤᱫ, ᱚᱱᱟ ᱵᱟᱧᱪᱟᱣ ᱨᱮᱭᱟᱜ ᱯᱚᱱᱛᱷᱟ ᱚᱱᱟ ᱫᱚ ᱥᱚᱫᱚᱨᱮᱫ ᱠᱟᱱᱟ᱾ ᱚᱱᱟ ᱡᱮᱥᱟᱭᱟ 42 ᱨᱮᱭᱟᱜ 1 ᱠᱷᱚᱱ, 1 ᱟᱨ 6 ᱨᱮᱵᱚᱱ ᱧᱟᱢ ᱫᱟᱲᱮᱭᱟᱜᱼᱟ᱾ ᱢᱮᱱᱠᱷᱟᱱ ᱵᱟᱹᱧ ᱯᱟᱲᱦᱟᱜ ᱠᱟᱱᱟ, ᱟᱵᱚ ᱚᱱᱟ ᱥᱚᱢᱚᱭ ᱵᱟᱝᱛᱮ, ᱢᱮᱱᱠᱷᱟᱱ ᱟᱯᱮ ᱯᱮ ᱯᱟᱲᱦᱟᱣ ᱫᱟᱲᱮᱭᱟᱜᱼᱟ᱾ ᱱᱚᱰᱮ ᱵᱚᱱ ᱧᱮᱞᱮᱫ ᱠᱟᱱ ᱱᱚᱣᱟ ᱵᱚᱱᱫᱚᱵᱚᱥ ᱫᱚᱵᱚᱱ ᱧᱮᱞ ᱞᱮᱠᱷᱟᱱ ᱪᱟᱞᱟᱣᱮᱱ ᱚᱠᱛᱮ ᱨᱮ ᱪᱮᱫ ᱞᱮᱠᱟ ᱫᱟᱲᱮ ᱠᱚᱠᱚ ᱥᱟᱢᱟᱭᱮᱫ ᱠᱟᱱ ᱛᱟᱦᱮᱱᱟ ᱤᱥᱨᱟᱭᱮᱞᱤ ᱠᱚ, ᱚᱱᱮ ᱚᱱᱟ ᱚᱠᱛᱮ ᱦᱚᱸ ᱱᱚᱣᱟ ᱫᱚ ᱮᱠᱮᱱ ᱢᱟᱱᱣᱟ ᱵᱟᱧᱪᱟᱣ ᱨᱮᱭᱟᱜ ᱜᱮ ᱱᱚᱣᱟ ᱫᱚ ᱪᱤᱠᱟᱹ ᱩᱫᱩᱜ ᱮᱫ ᱠᱟᱱ ᱛᱟᱦᱮᱸ ᱠᱟᱱᱟ᱾ ᱢᱤᱫ ᱫᱤᱱ ᱦᱟᱯᱮᱱ ᱡᱤᱥᱩ ᱢᱟᱹᱥᱤ ᱦᱤᱡᱩᱜᱼᱟ ᱟᱨ ᱢᱟᱱᱣᱟ ᱞᱟᱹᱜᱤᱫ ᱪᱤᱠᱟᱹ ᱟᱭᱟᱜ ᱡᱤᱣᱤᱭ ᱟᱞᱟᱭᱟ, ᱚᱱᱟᱭ ᱩᱫᱩᱜ ᱮᱫ ᱠᱟᱱ ᱛᱟᱦᱮᱸ᱾ ᱢᱤᱫᱴᱮᱱ ᱢᱟᱨᱟᱝ ᱵᱚᱱᱫᱚᱵᱚᱥ ᱥᱮ ᱯᱚᱱᱛᱷᱟ ᱢᱟᱱᱣᱟ ᱵᱟᱧᱪᱟᱣ ᱨᱮᱭᱟᱜ᱾ ᱟᱨ ᱛᱤᱱᱟᱹᱜ ᱥᱚᱥᱛᱟ ᱵᱚᱱ ᱯᱟᱲᱦᱟᱣᱮᱫ ᱠᱟᱱ ᱞᱟᱦᱟᱛᱮ ᱦᱚᱸ, ᱡᱮᱥᱟᱭᱟ ᱯᱩᱛᱷᱤ ᱵᱚᱱ ᱯᱟᱲᱦᱟᱣ ᱞᱮᱠᱷᱟᱡ ᱥᱮ ᱤᱥᱨᱟᱭᱮᱞ ᱠᱚᱣᱟᱜ ᱚᱠᱛᱮ ᱵᱚᱱ ᱧᱮᱞ ᱞᱮᱠᱷᱟᱡ, ᱥᱟᱱᱟᱢ ᱜᱮ ᱱᱚᱣᱟ ᱜᱮ ᱩᱫᱩᱜ ᱠᱟᱱᱟ ᱵᱚᱞᱮ ᱟᱵᱚᱣᱟᱜ ᱢᱤᱫᱴᱮᱱ ᱵᱟᱧᱪᱟᱣ ᱨᱮᱭᱟᱜ ᱯᱚᱱᱛᱷᱟ ᱥᱮ ᱵᱚᱱᱫᱚᱵᱚᱥ ᱢᱮᱱᱛᱮ᱾ ᱟᱵᱚ ᱵᱚᱱ ᱠᱟᱹᱭᱟᱱ ᱢᱟᱱᱣᱟ ᱠᱟᱱ ᱨᱮ, ᱟᱵᱚ ᱫᱚ ᱚᱱᱟ ᱵᱚᱱ ᱠᱟᱥᱛᱟᱜ, ᱤᱠᱟᱹ ᱵᱚᱱ ᱠᱷᱚᱡᱚᱜ, ᱟᱨ ᱚᱱᱟ ᱯᱚᱱᱛᱷᱟ ᱚᱠᱟᱴᱟᱜ ᱤᱥᱚᱨᱟᱜ ᱠᱟᱱᱟ ᱟᱵᱚ ᱵᱟᱧᱪᱟᱣ ᱨᱮ, ᱚᱱᱟ ᱪᱤᱠᱟᱹᱜᱼᱟ? ᱚᱱᱟ ᱫᱚ ᱯᱩᱨᱟᱹᱜᱼᱟ ᱟᱵᱚᱣᱟᱜ ᱡᱤᱭᱚᱱ ᱨᱮ᱾ ᱚᱱᱟ ᱤᱭᱟᱹᱛᱮ ᱢᱮᱱᱮᱫ ᱠᱟᱱᱟ, ᱤᱥᱚᱨ ᱫᱚ ᱢᱟᱱᱣᱟ ᱟᱭᱟᱜ ᱩᱨᱜᱟᱹ ᱢᱩᱴᱷᱟᱹᱱ ᱛᱮ ᱵᱮᱱᱟᱣ ᱠᱮᱫᱮ, ᱟᱨ ᱢᱟᱱᱣᱟᱭ ᱠᱟᱹᱭ ᱠᱮᱫ ᱨᱮ ᱚᱱᱟ ᱫᱚ ᱪᱤᱠᱟ ᱠᱮᱫᱟ? ᱟᱫ ᱠᱮᱫᱟᱭ᱾ ᱢᱮᱱᱠᱷᱟᱱ ᱱᱤᱛᱚᱜ ᱤᱥᱚᱨ ᱫᱚ ᱟᱨᱦᱚᱸ ᱪᱤᱠᱟ ᱚᱱᱟ ᱫᱚ ᱧᱟᱢ ᱨᱩᱣᱟᱹᱲ ᱞᱟᱹᱜᱤᱫ ᱮ ᱠᱩᱨᱩᱢᱩᱴᱩᱭᱮᱫ ᱠᱟᱱᱟ ᱥᱮ ᱚᱱᱟᱭ ᱯᱚᱱᱛᱷᱟᱭᱮᱫ ᱠᱟᱱᱟ᱾ ᱟᱫᱚ ᱮᱸᱰᱮᱠᱷᱟᱱ ᱟᱢ ᱟᱨ ᱤᱧ ᱟᱵᱚ ᱵᱚᱱ ᱵᱟᱰᱟᱭ ᱠᱟᱜ ᱢᱟ ᱡᱮ ᱤᱥᱚᱨᱟᱜ ᱯᱚᱱᱛᱷᱟ ᱥᱮ ᱵᱚᱱᱫᱚᱵᱚᱥ ᱚᱠᱟᱴᱟᱜ ᱠᱟᱱ, ᱚᱱᱟ ᱫᱚ ᱟᱵᱚ ᱥᱟᱶᱛᱮ ᱢᱮᱱᱟᱜᱼᱟ᱾ ᱟᱵᱚ ᱩᱱᱤ ᱵᱚᱱ ᱵᱟᱛᱟᱣ ᱠᱷᱟᱡ ᱚᱱᱟ ᱵᱚᱱᱫᱚᱵᱚᱥ ᱥᱮ ᱯᱚᱱᱛᱷᱟ ᱟᱵᱚᱨᱮ ᱪᱤᱠᱟᱹᱜᱼᱟ? ᱯᱩᱨᱟᱹᱜᱼᱟ᱾ ᱦᱮᱸ ᱥᱮ ᱵᱟᱝ? ᱟᱨ ᱚᱱᱟ ᱢᱟᱨᱟᱝ ᱵᱚᱱᱫᱚᱵᱚᱥ ᱥᱮ ᱯᱚᱱᱛᱷᱟ ᱫᱚ ᱪᱮᱫ ᱠᱟᱱᱟ? ᱡᱤᱥᱩ ᱢᱚᱥᱤ ᱨᱮ ᱯᱟᱹᱛᱭᱟᱹᱜ᱾ ᱚᱱᱮ ᱦᱤᱡᱩᱜ ᱢᱤᱫ ᱫᱤᱱ ᱢᱟᱱᱣᱟ ᱨᱩᱯ ᱨᱮ ᱥᱮ ᱦᱮᱡ ᱮᱱ, ᱡᱤᱣᱤ ᱟᱞᱟᱭ ᱠᱮᱫ ᱟᱵᱚ ᱠᱚ ᱞᱟᱹᱜᱤᱫ᱾ ᱟᱨ ᱚᱱᱟ ᱯᱟᱹᱛᱭᱟᱹᱜ ᱛᱮ ᱟᱵᱚᱣᱟᱜ ᱪᱮᱫ ᱦᱩᱭᱩᱜᱼᱟ? ᱵᱟᱧᱪᱟᱣ ᱦᱩᱭᱩᱜᱼᱟ᱾ ᱫᱟᱲᱮ ᱠᱚ ᱥᱟᱢᱟᱝ ᱞᱟᱦᱟ ᱛᱮᱫᱚ ᱪᱮᱫ ᱦᱩᱭᱩᱜ ᱠᱟᱱ ᱛᱟᱦᱮᱸᱫ? ᱵᱷᱮᱰᱟ ᱦᱚᱯᱚᱱ ᱩᱱᱤ ᱠᱚ ᱥᱟᱢᱟᱝ ᱤᱫᱤ ᱛᱟᱦᱮᱸ ᱠᱟᱱᱟ᱾ ᱱᱚᱣᱟ ᱵᱤᱥᱣᱟᱥ ᱛᱮ ᱡᱮ ᱩᱱᱤᱭᱟᱜ ᱢᱟᱭᱟᱢ ᱛᱮ ᱤᱧᱟᱹᱜ ᱪᱤᱠᱟ ᱠᱟᱹᱭ ᱟᱹᱭᱠᱟᱹᱜᱼᱟ᱾ ᱱᱤᱛᱚᱜ ᱫᱚ ᱡᱤᱥᱩ ᱢᱚᱥᱤ ᱟᱡ ᱜᱮ ᱪᱤᱠᱟᱭᱮᱱᱟᱭ? ᱮᱢᱮᱱᱟᱭ᱾ ᱟᱫᱚ ᱮᱸᱰᱮᱠᱷᱟᱱ ᱢᱟᱱᱚᱠᱟᱱ ᱵᱚᱭᱦᱟ ᱟᱨ ᱢᱤᱥᱨᱟ ᱠᱚ, ᱱᱚᱰᱮ ᱚᱱᱮ ᱵᱚᱱᱫᱚᱵᱚᱥ ᱨᱮ ᱵᱚᱱ ᱜᱟᱞᱢᱟᱨᱟᱜ ᱠᱟᱱᱟ, ᱚᱱᱟ ᱫᱚ ᱡᱚᱛᱚ ᱠᱷᱚᱱ ᱢᱟᱲᱟᱝ ᱨᱮ ᱢᱤᱫᱴᱮᱱ ᱥᱚᱢᱵᱚᱱᱫᱷ ᱮ ᱩᱫᱩᱜᱼᱟ ᱤᱥᱚᱨ ᱟᱨ ᱟᱡ ᱨᱮᱱ ᱦᱚᱲ ᱛᱟᱞᱟᱨᱮ᱾ ᱡᱮᱞᱮᱠᱟ ᱟᱵᱨᱟᱦᱟᱢ ᱥᱟᱶᱛᱮ, ᱢᱩᱥᱟᱹ ᱥᱟᱶᱛᱮ, ᱤᱱᱟᱹ ᱠᱟᱛᱮ ᱱᱩ ᱥᱟᱶᱛᱮ, ᱱᱤᱛᱚᱜ ᱟᱵᱚ ᱠᱚ ᱥᱟᱶᱛᱮ ᱟᱵᱚᱣᱟᱜ ᱥᱚᱢᱵᱚᱱᱫᱷ ᱪᱮᱫ ᱠᱟᱱᱟ? ᱚᱱᱟ ᱠᱟᱱᱟ᱾ ᱱᱚᱣᱟ ᱵᱟᱨᱭᱟ ᱫᱚᱞ ᱥᱮ ᱵᱟᱨ ᱦᱚᱲ ᱛᱟᱞᱟᱨᱮ ᱱᱚᱣᱟ ᱫᱚ ᱥᱚᱢᱵᱚᱱᱫᱷ ᱦᱩᱭ ᱫᱟᱲᱮᱭᱟᱜᱼᱟ, ᱱᱚᱣᱟ ᱵᱚᱱᱫᱚᱵᱚᱥ ᱫᱚ, ᱟᱨ ᱵᱟᱠᱷᱟᱡ ᱫᱚ ᱵᱟᱝ ᱦᱩᱭ ᱫᱟᱲᱮᱭᱟᱜᱼᱟ᱾ ᱚᱱᱟᱛᱮ ᱤᱥᱚᱨ ᱫᱚ ᱟᱵᱚ ᱢᱟᱱᱣᱟ ᱠᱚ ᱥᱟᱶᱛᱮ ᱪᱤᱠᱟᱹ ᱟᱠᱟᱫ, ᱱᱚᱣᱟ ᱵᱚᱱᱫᱚᱵᱚᱥ ᱮ ᱵᱟᱸᱫᱷᱟᱣ ᱟᱠᱟᱫᱼᱟ, ᱡᱮᱢᱚᱱ ᱟᱵᱚ ᱪᱤᱠᱟᱹ ᱫᱟᱲᱮᱭᱟᱵᱚᱱ, ᱵᱟᱧᱪᱟᱣ ᱫᱟᱲᱮᱭᱟᱵᱚᱱ᱾ ᱱᱚᱜᱼᱚ ᱱᱚᱣᱟ ᱜᱮ ᱟᱫᱚ ᱨᱚᱲ ᱠᱟᱛᱮ ᱤᱧ ᱢᱩᱪᱟᱹᱫ ᱠᱟᱱ ᱛᱮᱦᱮᱧᱟᱜ ᱱᱚᱣᱟ ᱯᱟᱴ ᱨᱮ᱾ ᱟᱹᱰᱤ ᱢᱚᱡᱽ ᱯᱟᱥᱴᱚᱨ ᱮ ᱞᱟᱹᱭ ᱵᱩᱡᱷᱟᱹᱣᱟᱫ ᱵᱚᱱᱟᱭ᱾ ᱟᱫᱚ ᱱᱤᱭᱟᱹ ᱵᱚᱱᱫᱚᱵᱚᱥ ᱨᱮᱭᱟᱜ ᱯᱮᱭᱟ ᱢᱩᱞ ᱛᱮ ᱱᱚᱰᱮ ᱵᱚᱱ ᱧᱟᱢ ᱮᱫᱟ᱾ ᱢᱮᱱ ᱮᱫᱟ ᱡᱮ ᱤᱥᱚᱨ ᱵᱟᱵᱟ ᱫᱚ ᱱᱤᱭᱟᱹ ᱵᱚᱱᱫᱚᱵᱚᱥ ᱦᱚᱛᱮ ᱛᱮ ᱩᱱᱤᱭᱮ ᱠᱷᱟᱹᱴᱤᱭᱮᱫᱟᱭ ᱟᱭᱟᱜ ᱜᱚᱜ ᱟᱜ ᱠᱟᱛᱷᱟ ᱢᱟᱱᱣᱟ ᱵᱟᱧᱪᱟᱣ ᱵᱚᱱ ᱞᱟᱹᱜᱤᱫ᱾ 1 ᱱᱚᱢᱵᱚᱨ ᱱᱤᱭᱟᱹ ᱵᱚᱱ ᱧᱮᱞ ᱮᱫᱟ ᱡᱮ ᱟᱭᱟᱜ ᱜᱚᱜ ᱟᱜ ᱠᱟᱛᱷᱟ ᱱᱤᱭᱟᱹ ᱵᱚᱱᱫᱚᱵᱚᱥ ᱞᱮᱠᱟᱛᱮ ᱪᱤᱠᱟᱹᱭᱮᱫᱟᱭ? ᱩᱱᱤᱭᱮ ᱠᱷᱟᱹᱴᱤᱭᱮᱫᱟᱭ ᱡᱮ ᱢᱟᱱᱣᱟ ᱵᱟᱧᱪᱟᱣ ᱵᱚᱱ ᱞᱟᱹᱜᱤᱫ᱾ ᱟᱨ 2 ᱱᱚᱢᱵᱚᱨ ᱨᱮ ᱢᱮᱱᱫᱟᱭ ᱱᱤᱭᱟᱹ ᱵᱚᱱᱫᱚᱵᱚᱥ ᱨᱮᱭᱟᱜ, ᱢᱮᱱᱫᱟᱭ ᱱᱤᱭᱟᱹ ᱵᱚᱱᱫᱚᱵᱚᱥ ᱫᱚ, ᱢᱮᱱᱫᱟᱭ ᱤᱥᱚᱨ ᱵᱟᱵᱟ ᱚᱠᱟ ᱵᱚᱱ ᱯᱟᱹᱛᱭᱟᱹᱣᱟᱭ ᱠᱟᱱᱟ, ᱚᱱᱟ ᱯᱟᱹᱛᱭᱟᱹᱣ ᱩᱱᱤᱭᱟᱜ ᱦᱩᱠᱩᱢ ᱠᱚ ᱢᱟᱱᱟᱣ ᱥᱮ ᱩᱱᱤᱭᱟᱜ ᱦᱩᱠᱩᱢ ᱠᱚ ᱵᱟᱛᱟᱣ, ᱡᱮᱢᱚᱱ ᱵᱚᱱ ᱵᱟᱛᱟᱣ, ᱚᱱᱟ ᱤᱭᱟᱹᱛᱮ ᱱᱤᱭᱟᱹ ᱵᱚᱱᱫᱚᱵᱚᱥ ᱫᱚ ᱩᱱᱤ ᱫᱚᱭ ᱪᱤᱠᱟᱹᱭᱮᱫᱟᱭ? ᱮᱢᱟᱵᱚᱱ ᱠᱟᱱᱟᱭ᱾ ᱚᱱᱟ ᱵᱚᱱᱫᱚᱵᱚᱥ ᱪᱮᱫ ᱞᱮᱠᱟ ᱵᱚᱱ ᱵᱟᱛᱟᱣᱟ? ᱢᱮᱱᱫᱟᱭ ᱯᱟᱹᱛᱭᱟᱹᱣ ᱛᱮ ᱟᱨ ᱩᱱᱤᱭᱟᱜ ᱦᱩᱠᱩᱢ ᱠᱚ ᱫᱚᱦᱚᱭ ᱛᱮ᱾ ᱚᱠᱟᱴᱟᱜ ᱦᱩᱠᱩᱢ? ᱱᱚᱰᱮ ᱢᱮᱱᱫᱟᱭ ᱯᱟᱴ ᱨᱮ, ᱢᱮᱱᱫᱟᱭ 10 ᱦᱩᱠᱩᱢ ᱠᱚ, 10 ᱦᱩᱠᱩᱢ ᱠᱚ, ᱡᱮᱞᱮᱠᱟ ᱰᱤᱭᱩᱴᱚᱨᱱᱚᱢᱤ 4 ᱨᱮᱭᱟᱜ 13 ᱨᱮᱵᱚᱱ ᱯᱟᱲᱦᱟᱣ ᱠᱮᱫᱟ᱾ ᱟᱨ 3 ᱱᱚᱢᱵᱚᱨ ᱫᱚ ᱢᱮᱱᱫᱟᱭ 3 ᱱᱚᱢᱵᱚᱨ ᱫᱚ ᱢᱮᱱᱫᱟᱭ, ᱚᱠᱟ ᱫᱚ ᱤᱥᱥᱚᱨ ᱵᱟᱵᱟᱭ ᱵᱚᱱᱫᱚᱵᱚᱥ ᱠᱟᱫᱟᱭ, ᱱᱤᱭᱟᱹ ᱫᱚ ᱢᱮᱱᱫᱟᱭ ᱚᱱᱟ ᱵᱟᱧᱪᱟᱣ ᱨᱮᱭᱟᱜ᱾ ᱤᱥᱥᱚᱨ ᱵᱟᱵᱟ ᱜᱚᱜ ᱠᱟᱛᱷᱟᱭ ᱮᱢ ᱠᱮᱫᱟᱭ, ᱟᱫᱟᱢ ᱟᱨ ᱦᱟᱣᱟ ᱠᱤᱱ ᱠᱟᱹᱭ ᱠᱮᱫᱟ, ᱟᱨ ᱢᱮᱛᱟᱜ ᱠᱤᱱᱟᱭ ᱡᱮ ᱟᱵᱮᱱ ᱡᱩᱫᱤ ᱵᱮᱱ ᱵᱟᱛᱟᱣᱟ, ᱢᱟᱱᱟᱣᱟ, ᱱᱤᱭᱟᱹ ᱵᱚᱱᱫᱚᱵᱚᱥ ᱞᱮᱠᱟ ᱛᱮᱜᱮ ᱟᱵᱮᱱ ᱫᱚ ᱵᱟᱧᱪᱟᱣ ᱵᱮᱱ ᱧᱟᱢᱟ᱾ ᱚᱠᱚᱭ ᱦᱚᱛᱮ ᱛᱮ? ᱡᱤᱥᱩ ᱢᱟᱹᱥᱤ ᱦᱚᱛᱮ ᱛᱮ ᱟᱵᱮᱱᱟᱜ ᱵᱟᱧᱪᱟᱣ ᱫᱚ ᱠᱷᱟᱹᱴᱤ ᱜᱮᱭᱟ᱾ ᱟᱨ ᱱᱤᱭᱟᱹ ᱯᱮᱭᱟ ᱡᱤᱱᱤᱥ ᱟᱵᱚ ᱱᱤᱭᱟᱹ ᱵᱚᱱᱫᱚᱵᱚᱥ ᱨᱮᱭᱟᱜ ᱢᱩᱞ ᱛᱮ, ᱚᱠᱟᱴᱟᱜ ᱵᱚᱱ ᱢᱮᱱᱟ ᱢᱩᱞ ᱛᱮ, ᱱᱤᱭᱟᱹ ᱵᱟᱰᱟᱭ ᱦᱩᱭᱩᱜ ᱛᱟᱵᱚᱱᱟ ᱱᱤᱭᱟᱹ ᱯᱟᱴ ᱨᱮ, ᱡᱮ ᱤᱥᱥᱚᱨ ᱵᱟᱵᱟ ᱜᱚᱜ ᱠᱟᱛᱷᱟᱭ ᱮᱢ ᱞᱮᱫᱟᱭ, ᱵᱟᱧᱪᱟᱣ ᱵᱚᱱᱟᱭ ᱢᱮᱱᱛᱮ, ᱟᱨ ᱚᱱᱟ ᱵᱚᱱᱫᱚᱵᱚᱥ ᱦᱚᱛᱮ ᱛᱮ ᱡᱤᱥᱩ ᱢᱟᱹᱥᱤᱭᱟᱜ ᱫᱟᱭᱟ ᱞᱮᱠᱟᱛᱮ, ᱡᱤᱥᱩ ᱢᱟᱹᱥᱤ ᱦᱚᱛᱮ ᱛᱮ ᱛᱮᱦᱮᱧ ᱟᱵᱚᱭ ᱵᱟᱧᱪᱟᱣ ᱮᱢᱚᱜ ᱮ ᱠᱷᱚᱡᱽ ᱠᱟᱱᱟᱭ᱾ ᱱᱤᱭᱟᱹ ᱜᱮ ᱞᱟᱹᱭᱤᱧ ᱠᱷᱚᱡᱽ ᱠᱟᱱ ᱱᱤᱭᱟᱹ ᱯᱟᱴ ᱨᱮ᱾ ᱥᱟᱹᱨᱤᱜᱮ ᱦᱚᱸᱜᱼᱚᱭ ᱟᱹᱰᱤ ᱢᱚᱡᱽ ᱵᱚᱱ ᱪᱮᱫ ᱠᱮᱫ᱾ ᱤᱥᱥᱚᱨ ᱫᱚ ᱢᱟᱱᱣᱟᱭ ᱫᱩᱞᱟᱹᱲ ᱠᱟᱜ ᱵᱚᱱᱟ ᱟᱨ ᱚᱱᱟᱛᱮ ᱟᱵᱚ ᱵᱟᱧᱪᱟᱣ ᱵᱚᱱ ᱞᱟᱹᱜᱤᱫ ᱵᱚᱱᱫᱚᱵᱚᱥ ᱮ ᱫᱚᱦᱚ ᱠᱟᱜᱼᱟ᱾ ᱟᱥᱚᱜ ᱠᱟᱹᱱᱟᱹᱧ ᱵᱩᱡᱷᱟᱹᱣ ᱠᱮᱫᱟ ᱵᱚᱱ᱾ ᱟᱫᱚ ᱫᱮᱞᱟ ᱞᱟᱦᱟ ᱥᱮᱭᱟᱜ ᱯᱟᱴ ᱵᱚᱱ ᱪᱟᱞᱟᱜᱼᱟ, ᱥᱚᱢ ᱦᱤᱞᱳᱜ ᱯᱟᱴ ᱨᱮ᱾ ᱟᱨ ᱱᱚᱰᱮ ᱨᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱱᱩ ᱥᱟᱶᱛᱮ ᱵᱚᱱᱫᱚᱵᱚᱥ᱾ ᱟᱫᱚ ᱱᱤᱛᱚᱜ ᱨᱩᱵᱤᱱ ᱢᱟᱦᱟᱥᱚᱭ ᱥᱚᱢᱚᱭ ᱮᱢᱟᱭ ᱠᱟᱱᱟ, ᱱᱚᱣᱟ ᱢᱚᱡᱽ ᱛᱮ ᱞᱟᱹᱭ ᱯᱩᱥᱴᱟᱹᱣ ᱟᱵᱚᱱᱟ᱾ ᱥᱟᱹᱨᱤᱜᱮ ᱱᱤᱛᱚᱜ ᱵᱚᱱ ᱟᱹᱰᱤ ᱢᱚᱡᱽ ᱵᱚᱱ ᱧᱮᱞ ᱟᱹᱜᱩᱭᱮᱫ ᱠᱟᱱ ᱜᱮᱭᱟ ᱠᱤ ᱵᱚᱱᱫᱚᱵᱚᱥ ᱟᱵᱚ ᱞᱟᱹᱜᱤᱫ, ᱵᱟᱧᱪᱟᱣ ᱞᱟᱹᱜᱤᱫ ᱤᱥᱥᱚᱨ ᱫᱚᱭ ᱪᱤᱠᱟᱹᱣ ᱟᱠᱟᱫ ᱛᱟᱦᱮᱱᱟ, ᱡᱚᱛᱚ ᱠᱚ ᱥᱟᱶ ᱛᱮᱜᱮ ᱫᱚᱦᱚ ᱟᱠᱟᱫ ᱛᱟᱦᱮᱱᱟ᱾ ᱟᱨ ᱱᱤᱛᱚᱜ ᱵᱚᱱ ᱥᱳᱢᱵᱟᱨ ᱨᱮᱭᱟᱜ ᱯᱟᱴ ᱨᱮᱵᱚᱱ ᱧᱮᱞᱟ ᱱᱩ ᱥᱟᱶᱛᱮ ᱵᱚᱱᱫᱚᱵᱚᱥ ᱥᱮ ᱱᱩ ᱞᱟᱹᱜᱤᱫ ᱵᱚᱱᱫᱚᱵᱚᱥ᱾ ᱛᱚ ᱫᱮᱞᱟ ᱥᱟᱢᱟᱝ ᱥᱮᱫ ᱡᱟᱦᱟᱱᱟᱜ ᱵᱚᱱ ᱪᱮᱫ, ᱚᱱᱟ ᱞᱟᱦᱟᱨᱮ ᱯᱟᱥᱴᱚᱨ ᱤᱧ ᱱᱮᱦᱚᱨᱟᱭ ᱠᱟᱱᱟ, ᱛᱚ ᱡᱮᱱᱮᱥᱤᱥ ᱨᱮᱭᱟᱜ 6 ᱨᱮᱭᱟᱜ 18 ᱨᱮ ᱯᱟᱲᱦᱟᱣ ᱟᱸᱡᱚᱢ ᱵᱚᱱᱟ᱾ ᱡᱮᱱᱮᱥᱤᱥ 6 ᱨᱮᱭᱟᱜ 18ᱧ ᱯᱟᱲᱦᱟᱣᱮᱫ ᱠᱟᱱ ᱱᱚᱰᱮ᱾ ᱢᱮᱱᱠᱷᱟᱱ ᱟᱢ ᱛᱩᱞᱩᱡ ᱫᱚ ᱤᱧᱟᱹᱜ ᱵᱚᱱᱫᱚᱵᱚᱥᱤᱧ ᱵᱟᱸᱫᱷᱟᱣᱟ, ᱟᱨ ᱟᱢ ᱫᱚ ᱡᱟᱦᱟᱡᱽ ᱨᱮᱢ ᱵᱚᱞᱚᱜᱼᱟ, ᱟᱢ ᱟᱨ ᱟᱢ ᱨᱮᱱ ᱦᱚᱯᱚᱱ ᱠᱚ, ᱟᱨ ᱟᱢ ᱨᱤᱱᱤᱡ ᱟᱨ ᱟᱢ ᱨᱮᱱ ᱠᱤᱢᱤᱱ ᱠᱚᱜᱮ ᱟᱢ ᱛᱩᱞᱩᱡ᱾ ᱥᱟᱹᱨᱤᱜᱮ ᱱᱚᱣᱟ ᱵᱚᱱᱫᱚᱵᱚᱥ ᱵᱚᱱ ᱧᱮᱞ ᱞᱮᱠᱷᱟᱡ, ᱱᱚᱣᱟ ᱫᱚ ᱟᱹᱰᱤ ᱯᱨᱚᱛᱷᱚᱢ ᱥᱮ ᱟᱹᱰᱤ ᱵᱚᱱ ᱧᱮᱞ ᱫᱟᱲᱮᱭᱟᱜᱼᱟ, ᱤᱥᱥᱚᱨᱟᱜ ᱯᱟᱹᱦᱤᱞ ᱱᱚᱣᱟ ᱵᱚᱱᱫᱚᱵᱚᱥ ᱱᱩ ᱥᱮᱞᱮᱫ ᱪᱤᱠᱟᱹᱜ ᱠᱟᱱᱟ, ᱫᱚᱦᱚᱭᱮᱫ ᱠᱟᱱᱟᱭ᱾ ᱟᱨ ᱱᱚᱰᱮ ᱠᱟᱹᱦᱱᱤ ᱵᱚᱱ ᱟᱸᱡᱚᱢ ᱞᱮᱠᱷᱟᱱ, ᱱᱚᱣᱟ ᱡᱮᱱᱮᱥᱤᱥ ᱨᱮᱭᱟᱜ 6 ᱨᱮᱵᱚᱱ ᱯᱟᱲᱦᱟᱣ ᱞᱮᱠᱷᱟᱱ, ᱪᱮᱫ ᱞᱮᱠᱟ ᱦᱚᱲ ᱫᱚ ᱠᱟᱹᱭ ᱨᱮᱠᱚ ᱪᱤᱠᱟᱹᱭᱮᱱᱟ, ᱧᱩᱨ ᱤᱫᱤᱭᱮᱱ ᱛᱟᱠᱚ᱾ ᱤᱥᱥᱚᱨ ᱫᱚ ᱩᱱᱠᱩ ᱵᱟᱧᱪᱟᱣ ᱞᱟᱹᱜᱤᱫ, ᱟᱨ ᱵᱚᱱᱫᱚᱵᱚᱥ ᱫᱚ ᱵᱟᱧᱪᱟᱣ ᱞᱟᱹᱜᱤᱫ ᱜᱮ ᱤᱥᱥᱚᱨ ᱫᱚᱭ ᱢᱟᱱᱣᱟ ᱠᱚ ᱛᱩᱞᱩᱡ ᱫᱚᱭ ᱪᱤᱠᱟᱹᱣ ᱟᱠᱟᱫ ᱛᱟᱦᱮᱱᱟ, ᱫᱚᱦᱚ ᱟᱠᱟᱫ ᱛᱟᱦᱮᱱᱟ᱾ ᱟᱨ ᱱᱚᱣᱟ ᱞᱟᱹᱜᱤᱫ ᱜᱮ ᱩᱱᱤ ᱫᱚᱭ ᱪᱤᱠᱟᱹᱭᱮᱫᱟ, ᱱᱩᱭ ᱫᱚᱭ ᱵᱟᱪᱷᱟᱣ ᱮᱫᱮ ᱠᱟᱱᱟ᱾ ᱟᱨ ᱩᱱᱤ ᱫᱚᱭ ᱪᱤᱠᱟᱹ ᱢᱮᱛᱟᱭ ᱠᱟᱱᱟ, ᱩᱱᱤ ᱫᱚ ᱢᱟ ᱡᱟᱦᱟᱡᱽ ᱵᱮᱱᱟᱣ ᱢᱮ, ᱡᱮᱢᱚᱱ ᱪᱤᱠᱟ ᱠᱚ ᱟᱡ ᱨᱮᱱ ᱛᱤᱨᱮ ᱯᱟᱹᱛᱭᱟᱹᱣ ᱠᱚ, ᱩᱱᱠᱩ ᱫᱚᱧ ᱪᱤᱠᱟ ᱠᱚᱣᱟ, ᱵᱟᱧᱪᱟᱣ ᱠᱚᱣᱟ᱾ ᱟᱨ ᱚᱱᱟ ᱤᱭᱟᱹ ᱛᱮᱜᱮ ᱩᱱᱤ ᱫᱚᱭ ᱵᱚᱱᱫᱳᱵᱚᱥ ᱱᱚᱣᱟᱭ ᱫᱚᱦᱚ ᱠᱟᱜ ᱛᱟᱦᱮᱱ ᱛᱮᱜᱮ ᱩᱱᱤ ᱫᱚᱭ ᱪᱤᱠᱟ ᱠᱮᱫᱟ, ᱱᱚᱣᱟ ᱡᱟᱦᱟᱡᱽ ᱫᱚᱭ ᱵᱮᱱᱟᱣ ᱦᱚᱪᱚᱭᱮᱫᱮ ᱠᱟᱱᱟ᱾ ᱟᱨ ᱵᱚᱱ ᱧᱮᱞ ᱞᱮᱠᱷᱟᱡ ᱥᱟᱹᱨᱤᱜᱮ 120 ᱥᱮᱨᱢᱟ ᱩᱱᱤ ᱫᱚᱭ ᱪᱤᱠᱟ, ᱩᱱᱤ ᱠᱚ ᱵᱩᱡᱷᱟᱹᱣᱟᱫ ᱠᱚᱣᱟ ᱢᱟᱱᱣᱟ ᱠᱚ᱾ ᱮᱱᱦᱚᱸ ᱟᱹᱰᱤ ᱢᱚᱡᱽ ᱯᱟᱥᱴᱚᱨ ᱱᱚᱰᱮ ᱯᱟᱲᱦᱟᱣ ᱟᱸᱡᱚᱢᱟᱜ ᱵᱚᱱ ᱠᱤ ᱡᱮᱱᱮᱥᱤᱥ 6 ᱨᱮ 18 ᱨᱮ, ᱮᱱᱦᱚᱸ ᱟᱡ, ᱟᱡ ᱨᱮᱱ ᱠᱚᱲᱟ ᱠᱚ, ᱦᱚᱯᱚᱱ ᱠᱚ ᱥᱮ ᱟᱡ ᱨᱮᱱ ᱠᱤᱢᱤᱱ ᱠᱚᱜᱮ ᱠᱚ ᱪᱤᱠᱟᱹᱭᱮᱱᱟ, ᱚᱱᱟ ᱡᱟᱦᱟᱡᱽ ᱨᱮᱠᱚ ᱵᱟᱧᱪᱟᱣ ᱫᱟᱲᱮᱭᱟᱫᱟ᱾ ᱟᱨ ᱵᱚᱱ ᱧᱮᱞ ᱫᱟᱲᱮᱭᱟᱜ ᱠᱟᱱᱟ ᱟᱹᱰᱤ ᱢᱟᱨᱟᱝ ᱪᱮᱫ ᱦᱩᱭᱩᱜ ᱠᱟᱱᱟ, ᱱᱚᱰᱮ ᱵᱚᱱ ᱧᱮᱞ ᱠᱷᱟᱱ ᱰᱩᱵᱟᱹ ᱦᱩᱭᱩᱜ ᱠᱟᱱᱟ᱾ ᱟᱨ ᱱᱚᱣᱟ ᱰᱩᱵᱟᱹ ᱨᱮᱫᱚ ᱥᱟᱱᱟᱢ ᱢᱟᱱᱣᱟ ᱡᱟᱱᱣᱟᱨ ᱛᱤᱱᱟᱹᱜ ᱫᱷᱟᱹᱨᱛᱤ ᱨᱮᱠᱚ ᱛᱟᱦᱮᱸ ᱠᱟᱱ, ᱩᱱᱠᱩ ᱫᱚᱠᱚ ᱪᱤᱠᱟᱹᱜ ᱠᱟᱱᱟ, ᱜᱩᱡᱩᱜ ᱠᱟᱱᱟ ᱠᱚ᱾ ᱮᱱᱛᱮᱫ ᱵᱚᱱ ᱵᱟᱰᱟᱭ ᱠᱟᱱᱟ ᱤᱥᱚᱨᱟᱜ ᱵᱚᱱᱫᱳᱵᱚᱥ ᱫᱚ ᱪᱮᱫ ᱵᱟᱧᱪᱟᱣ ᱨᱮᱭᱟᱜ ᱯᱚᱱᱛᱷᱟ ᱠᱟᱱᱟ᱾ ᱟᱨ ᱦᱩᱠᱩᱢ ᱵᱟᱢ ᱵᱟᱛᱟᱣ ᱞᱮᱠᱷᱟᱡ ᱫᱚ ᱚᱱᱟ ᱵᱚᱱᱫᱳᱵᱚᱥ ᱫᱚ ᱪᱮᱫ ᱜᱮ ᱵᱟᱭ ᱠᱟᱹᱢᱤᱭᱟ ᱢᱟᱱᱣᱟᱣᱟᱜ ᱡᱤᱭᱚᱱ ᱨᱮᱫᱚ᱾ ᱟᱨ ᱚᱱᱟ ᱞᱟᱹᱜᱤᱫ ᱵᱚᱱ ᱧᱮᱞ ᱫᱟᱲᱮᱭᱟᱜ ᱠᱟᱱᱟ ᱥᱟᱹᱨᱤᱜᱮ ᱤᱥᱚᱨ ᱫᱚ ᱟᱡ ᱨᱮᱱ ᱦᱚᱲ ᱠᱚ ᱛᱩᱞᱩᱡ ᱱᱚᱣᱟ ᱵᱚᱱᱫᱳᱵᱚᱥ ᱫᱚᱭ ᱠᱟᱡᱟᱠ ᱛᱮᱜᱮ ᱪᱤᱠᱟᱹᱣ ᱠᱟᱜᱼᱟ, ᱩᱱᱤ ᱫᱚᱭ ᱫᱚᱦᱚ ᱟᱠᱟᱫ ᱛᱮ ᱩᱱᱤ ᱫᱚ ᱵᱟᱧᱪᱟᱣ ᱮ ᱠᱷᱚᱡᱽ ᱠᱟᱱᱟ᱾ ᱟᱨ ᱱᱚᱣᱟ ᱵᱚᱱᱫᱳᱵᱚᱥ ᱦᱚᱸ ᱚᱱᱟ ᱞᱟᱹᱜᱤᱫ ᱜᱮ, ᱟᱨ ᱚᱱᱟ ᱞᱟᱹᱜᱤᱫ ᱚᱱᱟ ᱵᱚᱱᱫᱳᱵᱚᱥ ᱤᱭᱟᱹ ᱛᱮᱜᱮ ᱱᱩ ᱫᱚᱭ ᱪᱤᱠᱟᱹᱭ ᱠᱟᱱᱟ, ᱤᱥᱚᱨ ᱵᱟᱵᱟ ᱫᱚ ᱢᱤᱫᱴᱮᱡ ᱞᱤᱴᱟᱹ ᱟᱜ ᱢᱮᱱᱛᱮ ᱩᱱᱤ ᱥᱮᱨᱢᱟ ᱨᱮ ᱪᱮᱫ ᱮᱢᱟᱭ ᱠᱟᱱᱟ, ᱪᱤᱱ ᱮᱢᱟᱭ ᱠᱟᱱᱟ᱾ ᱚᱱᱟ ᱩᱫᱩᱜ ᱟᱭ ᱠᱟᱱᱟ ᱠᱤ ᱟᱨ ᱛᱟᱭᱚᱢ ᱫᱟᱨᱟᱢ ᱤᱧ ᱫᱚᱧ ᱪᱤᱠᱟᱹᱭᱟ, ᱱᱚᱝᱠᱟ ᱜᱮ ᱱᱚᱣᱟ ᱫᱷᱟᱹᱨᱛᱤ ᱫᱚ ᱡᱟᱞᱟᱯᱩᱨᱤ ᱛᱮᱫᱚ ᱵᱟᱝ ᱜᱤᱧ ᱱᱚᱥᱴᱚᱭᱟ᱾ ᱟᱫᱚ ᱥᱟᱹᱨᱤᱜᱮ ᱤᱥᱚᱨᱟᱜ ᱵᱚᱱᱫᱳᱵᱚᱥ ᱟᱹᱰᱤ ᱜᱮ ᱦᱟᱦᱟᱲᱟ ᱜᱮᱭᱟ ᱟᱵᱚ ᱠᱚ ᱞᱟᱹᱜᱤᱫ᱾ ᱪᱮᱫᱟᱜ ᱠᱤ ᱩᱱᱤᱭᱟᱜ ᱵᱟᱧᱪᱟᱣ ᱢᱟᱱᱣᱟ ᱩᱱᱤ ᱫᱚᱭ ᱪᱤᱠᱟᱹᱣ ᱟᱠᱟᱫ ᱵᱚᱱᱟ, ᱫᱩᱞᱟᱹᱲ ᱟᱠᱟᱫ ᱵᱚᱱᱟᱭ᱾ ᱟᱨ ᱩᱱᱤ ᱫᱩᱞᱟᱹᱲ ᱵᱚᱱ ᱤᱭᱟᱹ ᱛᱮᱜᱮ ᱩᱱᱤ ᱫᱚᱭ ᱪᱤᱠᱟᱹᱣ ᱵᱚᱱ ᱠᱟᱱᱟ, ᱚᱯᱥᱚᱨᱮ ᱮᱢᱟ ᱵᱚᱱ ᱠᱟᱱᱟ᱾ ᱟᱨ ᱱᱚᱣᱟ ᱵᱚᱱᱫᱳᱵᱚᱥ ᱦᱚᱸ ᱢᱤᱫᱴᱮᱡ ᱪᱮᱫ ᱩᱫᱩᱜ ᱮᱫᱟ, ᱟᱵᱚ ᱟᱨ ᱤᱥᱥᱚᱨ ᱛᱟᱞᱟᱨᱮ ᱪᱮᱫ ᱞᱮᱠᱟ ᱟᱵᱚ ᱵᱚᱱ ᱛᱟᱦᱮᱱ ᱠᱟᱱᱟ ᱟᱨ ᱩᱱᱤᱭᱟᱜ ᱦᱩᱠᱩᱢ ᱞᱮᱠᱟ ᱵᱚᱱ ᱪᱟᱞᱟᱜ ᱠᱟᱱᱟ᱾ ᱡᱮᱢᱚᱱ ᱩᱱᱤᱭᱟᱜ ᱵᱚᱱᱫᱳᱵᱚᱥ ᱟᱨᱦᱚᱸ ᱢᱮᱱᱟᱜ ᱛᱟᱵᱚᱱ, ᱩᱱᱤ ᱞᱟᱹᱜᱤᱫ ᱢᱮᱱᱟᱜ ᱵᱟᱧᱪᱟᱣ ᱨᱮᱭᱟᱜ᱾ ᱛᱚ ᱚᱱᱟ ᱪᱤᱠᱟᱹ ᱟᱵᱚ ᱵᱚᱱ ᱵᱟᱧᱪᱟᱣ ᱧᱟᱢ ᱫᱟᱲᱮᱭᱟᱜ᱾ ᱛᱚ ᱱᱚᱣᱟ ᱨᱮ ᱟᱨᱦᱚᱸ ᱯᱟᱥᱴᱚᱨ ᱟᱨ ᱢᱟᱦᱟᱥᱚᱭ ᱢᱮᱱᱟᱜ ᱠᱤᱱᱟ, ᱱᱚᱣᱟ ᱨᱮ ᱟᱨᱦᱚᱸ ᱠᱤᱱ ᱢᱚᱡᱽ ᱞᱮᱠᱟ ᱛᱮᱠᱤᱱ ᱞᱟᱹᱭ ᱡᱩᱴᱤᱡ ᱫᱟᱲᱮᱭᱟᱵᱚᱱᱟ᱾ ᱵᱚᱭᱦᱟ ᱨᱩᱵᱮᱱ ᱦᱚᱛᱮ ᱛᱮᱵᱚᱱ ᱟᱸᱡᱚᱢ ᱠᱮᱫᱟ, ᱱᱩ ᱥᱟᱶᱛᱮ ᱵᱚᱱᱫᱳᱵᱚᱥ, ᱱᱩ ᱥᱟᱶᱛᱮ ᱤᱥᱚᱨᱟᱜ ᱵᱚᱱᱫᱳᱵᱚᱥ᱾ ᱚᱱᱮ ᱮᱦᱚᱵ ᱨᱮᱧ ᱞᱟᱹᱭ ᱞᱮᱫ ᱞᱮᱠᱟᱜᱮ, ᱵᱚᱱᱫᱳᱵᱚᱥ ᱫᱚ ᱵᱟᱨ ᱦᱚᱲ ᱥᱟᱶᱛᱮ ᱦᱩᱭᱩᱜᱼᱟ᱾ ᱟᱨ ᱱᱚᱰᱮ ᱵᱚᱱ ᱧᱮᱞᱮᱫ ᱠᱟᱱ ᱱᱩ ᱥᱟᱶᱛᱮ ᱵᱚᱱᱫᱚᱵᱚᱥ᱾ ᱱᱚᱰᱮ ᱵᱚᱱ ᱧᱮᱞᱮᱫ ᱠᱟᱱ ᱚᱱᱟ ᱵᱚᱱᱫᱚᱵᱚᱥ ᱠᱟᱛᱷᱟ ᱯᱟᱹᱦᱤᱞ ᱫᱚ ᱧᱟᱢᱚᱜ ᱠᱟᱱ ᱵᱟᱭᱵᱮᱞ ᱨᱮ, ᱱᱚᱜᱼᱚ ᱱᱚᱣᱟ ᱡᱮᱱᱮᱥᱤᱥ 6 ᱨᱮᱭᱟᱜ 18 ᱵᱚᱱ ᱧᱮᱞᱮᱫ ᱠᱟᱱ᱾ ᱟᱨ ᱱᱚᱰᱮ ᱚᱱᱮ ᱠᱟᱹᱦᱱᱤ ᱦᱚᱸᱵᱚᱱ ᱟᱸᱡᱚᱢ ᱠᱮᱫ ᱥᱮᱵᱚᱱ ᱵᱟᱰᱟᱭ ᱜᱮ ᱰᱷᱮᱨ ᱦᱚᱲ, ᱪᱮᱫᱟᱜ ᱤᱥᱥᱚᱨ ᱫᱚ ᱱᱚᱣᱟ ᱵᱚᱱᱫᱚᱵᱚᱥ ᱮ ᱮᱢᱚᱜ ᱠᱟᱱᱟ ᱥᱮ ᱤᱥᱥᱚᱨ ᱫᱚ ᱱᱚᱣᱟ ᱫᱷᱟᱹᱨᱛᱤ ᱱᱚᱥᱴᱚᱭᱮᱫ ᱠᱟᱱ ᱚᱱᱮ ᱰᱩᱵᱟᱹ ᱫᱟᱜ ᱦᱚᱛᱮᱛᱮ᱾ ᱟᱨ ᱤᱱᱟᱹ ᱠᱟᱛᱮ ᱱᱚᱣᱟ ᱦᱚᱸ ᱜᱚᱜ ᱮᱫ ᱠᱟᱱ ᱤᱥᱥᱚᱨ ᱫᱚ ᱡᱮ ᱟᱨᱦᱚᱸ ᱫᱚᱥᱟᱨ ᱠᱟᱨᱛᱮ ᱱᱚᱣᱟ ᱫᱷᱟᱹᱨᱛᱤ ᱫᱚ ᱰᱩᱵᱟᱹ ᱫᱟᱜ ᱛᱮ ᱵᱟᱹᱧ ᱱᱚᱥᱴᱚᱭ, ᱚᱱᱟ ᱦᱚᱸᱭ ᱜᱚᱜ ᱮᱫ ᱠᱟᱱᱟ ᱤᱥᱥᱚᱨ ᱫᱚ᱾ ᱟᱨ ᱵᱚᱱᱫᱚᱵᱚᱥ ᱢᱮᱱᱛᱮ ᱮᱢᱚᱜ ᱠᱟᱱᱟ᱾ ᱟᱭᱢᱟ ᱦᱚᱲ ᱫᱚᱵᱚᱱ ᱢᱮᱱᱟ ᱱᱚᱣᱟ ᱫᱷᱟᱹᱨᱛᱤ ᱫᱚ ᱵᱟᱝ ᱱᱚᱥᱴᱚ ᱞᱮᱱᱟ ᱰᱩᱵᱟᱹ ᱫᱟᱜ ᱛᱮ, ᱢᱤᱢᱤᱫ ᱡᱟᱭᱜᱟ ᱨᱮᱜᱮ ᱰᱩᱵᱟᱹ ᱫᱟᱜ ᱦᱩᱭ ᱞᱮᱱᱟ, ᱢᱮᱱᱠᱷᱟᱱ ᱚᱱᱠᱟᱱ ᱠᱟᱛᱷᱟ ᱫᱚ ᱵᱟᱝ ᱠᱟᱱᱟ᱾ ᱱᱤᱛ ᱦᱚᱸ ᱟᱭᱢᱟ ᱦᱚᱲ ᱠᱚ ᱚᱱᱠᱟᱱᱟᱜ ᱵᱤᱪᱟᱹᱨ ᱠᱚ ᱫᱚᱦᱚᱭᱮᱫ ᱠᱟᱱᱟ ᱥᱮ ᱠᱚ ᱛᱚᱨᱠᱚᱜ ᱠᱟᱱᱟ ᱡᱮ ᱱᱚᱣᱟ ᱰᱩᱵᱟᱹ ᱫᱟᱜ ᱫᱚ ᱜᱚᱴᱟ ᱫᱷᱟᱹᱨᱛᱤ ᱫᱚ ᱵᱟᱝ ᱦᱩᱭ ᱞᱮᱱᱟ, ᱚᱱᱠᱟᱱᱟᱜ ᱠᱟᱛᱷᱟ ᱠᱚ ᱨᱚᱲᱮᱫ ᱠᱟᱱᱟ᱾ ᱢᱮᱱᱠᱷᱟᱱ ᱡᱩᱫᱤ ᱚᱱᱠᱟ ᱦᱩᱫᱤᱥᱚᱜ ᱠᱟᱱ ᱠᱷᱟᱡ, ᱤᱥᱥᱚᱨ ᱢᱟᱭ ᱜᱚᱜ ᱟᱠᱟᱫ ᱥᱮ ᱵᱚᱱᱫᱚᱵᱚᱥ ᱮ ᱮᱢ ᱟᱠᱟᱫ ᱡᱮ ᱟᱨᱦᱚᱸ ᱫᱷᱟᱹᱨᱛᱤ ᱫᱚ ᱰᱩᱵᱟᱹ ᱫᱟᱜ ᱛᱮᱫᱚ ᱵᱟᱹᱧ ᱱᱚᱥᱴᱚᱭᱟ᱾ ᱱᱤᱛᱚᱜ ᱵᱚᱱ ᱧᱮᱞ ᱫᱟᱲᱮᱭᱟᱜ ᱠᱟᱱᱟ ᱚᱠᱛᱮ ᱚᱠᱛᱮ ᱨᱮ ᱦᱟᱸᱰᱮ ᱱᱟᱰᱮ ᱮᱴᱟᱜ ᱮᱴᱟᱜ ᱫᱤᱥᱚᱢ ᱨᱮ ᱪᱤᱠᱟᱹᱜ ᱠᱟᱱᱟ, ᱰᱩᱵᱟᱹ ᱫᱟᱜ ᱦᱩᱭᱩᱜ ᱠᱟᱱᱟ᱾ ᱢᱮᱱᱠᱷᱟᱱ ᱚᱠᱟᱴᱟᱜ ᱰᱩᱵᱟᱹ ᱫᱟᱜ ᱦᱩᱭ ᱞᱮᱱ ᱱᱩ ᱚᱠᱛᱮ ᱨᱮ, ᱚᱱᱟ ᱫᱚ ᱜᱚᱴᱟ ᱫᱷᱟᱹᱨᱛᱤ ᱨᱮᱭᱟᱜ ᱠᱟᱱᱟ᱾ ᱟᱨ ᱱᱤᱛ ᱚᱠᱟᱴᱟᱜ ᱰᱩᱵᱟᱹ ᱫᱟᱜ ᱵᱚᱱ ᱧᱮᱞᱮᱫ ᱠᱟᱱ ᱦᱟᱱᱟ ᱫᱤᱥᱚᱢ ᱨᱮ ᱱᱚᱣᱟ ᱫᱤᱥᱚᱢ ᱨᱮ ᱦᱩᱭᱩᱜ ᱠᱟᱱ, ᱚᱱᱟ ᱫᱚ ᱜᱚᱴᱟ ᱫᱷᱟᱹᱨᱛᱤ ᱨᱮᱭᱟᱜ ᱫᱚ ᱵᱟᱝ ᱠᱟᱱᱟ, ᱮᱠᱮᱱ ᱢᱤᱢᱤᱫᱴᱮᱱ ᱡᱟᱭᱜᱟ ᱨᱮ ᱦᱩᱭᱩᱜ ᱠᱟᱱᱟ᱾ ᱛᱚ ᱱᱚᱣᱟᱛᱮ ᱥᱚᱫᱚᱨᱚᱜ ᱠᱟᱱᱟ ᱡᱮ ᱤᱥᱥᱚᱨ ᱵᱟᱵᱟ ᱛᱤᱱᱨᱮ ᱱᱚᱣᱟ ᱰᱩᱵᱟᱹ ᱫᱟᱜ ᱮ ᱦᱩᱭ ᱦᱚᱪᱚ ᱠᱮᱫᱟ, ᱱᱩ ᱚᱠᱛᱮ ᱚᱱᱟ ᱫᱚ ᱜᱚᱴᱟ ᱫᱷᱟᱹᱨᱛᱤ ᱨᱮ ᱦᱩᱭᱱᱟ᱾ ᱟᱨ ᱱᱤᱛ ᱚᱠᱟᱴᱟᱜ ᱦᱩᱭᱩᱜ ᱠᱟᱱ, ᱚᱱᱟ ᱫᱚ ᱢᱤᱢᱤᱫᱴᱮᱱ ᱴᱚᱴᱷᱟ ᱨᱮ ᱦᱩᱭᱩᱜ ᱠᱟᱱᱟ, ᱢᱤᱢᱤᱫ ᱡᱟᱭᱜᱟ ᱨᱮ ᱦᱩᱭᱩᱜ ᱠᱟᱱᱟ᱾ ᱟᱫᱚ ᱚᱱᱟᱛᱮ ᱤᱥᱥᱚᱨᱟᱜ ᱵᱚᱱᱫᱚᱵᱚᱥ ᱚᱠᱟᱴᱟᱜ ᱢᱮᱱᱟᱜ, ᱚᱱᱟ ᱫᱚ ᱴᱟᱨᱦᱟᱣ ᱜᱮ ᱢᱮᱱᱟᱜᱼᱟ᱾ ᱫᱩᱵᱟᱨᱟ ᱥᱮ ᱫᱚᱥᱟᱨ ᱜᱟᱨ ᱛᱮᱫᱚ ᱚᱱᱟ ᱰᱩᱵᱟᱹ ᱫᱟᱜ ᱱᱚᱣᱟ ᱫᱷᱟᱹᱨᱛᱤ ᱫᱚ ᱵᱟᱭ ᱱᱚᱥᱴᱚᱭᱟ᱾ ᱟᱫᱚ ᱵᱚᱱ ᱧᱮᱞᱮᱫ ᱠᱟᱱ ᱱᱚᱰᱮ ᱢᱮᱱᱮᱫ ᱠᱟᱱᱟ, ᱤᱥᱥᱚᱨ ᱫᱚ ᱟᱭᱟᱜ ᱵᱚᱱᱫᱚᱵᱚᱥ ᱨᱮ ᱪᱤᱠᱟᱹᱭ ᱯᱟᱹᱛᱭᱟᱹᱣ ᱜᱮᱭᱟᱭ᱾ ᱟᱨ ᱛᱤᱱᱨᱮ ᱵᱚᱱᱫᱚᱵᱚᱥ ᱮᱢᱚᱜ ᱠᱟᱱ ᱱᱩ ᱥᱟᱶᱛᱮ ᱟᱨ ᱱᱩᱭ ᱦᱩᱠᱩᱢᱟᱭ ᱠᱟᱱ, ᱟᱢ ᱫᱚ ᱡᱟᱦᱟᱡᱽ ᱵᱮᱱᱟᱣ ᱢᱮ, ᱟᱨ ᱥᱟᱱᱟᱢᱟᱜ ᱨᱮᱭᱟᱜ ᱚᱱᱟ ᱱᱟᱠᱥᱟ ᱫᱚ ᱮᱢᱟ ᱫᱮᱭᱟ᱾ ᱟᱨ ᱱᱩ ᱦᱚᱸᱭ ᱪᱤᱠᱟ ᱠᱮᱫᱟ, ᱚᱱᱟ ᱱᱟᱠᱥᱟ ᱞᱮᱠᱟᱜᱮ ᱚᱱᱟ ᱡᱟᱦᱟᱡᱽ ᱮ ᱪᱤᱠᱟ ᱠᱮᱫᱟ, ᱵᱮᱱᱟᱣ ᱠᱮᱫᱟᱭ᱾ ᱵᱟᱭ ᱢᱮᱱ ᱞᱮᱫᱟ ᱵᱚᱞᱮ ᱱᱚᱛᱮ ᱫᱚ ᱟᱪᱪᱷᱟ ᱛᱷᱚᱲᱟ ᱤᱧ ᱠᱚᱢ ᱧᱚᱜ ᱞᱮᱜᱮ ᱡᱚᱠᱷᱟ ᱠᱚ, ᱵᱟᱝ, ᱚᱠᱟᱭ ᱮᱢᱟᱫᱮ ᱛᱟᱦᱮᱱ ᱚᱱᱟ ᱱᱟᱯ ᱞᱮᱠᱟ ᱛᱮᱜᱮ ᱚᱱᱟ ᱡᱟᱦᱟᱡᱽ ᱪᱤᱠᱟ ᱠᱮᱫᱟᱭ, ᱱᱩ ᱫᱚᱭ ᱵᱮᱱᱟᱣ ᱠᱮᱫᱟᱭ᱾ ᱟᱨ ᱱᱚᱣᱟ ᱛᱮᱜᱮ ᱥᱚᱫᱚᱨᱚᱜ ᱠᱟᱱᱟ ᱵᱚᱞᱮ ᱤᱥᱥᱚᱨᱟᱜ ᱚᱠᱟᱴᱟᱜ ᱵᱚᱱᱫᱚᱵᱚᱥ ᱥᱮ ᱯᱚᱱᱛᱷᱟ ᱠᱟᱱ, ᱚᱱᱟ ᱫᱚ ᱛᱟᱦᱮᱸ ᱠᱟᱱ ᱛᱟᱦᱮᱱᱟ᱾ ᱟᱨ ᱟᱵᱚ ᱢᱟᱱᱣᱟ ᱠᱚ ᱚᱱᱟ ᱫᱚ ᱪᱤᱠᱟ ᱵᱤᱥᱣᱟᱥᱟᱜ ᱦᱩᱭᱩᱜ ᱛᱟᱵᱚᱱᱟ, ᱚᱱᱟ ᱞᱮᱠᱟ ᱠᱟᱹᱢᱤ ᱦᱩᱭᱩᱜ ᱛᱟᱵᱚᱱᱟ᱾ ᱟᱭᱢᱟ ᱡᱚᱠᱷᱚᱱ ᱵᱚᱱ ᱢᱮᱱᱟ, "ᱵᱟᱝ, ᱱᱚᱝᱠᱟ ᱞᱮᱠᱷᱟᱱ ᱦᱚᱸ ᱦᱩᱭᱩᱜ ᱜᱮᱭᱟ", ᱚᱱᱟ ᱠᱟᱛᱷᱟ ᱢᱮᱱᱟᱜᱼᱟ ᱟᱵᱚᱨᱮ᱾ ᱧᱮᱞ ᱠᱷᱟᱡ ᱵᱚᱱ ᱱᱚᱝᱠᱟ ᱛᱮᱦᱚᱸ ᱡᱩᱛᱩᱜ ᱜᱮᱭᱟ, ᱱᱚᱣᱟ ᱦᱚᱸ ᱴᱷᱤᱠ ᱜᱮᱭᱟ᱾ ᱢᱮᱱᱠᱷᱟᱱ ᱯᱟᱹᱦᱤᱞ ᱨᱮᱵᱚᱱ ᱧᱮᱞ ᱢᱟ, ᱤᱥᱥᱚᱨ ᱪᱮᱫ ᱮ ᱢᱮᱱᱫᱟ, ᱚᱱᱟᱜᱮ ᱟᱵᱚ ᱫᱚ ᱚᱱᱠᱟᱭ ᱦᱩᱭᱩᱜ ᱛᱟᱵᱚᱱᱟ᱾ ᱚᱱᱮ ᱚᱱᱟ ᱠᱟᱱᱟ᱾ ᱪᱮᱫᱟᱜ ᱥᱮ ᱩᱱᱤ ᱫᱚ ᱚᱱᱟ ᱟᱭᱟᱜ ᱵᱚᱱᱫᱚᱵᱚᱥ ᱮ ᱪᱤᱠᱟ ᱜᱮᱭᱟ, ᱯᱟᱹᱛᱭᱟᱹᱨ ᱜᱮᱭᱟᱭ᱾ ᱟᱨ ᱟᱡ ᱨᱮᱱ ᱦᱚᱲ ᱥᱟᱶᱛᱮ ᱵᱚᱱᱫᱚᱵᱚᱥ ᱮ ᱫᱚᱦᱚ ᱠᱟᱜ ᱠᱷᱟᱡ, ᱟᱵᱚ ᱩᱱᱤ ᱨᱮᱱ ᱦᱚᱲ ᱠᱟᱱᱟ ᱵᱚᱱ, ᱟᱵᱚ ᱫᱚ ᱚᱱᱟ ᱵᱚᱱᱫᱚᱵᱚᱥ ᱨᱮ ᱪᱮᱠᱟ ᱯᱟᱹᱛᱭᱟᱹᱣ ᱦᱩᱭᱩᱜᱼᱟ ᱟᱨ ᱚᱱᱟ ᱵᱟᱛᱟᱣ ᱦᱩᱭᱩᱜ ᱛᱟᱵᱚᱱᱟ᱾ ᱡᱮᱞᱮᱠᱟ ᱱᱩᱦ ᱦᱚᱸᱭ ᱵᱟᱛᱟᱣ ᱠᱮᱫᱟ ᱤᱥᱚᱨᱟᱜ, ᱟᱨ ᱩᱱᱤ ᱵᱟᱛᱟᱣ ᱠᱮᱫ ᱛᱮᱜᱮ ᱚᱱᱟ ᱟᱡ ᱨᱮᱱ ᱜᱷᱟᱨᱚᱸᱡᱽ, ᱟᱡ ᱨᱮᱱ ᱠᱚᱲᱟ ᱵᱟᱹᱦᱩ ᱛᱤᱱᱟᱹᱜ ᱠᱚ ᱛᱟᱦᱮᱸ ᱠᱟᱱ, ᱤᱨᱟᱹᱞ ᱦᱚᱲ ᱥᱟᱱᱟᱢ ᱚᱱᱟ ᱡᱟᱦᱟᱡᱽ ᱨᱮᱠᱚ ᱵᱚᱞᱚᱭᱮᱱᱟ᱾ ᱟᱨ ᱢᱩᱪᱟᱹᱫ ᱨᱮ ᱰᱩᱵᱟᱹ ᱫᱟᱜ ᱦᱮᱡ ᱮᱱ ᱠᱷᱟᱡ ᱪᱤᱠᱟᱹᱭᱮᱱᱟ? ᱩᱱᱠᱩ ᱫᱚᱠᱚ ᱵᱟᱧᱪᱟᱣ ᱮᱱᱟ ᱠᱚ᱾ ᱟᱨ ᱛᱮᱦᱮᱧ ᱦᱚᱸ ᱚᱱᱟ ᱵᱚᱱᱫᱚᱵᱚᱥ ᱟᱵᱚᱨᱮ ᱢᱮᱱᱟᱜ, ᱯᱟᱹᱛᱭᱟᱹᱣᱟᱜ ᱵᱚᱱ, ᱟᱨ ᱡᱮᱢᱚᱱ ᱟᱵᱚ ᱦᱚᱸ ᱪᱤᱠᱟ ᱫᱟᱲᱮᱭᱟᱜ ᱵᱚᱱ, ᱵᱟᱧᱪᱟᱣ ᱫᱟᱲᱮᱭᱟᱜ ᱵᱚᱱ ᱡᱤᱥᱩ ᱢᱟᱹᱥᱤ ᱨᱮ, ᱦᱮᱸ ᱥᱮ ᱵᱟᱝ? ᱟᱫᱚ ᱦᱚᱸᱜᱼᱚ ᱱᱚᱣᱟ ᱠᱟᱱ ᱜᱮᱭᱟ ᱵᱤᱥᱮᱥ ᱡᱚᱥ ᱛᱮ, ᱱᱚᱜᱼᱚ ᱱᱚᱣᱟ ᱱᱩᱦ ᱥᱟᱶᱛᱮ ᱚᱠᱟᱴᱟᱜ ᱵᱚᱱᱫᱚᱵᱚᱥ ᱤᱥᱚᱨᱮ ᱮᱢᱮᱱ, ᱚᱱᱟ ᱫᱚ ᱢᱟᱱᱣᱟ ᱵᱟᱧᱪᱟᱣ ᱨᱮᱭᱟᱜ ᱜᱮ᱾ ᱰᱩᱵᱟᱹ ᱫᱟᱜ ᱛᱮ ᱢᱟᱱᱣᱟ ᱵᱟᱧᱪᱟᱣ ᱠᱮᱫ ᱠᱚᱣᱟ, ᱟᱨ ᱱᱤᱛᱚᱜ ᱫᱚ ᱤᱥᱚᱨ ᱫᱚ ᱢᱟᱱᱣᱟ ᱚᱱᱟ ᱠᱟᱹᱭ ᱠᱷᱚᱱ ᱪᱤᱠᱟᱹᱭᱮᱫ ᱠᱚᱣᱟᱭ? ᱵᱟᱧᱪᱟᱣᱮᱫ ᱠᱚᱣᱟᱭ᱾ ᱱᱚᱜᱼᱚ ᱱᱚᱣᱟ ᱜᱮ ᱨᱚᱲ ᱡᱩᱴᱤᱡ ᱢᱮᱱᱮᱫ ᱠᱟᱱ ᱛᱟᱦᱮᱱᱟ᱾ ᱟᱹᱰᱤ ᱢᱚᱡᱽ, ᱱᱚᱜᱼᱚᱭ ᱥᱚᱢ ᱦᱤᱞᱳᱜ ᱯᱟᱴ ᱵᱚᱱ ᱪᱮᱫ ᱠᱮᱫ᱾ ᱟᱫᱚ ᱞᱟᱦᱟ ᱥᱮᱫ ᱵᱚᱱ ᱪᱟᱞᱟᱜᱼᱟ ᱢᱚᱝᱜᱚᱞᱵᱟᱨ ᱦᱤᱞᱳᱜ ᱯᱟᱴ ᱨᱮ᱾ ᱟᱨ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱟᱵᱨᱟᱢ ᱥᱟᱶᱛᱮ ᱵᱚᱱᱫᱚᱵᱚᱥ᱾ ᱟᱫᱚ ᱱᱚᱸᱰᱮ ᱵᱚᱱ ᱧᱮᱞᱟ ᱱᱤᱭᱟᱹ ᱟᱵᱨᱟᱢ ᱥᱟᱶᱛᱮ ᱵᱚᱱᱫᱚᱵᱚᱥ ᱫᱚ ᱪᱮᱫ ᱞᱮᱠᱟᱱᱟᱜ ᱛᱟᱦᱮᱸ ᱠᱟᱱᱟ ᱟᱨ ᱪᱮᱫ ᱛᱟᱦᱮᱸ ᱠᱟᱱᱟ᱾ ᱟᱫᱚ ᱱᱚᱣᱟ ᱞᱟᱹᱭ ᱵᱩᱡᱷᱟᱹᱣ ᱵᱚᱱ ᱞᱟᱹᱜᱤᱫ ᱢᱟᱦᱟᱥᱚᱭ ᱵᱤᱧᱡᱩ ᱥᱚᱢᱚᱭ ᱮᱢᱟᱭ ᱠᱟᱱᱟ, ᱞᱟᱹᱭ ᱵᱩᱡᱷᱟᱹᱣ ᱵᱚᱱᱟᱭ᱾ ᱟᱹᱰᱤ ᱥᱟᱨᱦᱟᱣ᱾ ᱱᱤᱭᱟᱹ ᱢᱚᱝᱜᱚᱞ ᱦᱤᱞᱳᱜ ᱨᱮᱱᱟᱜ ᱯᱟᱴ ᱨᱮ ᱵᱚᱦᱚᱜ ᱠᱟᱛᱷᱟ ᱵᱚᱱ ᱧᱮᱞ ᱠᱮᱫᱟ, ᱪᱮᱫ ᱞᱮᱠᱟ ᱢᱮᱱᱮᱫᱟᱭ ᱱᱚᱰᱮ ᱟᱵᱨᱟᱢ ᱥᱟᱶᱛᱮ ᱵᱚᱱᱫᱚᱵᱚᱥ᱾ ᱟᱨ ᱵᱚᱱᱫᱚᱵᱚᱥ ᱨᱮᱭᱟᱜ ᱢᱟᱱᱮ ᱥᱮ ᱢᱩᱞ ᱛᱮ ᱟᱵᱚ ᱵᱚᱱ ᱧᱮᱞ ᱠᱮᱫᱟ ᱞᱟᱦᱟᱣᱟᱜ ᱫᱤᱱ ᱨᱮᱱᱟᱜ ᱯᱟᱴ ᱨᱮ᱾ ᱛᱤᱦᱤᱧ ᱟᱵᱚ ᱱᱤᱭᱟᱹ ᱫᱚᱥᱟᱨᱟᱜ ᱵᱚᱱᱫᱚᱵᱚᱥ ᱵᱚᱱ ᱧᱮᱞᱟ, ᱤᱥᱚᱨ ᱵᱟᱵᱟ ᱟᱵᱨᱟᱢ ᱥᱟᱶᱛᱮ ᱪᱮᱫ ᱵᱚᱱᱫᱚᱵᱚᱥ ᱮ ᱵᱟᱸᱫᱷᱟᱣ ᱮᱫᱟᱭ᱾ ᱟᱫᱚ ᱡᱮᱱᱮᱥᱤᱥ 12 ᱨᱮᱭᱟᱜ 1 ᱠᱷᱚᱱ 3 ᱵᱚᱱ ᱯᱟᱲᱦᱟᱣᱟ᱾ ᱯᱟᱥᱴᱚᱨ ᱤᱧ ᱱᱮᱦᱚᱨᱟᱭ ᱠᱟᱱᱟ, ᱯᱟᱲᱦᱟᱣ ᱛᱟᱵᱚᱱᱟᱭ᱾ ᱟᱨ ᱯᱨᱚᱵᱷᱩ ᱫᱚ ᱟᱵᱨᱟᱢᱮ ᱢᱮᱛᱟᱫᱮᱭᱟ, ᱢᱟ ᱩᱰᱩᱠ ᱪᱟᱞᱟᱜ ᱢᱮ ᱟᱢᱟᱜ ᱫᱤᱥᱚᱢ ᱠᱷᱚᱱ ᱟᱨ ᱟᱢᱨᱮᱱ ᱯᱮᱲᱟ ᱯᱚᱨᱵᱷᱟ ᱠᱚ ᱠᱷᱚᱱ ᱟᱨ ᱟᱹᱯᱩᱢ ᱚᱲᱟᱜ ᱠᱷᱚᱱ ᱜᱮ ᱤᱧᱤᱧ ᱩᱫᱩᱜ ᱟᱢ ᱫᱤᱥᱚᱢ ᱛᱮ᱾ ᱢᱟᱨᱟᱝ ᱚᱠᱚᱡ ᱡᱟᱹᱛ ᱤᱧ ᱦᱩᱭ ᱦᱚᱪᱚ ᱢᱮᱭᱟ ᱟᱨ ᱤᱧ ᱵᱷᱚᱨ ᱟᱢᱟ ᱟᱨ ᱟᱢᱟᱜ ᱧᱩᱛᱩᱢᱤᱧ ᱢᱟᱨᱟᱝ ᱛᱟᱢᱟ ᱟᱨ ᱢᱤᱫᱴᱮᱡ ᱵᱷᱚᱨ ᱜᱮ ᱦᱩᱭᱩᱜ ᱢᱮ ᱟᱢ ᱫᱚ᱾ ᱟᱢ ᱵᱷᱚᱨᱟᱢ ᱠᱚ ᱫᱚᱧ ᱵᱷᱚᱨ ᱟᱠᱚᱣᱟ ᱟᱨ ᱟᱢ ᱟᱹᱥᱤᱥᱟᱢ ᱠᱚ ᱫᱚᱧ ᱟᱹᱥᱤᱥ ᱟᱠᱚᱣᱟ ᱟᱨ ᱫᱷᱟᱹᱨᱛᱤ ᱨᱮᱱ ᱥᱟᱱᱟᱢ ᱜᱩᱥᱴᱤ ᱠᱚ ᱫᱚ ᱟᱢ ᱨᱮ ᱵᱷᱚᱨᱟᱱ ᱠᱚ ᱦᱩᱭᱩᱜᱼᱟ᱾ ᱱᱚᱰᱮ ᱵᱚᱱ ᱵᱤᱥᱮᱥ ᱵᱚᱱ ᱧᱮᱞᱟ 3 ᱨᱮ, 12 ᱨᱮᱭᱟᱜ 3 ᱨᱮ ᱢᱮᱱᱫᱟᱭ, ᱤᱧ ᱫᱚ ᱟᱢᱤᱧ ᱵᱷᱚᱨᱟᱢᱟ ᱟᱨ ᱟᱢ ᱚᱠᱚᱭ ᱠᱚ ᱵᱷᱚᱨᱟᱢᱟ ᱩᱱᱠᱩ ᱦᱚᱸ ᱤᱧᱤᱧ ᱵᱷᱚᱨ ᱟᱠᱚᱣᱟ, ᱟᱨ ᱚᱠᱚᱭ ᱟᱢ ᱠᱚ ᱥᱟᱨᱟᱯ ᱟᱢᱟ ᱩᱱᱠᱩ ᱦᱚᱸ ᱤᱧᱤᱧ ᱥᱟᱨᱟᱯ ᱟᱠᱚᱣᱟ, ᱟᱨ ᱟᱢ ᱦᱚᱛᱮᱛᱮ ᱡᱟᱹᱛ ᱡᱟᱹᱛ ᱨᱮᱱ ᱠᱚᱠᱚ ᱵᱷᱚᱨ ᱚᱪᱚᱜᱼᱟ᱾ ᱟᱨ ᱦᱚᱭᱛᱳ ᱟᱵᱚ ᱵᱚᱱ ᱵᱟᱰᱟᱭᱟ ᱡᱮ ᱟᱵᱨᱟᱦᱟᱢ ᱨᱮᱱ ᱦᱚᱯᱚᱱ ᱫᱚ ᱤᱥᱟᱦᱟᱠ ᱮ ᱛᱟᱦᱮᱸ ᱞᱮᱱᱟᱭ, ᱟᱨ ᱤᱥᱟᱦᱟᱠ ᱨᱮᱱ ᱦᱚᱯᱚᱱ ᱫᱚ ᱡᱟᱠᱩᱵ ᱮ ᱛᱟᱦᱮᱸ ᱞᱮᱱᱟᱭ, ᱟᱨ ᱡᱟᱠᱩᱵ ᱨᱮᱭᱟᱜ ᱵᱚᱝᱥᱚ ᱨᱮᱜᱮ ᱫᱟᱹᱣᱩᱫ ᱮ ᱡᱟᱱᱟᱢ ᱞᱮᱱᱟᱭ, ᱟᱨ ᱫᱟᱹᱣᱩᱫᱟᱜ ᱵᱚᱝᱥᱚ ᱨᱮᱜᱮ ᱡᱤᱥᱩ ᱢᱟᱹᱥᱤ ᱫᱚᱭ ᱡᱟᱱᱟᱢ ᱞᱮᱱᱟᱭ, ᱟᱨ ᱩᱱᱤ ᱦᱚᱛᱮ ᱛᱮᱜᱮ ᱵᱟᱧᱪᱟᱣ ᱫᱚ ᱦᱩᱭ ᱟᱠᱟᱱᱟ᱾ ᱟᱨ ᱚᱱᱟ ᱤᱭᱟᱹᱛᱮ ᱛᱤᱦᱤᱧ ᱟᱵᱚ ᱡᱩᱫᱤ ᱵᱚᱱ ᱯᱟᱲᱦᱟᱣᱟ ᱜᱟᱞᱟᱛᱤᱭᱟ ᱨᱮᱱᱟᱜ ᱠᱤᱛᱟᱹᱵ ᱠᱚᱨᱮᱱ, ᱡᱩᱫᱤ ᱵᱚᱱ ᱧᱮᱞᱟ, ᱱᱚᱰᱮ ᱦᱚᱸᱭ ᱢᱮᱱᱫᱟᱭ ᱡᱮ ᱟᱵᱚ ᱫᱚ ᱟᱵᱨᱟᱦᱟᱢ ᱨᱮᱱ ᱵᱚᱝᱥᱚ ᱠᱚ ᱠᱟᱱᱟ ᱵᱚᱱ, ᱚᱠᱚᱭ ᱫᱚ ᱵᱟᱧᱪᱟᱣ ᱵᱚᱱ ᱛᱤᱦᱤᱧ ᱵᱚᱱ ᱧᱟᱢ ᱟᱠᱟᱫᱟ᱾ ᱪᱮᱫ ᱞᱮᱠᱟ ᱤᱥᱚᱨ ᱵᱟᱵᱟ ᱫᱚ ᱟᱵᱨᱟᱢ ᱮ ᱦᱚᱦᱚ ᱟᱫᱮᱭᱟᱭ, ᱩᱱ ᱥᱚᱢᱚᱭ ᱨᱮ ᱟᱵᱨᱟᱦᱟᱢᱟᱜ ᱧᱩᱛᱩᱢ ᱫᱚ ᱟᱵᱨᱟᱢ ᱛᱟᱦᱮᱸ ᱞᱮᱱᱟ᱾ ᱩᱱᱤ ᱫᱚ ᱩᱨ ᱫᱤᱥᱚᱢ ᱠᱷᱚᱱᱮ ᱦᱚᱦᱚ ᱞᱮᱫᱮᱭᱟᱭ, ᱦᱚᱦᱚ ᱩᱰᱩᱝ ᱪᱚ ᱞᱮᱱᱟᱭ᱾ ᱟᱵᱚ ᱵᱚᱱ ᱡᱩᱫᱤ ᱟᱵᱨᱟᱢ ᱵᱤᱥᱚᱭ ᱛᱮᱵᱚᱱ ᱯᱟᱲᱦᱟᱣᱟ, ᱩᱱᱤ ᱫᱚ ᱤᱥᱚᱨ ᱵᱟᱵᱟ ᱥᱮ ᱤᱥᱚᱨ ᱵᱚᱛᱚᱨᱟᱱ ᱦᱚᱲ ᱫᱚ ᱵᱟᱭ ᱛᱟᱦᱮᱸ ᱞᱮᱱᱟᱭ, ᱩᱱᱤ ᱫᱚ ᱵᱚᱸᱜᱟ ᱥᱮᱵᱟ ᱦᱚᱲᱮᱱ ᱛᱟᱦᱮᱸ ᱞᱮᱱᱟᱭ᱾ ᱢᱮᱱᱠᱷᱟᱱ ᱩᱱᱤᱭᱟᱜ ᱯᱟᱹᱛᱭᱟᱹᱣ ᱥᱮ ᱩᱱᱤᱭᱟᱜ ᱡᱤᱢᱟᱹ ᱥᱩᱯᱨᱩᱛᱚᱜ ᱧᱮᱞᱛᱮ ᱤᱥᱚᱨ ᱵᱟᱵᱟ ᱩᱱᱤᱭᱮ ᱦᱚᱦᱚ ᱟᱫᱮᱭᱟᱭ, ᱢᱤᱫᱴᱮᱱ ᱵᱟᱪᱷᱟᱣ ᱵᱚᱝᱥᱚ ᱠᱚᱨᱮᱱ ᱟᱹᱭᱩᱨᱤᱡ ᱞᱟᱹᱜᱤᱫ᱾ ᱟᱨ ᱱᱚᱰᱮ ᱯᱟᱴ ᱨᱮᱵᱚᱱ ᱧᱮᱞ ᱫᱟᱲᱮᱭᱟᱜᱼᱟ ᱡᱮ ᱩᱱᱤ ᱫᱚᱭ ᱢᱮᱱᱫᱟᱭ ᱡᱮ ᱤᱥᱚᱨ ᱵᱟᱵᱟ ᱥᱚᱸᱜᱮ ᱚᱠᱚᱭ ᱠᱚ ᱥᱟᱺᱜᱤᱧ ᱠᱟᱱᱟ ᱩᱱᱠᱩᱭ ᱧᱟᱢ ᱡᱚᱲᱟᱣ ᱠᱚᱣᱟᱭ ᱢᱮᱱᱛᱮ᱾ ᱟᱨ ᱤᱥᱚᱨ ᱵᱟᱵᱟ ᱜᱚᱜ ᱟᱜ ᱠᱟᱛᱷᱟᱭ ᱮᱢᱟᱭ ᱠᱟᱱᱟᱭ, ᱱᱤᱭᱟᱹ ᱵᱚᱱᱫᱚᱵᱚᱥᱮ ᱵᱮᱱᱟᱣ ᱮᱫᱟᱭ ᱡᱮ ᱩᱱᱤ ᱡᱮ ᱚᱠᱚᱭ ᱫᱚ ᱤᱥᱚᱨ ᱵᱟᱵᱟ ᱠᱷᱚᱱ ᱠᱚ ᱥᱟᱺᱜᱤᱧ ᱠᱟᱱᱟ, ᱵᱤᱥᱮᱥ ᱤᱥᱨᱟᱭᱮᱞᱤ ᱡᱟᱹᱛᱤ ᱠᱚ, ᱩᱱᱠᱩ ᱠᱚᱭ ᱧᱟᱢ ᱨᱩᱣᱟᱹᱲ ᱠᱚᱣᱟᱭ ᱟᱨ ᱩᱱᱠᱩ ᱡᱮᱢᱚᱱ ᱵᱟᱧᱪᱟᱣ ᱠᱚ ᱧᱟᱢ᱾ ᱱᱤᱭᱟᱹ ᱫᱚ ᱢᱤᱫᱴᱮᱱ ᱟᱹᱰᱤ ᱢᱟᱨᱟᱝ ᱤᱥᱚᱨ ᱵᱟᱵᱟᱣᱟᱜ ᱜᱚᱜ ᱟᱜ ᱠᱟᱛᱷᱟ ᱟᱵᱨᱟᱢ ᱥᱟᱶᱛᱮ ᱛᱟᱦᱮᱸ ᱞᱮᱱᱟ, ᱟᱵᱨᱟᱢ ᱥᱟᱶᱛᱮ ᱛᱟᱦᱮᱸ ᱞᱮᱱᱟ᱾ ᱱᱤᱭᱟᱹ ᱫᱚ ᱢᱮᱱᱫᱟᱭ ᱡᱮ ᱤᱥᱚᱨ ᱵᱟᱵᱟ ᱥᱟᱶᱛᱮ ᱱᱤᱭᱟᱹ ᱢᱤᱫᱴᱮᱡ ᱪᱟᱹᱵᱤ ᱠᱟᱹᱴᱷᱤ ᱞᱮᱠᱟ ᱛᱟᱦᱮᱸ ᱞᱮᱱᱟ, ᱚᱠᱟᱴᱟᱜ ᱵᱚᱱᱫᱚᱵᱚᱥ᱾ ᱢᱮᱱᱫᱟᱭ ᱱᱤᱭᱟᱹ ᱫᱚ ᱚᱱᱟᱭ ᱥᱚᱫᱚᱨ ᱫᱟᱭ ᱛᱟᱦᱮᱸᱫ ᱡᱮ ᱤᱥᱚᱨ ᱵᱟᱵᱟ ᱢᱟᱱᱣᱟ ᱠᱚ ᱥᱟᱶᱛᱮ ᱪᱮᱫ ᱞᱮᱠᱟ ᱥᱚᱢᱵᱚᱱᱫᱷᱚ ᱢᱮᱱᱟᱜ ᱛᱟᱭᱟ ᱢᱮᱱᱛᱮ᱾ ᱟᱨ ᱚᱱᱟ ᱫᱚ ᱵᱤᱥᱣᱟᱹᱥ ᱛᱮ ᱟᱵᱚ ᱫᱚᱵᱚᱱ ᱥᱚᱫᱚᱨ ᱫᱟᱲᱮ ᱠᱮᱭᱟ᱾ ᱢᱮᱱᱫᱟᱭ ᱚᱠᱚᱭ ᱠᱚᱫᱚ ᱠᱚ ᱯᱟᱹᱛᱭᱟᱹᱜᱼᱟ ᱚᱱᱟ ᱜᱚᱜ ᱟᱜ ᱠᱟᱛᱷᱟ ᱨᱮ ᱥᱮ ᱚᱱᱟ ᱵᱚᱱᱫᱚᱵᱚᱥ ᱨᱮ, ᱚᱠᱚᱭ ᱠᱚ ᱯᱟᱹᱛᱭᱟᱹᱜᱼᱟ, ᱩᱱᱠᱩ ᱚᱠᱚᱭ ᱠᱚ ᱟᱸᱜᱚᱪᱟ, ᱩᱱᱠᱩ ᱫᱚ ᱵᱟᱧᱪᱟᱣ ᱠᱚ ᱧᱟᱢᱟ᱾ ᱚᱱᱟ ᱤᱭᱟᱹᱛᱮ ᱱᱚᱰᱮ ᱤᱥᱚᱨ ᱵᱟᱵᱟ ᱞᱟᱦᱟ ᱨᱮᱜᱮ ᱩᱱᱤᱭᱟᱜ ᱜᱚᱜ ᱠᱟᱛᱷᱟᱭ ᱞᱟᱹᱭ ᱠᱟᱫᱮᱭᱟ ᱡᱮ ᱢᱮᱛᱟᱭ ᱠᱟᱱᱟᱭ, ᱱᱤᱭᱟᱹ ᱵᱚᱱᱫᱚᱵᱚᱥ ᱨᱮ ᱟᱢ ᱟᱨ ᱤᱧ ᱟᱢᱤᱧ ᱵᱷᱚᱨ ᱟᱢᱟ, ᱟᱨ ᱟᱢ ᱚᱠᱚᱭ ᱠᱚ ᱵᱷᱚᱨ ᱟᱢᱟ ᱩᱱᱠᱩ ᱤᱧᱤᱧ ᱵᱷᱚᱨ ᱟᱠᱚᱣᱟ᱾ ᱟᱨ ᱛᱤᱦᱤᱧ ᱟᱵᱚ ᱩᱱᱠᱩ ᱟᱛᱢᱤᱠ ᱤᱥᱨᱟᱭᱮᱞ ᱟᱵᱚ ᱦᱚᱸᱵᱚᱱ ᱞᱮᱠᱷᱟᱜ ᱠᱟᱱᱟ᱾ ᱩᱱᱤ ᱟᱵᱨᱟᱦᱟᱢ ᱨᱮᱱ ᱵᱚᱝᱥ ᱟᱵᱚ ᱦᱚᱸᱵᱚᱱ ᱞᱮᱠᱷᱟᱜ ᱠᱟᱱᱟ, ᱟᱵᱚ ᱦᱚᱸ ᱩᱱᱤ ᱨᱮᱱ ᱵᱚᱝᱥᱚ ᱵᱚᱱ ᱞᱮᱠᱷᱟᱜ ᱠᱟᱱᱟ᱾ ᱛᱮᱦᱮᱧ ᱟᱵᱚ ᱵᱚᱱ ᱦᱚᱦᱚ ᱦᱚᱪᱚᱜ ᱠᱟᱱᱟ, ᱡᱩᱫᱤ ᱟᱵᱚ ᱚᱱᱟ ᱚᱠᱟᱴᱟᱜ ᱵᱚᱱᱫᱚᱵᱚᱥ, ᱚᱱᱟ ᱢᱟᱱᱟᱣ ᱥᱮ ᱚᱱᱟ ᱵᱚᱱ ᱵᱟᱛᱟᱣ, ᱛᱚᱵᱮ ᱦᱮᱸ ᱟᱵᱚ ᱫᱚ ᱩᱱᱤᱭᱟᱜ ᱵᱚᱝᱥᱚ ᱨᱮᱵᱚᱱ ᱞᱮᱠᱷᱟ ᱦᱚᱪᱚᱜᱼᱟ᱾ ᱪᱮᱫᱟᱜ ᱡᱮ ᱤᱥᱥᱚᱨ ᱵᱟᱵᱟ ᱜᱮ ᱟᱵᱚᱭ ᱢᱮᱱᱫᱟᱭ ᱪᱮᱫ ᱞᱮᱠᱟ, ᱯᱟᱹᱦᱤᱞ ᱡᱚᱦᱚᱱ 4 ᱨᱮᱱᱟᱜ 19 ᱨᱮ ᱢᱮᱱᱫᱟᱭ, ᱟᱵᱚ ᱫᱚ ᱤᱥᱥᱚᱨ ᱵᱟᱵᱟ ᱵᱟᱵᱚᱱ ᱫᱩᱞᱟᱹᱲ ᱠᱟᱫᱮᱭᱟ, ᱢᱮᱱᱠᱷᱟᱱ ᱤᱥᱥᱚᱨ ᱵᱟᱵᱟ ᱜᱮ ᱟᱵᱚᱭ ᱢᱟᱲᱟᱝ ᱨᱮ ᱫᱩᱞᱟᱹᱲ ᱠᱟᱜ ᱵᱚᱱᱟᱭ᱾ ᱚᱱᱟ ᱤᱭᱟᱹᱛᱮ ᱩᱱᱤ ᱫᱚ ᱟᱡ ᱨᱮᱱ ᱮᱥᱠᱟᱨ ᱡᱟᱱᱟᱢ ᱦᱚᱯᱚᱱ ᱡᱤᱥᱩ ᱢᱟᱹᱥᱤ ᱮᱢ ᱠᱮᱫᱮᱭᱟᱭ᱾ ᱟᱵᱚ ᱫᱚ ᱤᱥᱥᱚᱨ ᱵᱟᱵᱟ ᱵᱟᱵᱚᱱ ᱵᱟᱪᱷᱟᱣ ᱠᱟᱫᱮᱭᱟ, ᱢᱮᱱᱠᱷᱟᱱ ᱤᱥᱥᱚᱨ ᱵᱟᱵᱟ ᱜᱮ ᱟᱵᱚ ᱫᱚᱭ ᱵᱟᱪᱷᱟᱣ ᱟᱠᱟᱫ ᱵᱚᱱᱟᱭ᱾ ᱪᱮᱫ ᱞᱮᱠᱟ ᱱᱤᱭᱟᱹ ᱟᱵᱨᱟᱦᱟᱢᱟᱜ ᱟᱹᱰᱤ ᱢᱚᱡᱽ ᱟᱵᱚ ᱩᱫᱟᱦᱚᱨᱚᱱ ᱵᱚᱱ ᱧᱮᱞ ᱫᱟᱲᱮᱭᱟᱜ ᱠᱟᱱᱟ ᱱᱚᱰᱮ᱾ ᱥᱟᱹᱨᱤᱜᱮ ᱟᱵᱚ ᱡᱩᱫᱤ ᱛᱤᱦᱤᱧ ᱚᱱᱟ ᱵᱟᱧᱪᱟᱣ ᱨᱮ ᱵᱚᱞᱚᱜ ᱵᱚᱱ ᱠᱷᱚᱡᱽ ᱠᱟᱱᱟ ᱠᱷᱟᱡ, ᱛᱤᱦᱤᱧ ᱟᱵᱚ ᱱᱤᱭᱟᱹ ᱚᱠᱟᱴᱟᱜ ᱜᱚᱜ ᱟᱜ ᱠᱟᱛᱷᱟ ᱥᱮᱵᱚᱱ ᱞᱟᱹᱭ ᱠᱮᱭᱟ ᱵᱚᱱᱫᱚᱵᱚᱥ, ᱱᱤᱭᱟᱹ ᱵᱚᱱᱫᱚᱵᱚᱥ ᱟᱵᱚ ᱫᱚ ᱢᱟᱱᱟᱣ ᱜᱟᱱᱟᱣ ᱦᱩᱭᱩᱜ ᱛᱟᱵᱚᱱᱟ ᱟᱨ ᱚᱱᱟ ᱵᱟᱧᱪᱟᱣ ᱨᱮ ᱟᱵᱚ ᱵᱚᱱ ᱵᱚᱞᱚ ᱫᱟᱲᱮᱭᱟᱜᱼᱟ᱾ ᱟᱫᱚ ᱯᱟᱥᱴᱚᱨ ᱦᱚᱸ ᱢᱮᱱᱟᱭᱟ ᱟᱵᱚ ᱥᱟᱶᱛᱮ, ᱟᱫᱚ ᱱᱤᱭᱟᱹ ᱯᱟᱴ ᱨᱮ ᱡᱩᱫᱤ ᱡᱩᱴᱩᱡ ᱮᱫ ᱠᱷᱟᱡ ᱱᱤᱭᱟᱹ ᱥᱚᱢᱚᱭᱤᱧ ᱮᱢᱟᱭ ᱠᱟᱱᱟ᱾ ᱟᱹᱰᱤ ᱢᱚᱡᱽ ᱵᱚᱭᱦᱟ ᱵᱤᱸᱡᱩᱭ ᱞᱟᱹᱭᱟᱫ ᱵᱚᱱ᱾ ᱵᱚᱱᱫᱚᱵᱚᱥ ᱚᱱᱮ ᱤᱥᱚᱨᱟᱜ ᱛᱟᱦᱮᱸ ᱠᱟᱱ ᱟᱵᱨᱟᱦᱟᱢ ᱛᱩᱞᱩᱡ᱾ ᱟᱨ ᱱᱚᱰᱮ ᱯᱟᱲᱦᱟᱣ ᱟᱸᱡᱚᱢᱤᱧ ᱢᱮᱱᱮᱫ ᱠᱟᱱ ᱤᱵᱨᱤ ᱠᱚ 11 ᱨᱮᱭᱟᱜ 8, ᱱᱚᱰᱮ ᱱᱚᱝᱠᱟᱭ ᱢᱮᱱᱮᱫ ᱠᱟᱱ, ᱵᱤᱥᱣᱟᱹᱥ ᱛᱮᱜᱮ ᱟᱵᱨᱟᱦᱟᱢ ᱫᱚ ᱦᱚᱦᱚ ᱦᱚᱪᱚᱭᱮᱱ ᱠᱷᱟᱱᱮ ᱵᱟᱛᱟᱣ ᱠᱮᱫᱟ, ᱚᱱᱟ ᱴᱷᱟᱹᱭ ᱛᱮ ᱩᱰᱩᱠ ᱪᱟᱞᱟᱜ ᱞᱟᱹᱜᱤᱫ ᱚᱠᱟᱴᱟᱜ ᱟᱹᱭᱫᱟᱹᱨᱤ ᱢᱮᱱ ᱠᱟᱛᱮ ᱧᱟᱢ ᱞᱟᱹᱜᱤᱫᱚᱜ ᱠᱟᱱ ᱛᱟᱦᱮᱸ ᱠᱟᱱ, ᱟᱨᱮ ᱩᱰᱩᱠ ᱪᱟᱞᱟᱣ ᱮᱱᱟ, ᱵᱮᱜᱚᱨ ᱵᱟᱰᱟᱭ ᱛᱮ ᱚᱠᱟᱛᱮ ᱪᱚᱭ ᱪᱟᱞᱟᱜ ᱠᱟᱱ᱾ ᱱᱚᱰᱮ ᱟᱹᱰᱤ ᱢᱟᱨᱟᱝ ᱠᱟᱛᱷᱟ, ᱱᱚᱰᱮ ᱵᱤᱥᱣᱟᱹᱥ ᱛᱮ ᱩᱱᱤ ᱫᱚ ᱵᱟᱛᱟᱣ ᱠᱮᱫᱟᱭ ᱟᱨᱮ ᱪᱮᱠᱟᱭ ᱩᱰᱩᱠ ᱪᱟᱞᱟᱣ ᱮᱱᱟᱭ᱾ ᱦᱩᱠᱩᱢ ᱵᱟᱛᱟᱣ ᱵᱚᱱ ᱧᱮᱞᱮᱫ ᱠᱟᱱ ᱛᱤᱱᱟᱹᱜ ᱢᱟᱨᱟᱝᱟ ᱱᱚᱰᱮ᱾ ᱵᱟᱭ ᱵᱟᱰᱟᱭ ᱠᱟᱱ ᱚᱠᱟᱛᱮ ᱪᱟᱞᱟᱜ ᱦᱩᱭᱩᱜᱼᱟ, ᱢᱮᱱᱠᱷᱟᱱ ᱤᱥᱥᱚᱨᱮ ᱢᱮᱛᱟ ᱫᱮᱭᱟ, ᱩᱱᱤ ᱫᱚ ᱩᱱᱤᱭᱟᱜ ᱦᱩᱠᱩᱢᱮ ᱵᱟᱛᱟᱣ ᱠᱮᱫᱟ ᱟᱨ ᱪᱮᱠᱟᱭᱱᱟ, ᱪᱟᱞᱟᱣ ᱱᱟᱭ, ᱩᱰᱩᱠ ᱱᱟᱭ᱾ ᱦᱚᱸᱜᱼᱚ ᱱᱟ ᱜᱮ ᱢᱮᱱᱮᱫ ᱠᱟᱱᱟ ᱵᱤᱥᱣᱟᱹᱥ ᱫᱚ᱾ ᱵᱤᱥᱣᱟᱹᱥ ᱛᱮᱜᱮ ᱟᱵᱨᱟᱦᱟᱢ ᱫᱚ ᱦᱚᱦᱚ ᱦᱚᱪᱚᱭᱮᱱ ᱠᱷᱟᱱᱮ ᱪᱮᱠᱟ ᱵᱟᱛᱟᱣ ᱠᱮᱫᱟ, ᱚᱱᱟ ᱴᱷᱟᱹᱭ ᱛᱮ ᱩᱰᱩᱠ ᱪᱟᱞᱟᱜ ᱞᱟᱹᱜᱤᱫ ᱚᱠᱟᱴᱟᱜ ᱟᱹᱭᱫᱟᱹᱨᱤ ᱢᱮᱱ ᱠᱟᱛᱮ ᱧᱟᱢ ᱞᱟᱹᱜᱤᱫᱚᱜ ᱠᱟᱱ ᱛᱟᱦᱮᱸ ᱠᱟᱱ, ᱟᱨ ᱩᱱᱤ ᱪᱮᱠᱟᱭᱱᱟ, ᱩᱰᱩᱠ ᱪᱟᱞᱟᱣ ᱱᱟᱭ᱾ ᱟᱫᱚ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱢᱟᱨᱟᱝᱟ ᱱᱚᱰᱮ ᱵᱤᱥᱣᱟᱹᱥ ᱟᱨ ᱚᱱᱟ ᱵᱟᱛᱟᱣ᱾ ᱱᱚᱰᱮ ᱵᱚᱱ ᱧᱮᱞ ᱞᱮᱠᱷᱟᱡ ᱥᱟᱫᱷᱟᱨᱚᱱ ᱛᱮ ᱟᱵᱚᱣᱟᱜ ᱡᱩᱫᱤ ᱯᱟᱹᱛᱭᱟᱹᱣ ᱥᱮ ᱵᱤᱥᱣᱟᱹᱥ ᱢᱮᱱᱟᱜ ᱠᱷᱟᱱ, ᱚᱱᱟ ᱥᱟᱶᱛᱮ ᱢᱤᱫᱴᱮᱱ ᱠᱟᱹᱢᱤ ᱦᱚᱸ ᱦᱩᱭ ᱡᱟᱹᱨᱩᱲ ᱠᱟᱱᱟ᱾ ᱟᱵᱨᱟᱦᱟᱢ ᱫᱚ ᱩᱱᱤ ᱵᱤᱥᱣᱟᱹᱥ ᱱᱟ, ᱩᱱᱤ ᱫᱚ ᱪᱤᱠᱟᱭᱱᱟ, ᱩᱱᱤᱭᱟᱜ ᱠᱟᱛᱷᱟᱭ ᱵᱟᱛᱟᱣ ᱠᱮᱫᱟ, ᱩᱰᱩᱠ ᱪᱟᱞᱟᱣ ᱮᱱᱟᱭ ᱚᱸᱰᱮ ᱠᱷᱚᱱ᱾ ᱤᱥᱚᱨᱟᱜ ᱵᱚᱱᱫᱚᱵᱚᱥ ᱵᱚᱱ ᱧᱮᱞᱮᱫ ᱠᱟᱱ ᱢᱟᱱᱣᱟ ᱥᱟᱶᱛᱮ, ᱱᱚᱰᱮ ᱫᱚ ᱟᱵᱨᱟᱢ ᱥᱟᱶᱛᱮ, ᱚᱸᱰᱮ ᱵᱟᱛᱟᱣ ᱟᱹᱰᱤ ᱡᱟᱹᱨᱩᱲ ᱜᱮᱭᱟ᱾ ᱤᱥᱚᱨ ᱫᱚ ᱟᱭᱟᱜ ᱠᱤᱨᱭᱟᱹ ᱥᱮ ᱟᱭᱟᱜ ᱜᱚᱜ ᱟᱜ ᱚᱱᱟᱭ ᱦᱩᱭ ᱦᱚᱪᱚᱭᱮᱫ ᱠᱟᱱ ᱠᱷᱟᱡ ᱢᱟᱱᱣᱟ ᱛᱟᱞᱟᱨᱮ, ᱢᱟᱱᱣᱟ ᱥᱟᱶᱛᱮ, ᱢᱟᱱᱣᱟ ᱫᱚ ᱚᱱᱟ ᱵᱟᱛᱟᱣ ᱡᱟᱹᱨᱩᱲ ᱠᱟᱱᱟ᱾ ᱡᱮᱞᱮᱠᱟ ᱟᱵᱨᱟᱢ ᱱᱚᱰᱮ ᱪᱤᱠᱟᱹᱭ ᱵᱟᱛᱟᱣ ᱠᱮᱫ, ᱚᱱᱮ ᱚᱱᱠᱟ ᱦᱩᱭ ᱡᱟᱹᱨᱩᱲ ᱠᱟᱱᱟ᱾ ᱟᱨ ᱤᱥᱚᱨᱟᱜ ᱡᱟᱣᱜᱮ ᱵᱚᱱᱫᱚᱵᱚᱥ ᱥᱮ ᱯᱚᱱᱛᱷᱟ ᱫᱚ ᱢᱟᱱᱣᱟᱣᱟᱜ ᱵᱷᱟᱹᱞᱟᱹᱭ, ᱢᱟᱱᱣᱟᱣᱟᱜ ᱵᱷᱟᱹᱜᱤ ᱥᱮ ᱩᱱᱤ ᱵᱟᱧᱪᱟᱣ ᱞᱟᱹᱜᱤᱫ ᱜᱮ ᱠᱟᱱᱟ᱾ ᱱᱚᱰᱮ ᱟᱵᱨᱟᱢ ᱫᱚ ᱪᱤᱠᱟᱹ ᱵᱤᱥᱣᱟᱥ ᱱᱟᱭ, ᱩᱱᱤ ᱫᱚ ᱩᱰᱩᱠ ᱪᱟᱞᱟᱣ ᱱᱟᱭ᱾ ᱱᱚᱰᱮ 15 ᱨᱮᱭᱟᱜ 6 ᱨᱮᱦᱚᱸ ᱯᱟᱲᱦᱟᱣ ᱢᱮᱱᱮᱫ ᱠᱟᱱ ᱡᱮᱱᱮᱥᱤᱥ ᱯᱩᱛᱷᱤ ᱨᱮ, ᱢᱮᱱᱫᱟ, ᱟᱨ ᱯᱨᱚᱵᱷᱩ ᱨᱮ ᱯᱟᱹᱛᱭᱟᱹᱣ ᱮᱱᱟ, ᱟᱨ ᱩᱱᱤ ᱫᱚ ᱫᱷᱚᱨᱚᱢ ᱞᱟᱹᱜᱤᱫ ᱚᱱᱟᱭ ᱞᱮᱠᱷᱟ ᱠᱮᱫ ᱛᱟᱭᱟ᱾ ᱧᱮᱞ ᱫᱟᱵᱚᱱ, ᱟᱹᱰᱤ ᱵᱷᱟᱹᱜᱤ ᱠᱟᱛᱷᱟ ᱱᱚᱰᱮ ᱢᱮᱱᱮᱫ ᱠᱟᱱ, ᱩᱱᱤ ᱫᱚ ᱯᱟᱹᱛᱭᱟᱹᱣ ᱮᱱᱟ᱾ ᱛᱤᱱᱟᱹᱜ ᱢᱟᱨᱟᱝ ᱦᱩᱭ ᱫᱟᱲᱮᱭᱟᱜᱼᱟ ᱚᱱᱟ ᱯᱟᱹᱛᱭᱟᱹᱣ? ᱱᱚᱰᱮ ᱵᱚᱱ ᱧᱮᱞᱮᱫ ᱠᱟᱱ ᱤᱥᱚᱨᱟᱜ ᱵᱚᱱᱫᱚᱵᱚᱥ, ᱛᱤᱦᱤᱧ ᱟᱵᱚ ᱞᱟᱹᱜᱤᱫ ᱦᱚᱸ ᱵᱚᱱᱫᱚᱵᱚᱥ ᱢᱮᱱᱟᱜᱼᱟ, ᱦᱩᱠᱩᱢ ᱢᱮᱱᱟᱜᱼᱟ᱾ ᱚᱱᱟ ᱠᱚ ᱪᱤᱠᱟ ᱯᱟᱹᱛᱭᱟᱹᱣ ᱥᱟᱞᱟᱜ ᱚᱱᱟ ᱫᱚ ᱪᱤᱠᱟ ᱡᱟᱹᱨᱩᱲ ᱠᱟᱱ ᱛᱟᱵᱚᱱᱟ᱾ ᱱᱚᱰᱮ ᱢᱮᱱᱮᱫ ᱠᱟᱱ, ᱚᱱᱮ ᱯᱟᱲᱦᱟᱣ ᱠᱮᱫ ᱮᱱᱟᱱ ᱨᱮᱜᱮ ᱢᱤᱫ ᱫᱚᱢ ᱡᱮᱱᱮᱥᱤᱥ 12 ᱨᱮᱭᱟᱜ 1 ᱠᱷᱚᱱ 3 ᱨᱮ, ᱟᱨ ᱵᱚᱭᱦᱟ ᱵᱤᱧᱡᱩ ᱦᱚᱸᱭ ᱞᱟᱹᱭᱟᱫ ᱵᱚᱱ, ᱢᱮᱱᱮᱫ ᱠᱟᱱᱟᱭ ᱱᱚᱣᱟ ᱵᱚᱱᱫᱚᱵᱚᱥ ᱨᱮ ᱢᱟᱨᱟᱝ ᱚᱠᱚᱡ ᱡᱟᱹᱛ ᱤᱧ ᱦᱩᱭ ᱦᱚᱪᱚ ᱢᱮᱭᱟ᱾ ᱱᱚᱣᱟ ᱫᱚ ᱜᱚᱜ ᱟᱜ ᱵᱚᱱ ᱧᱟᱢᱮᱫ ᱠᱟᱱ ᱱᱚᱰᱮ ᱫᱚ᱾ ᱤᱥᱚᱨ ᱫᱚ ᱟᱵᱨᱟᱢ ᱪᱮᱫ ᱮ ᱢᱮᱛᱟᱭ ᱠᱟᱱᱟ? ᱢᱟᱨᱟᱝ ᱚᱠᱚᱡ ᱡᱟᱹᱛ ᱤᱧ ᱦᱩᱭ ᱦᱚᱪᱚ ᱢᱮᱭᱟ, ᱟᱢᱤᱧ ᱵᱷᱚᱨ ᱟᱢᱟ, ᱟᱢᱟᱜ ᱧᱩᱛᱩᱢᱤᱧ ᱢᱟᱨᱟᱝ ᱛᱟᱢᱟ, ᱥᱟᱱᱟᱢ ᱜᱩᱥᱴᱤ ᱠᱚ ᱟᱢ ᱨᱮ ᱵᱷᱚᱨᱟᱱ ᱠᱚ ᱦᱩᱭᱩᱜᱼᱟ᱾ ᱧᱮᱞ ᱫᱟᱵᱚᱱ, ᱱᱚᱜᱼᱚ ᱱᱚᱣᱟ ᱠᱚᱫᱚ ᱵᱚᱱᱫᱚᱵᱚᱥ ᱨᱮ ᱧᱟᱢᱚᱜ ᱠᱟᱱᱟ, ᱜᱚᱜ ᱟᱜ ᱠᱟᱛᱷᱟ ᱟᱵᱨᱟᱢ ᱥᱟᱶᱛᱮ᱾ ᱟᱨ ᱛᱤᱦᱤᱧ ᱠᱷᱟᱹᱴᱤ ᱜᱮ ᱟᱵᱚ ᱦᱚᱸ ᱩᱱᱤᱭᱟᱜ ᱦᱩᱠᱩᱢ ᱠᱚᱵᱚᱱ ᱫᱚᱦᱚᱭ ᱠᱷᱟᱡ, ᱟᱵᱚ ᱨᱮᱦᱚᱸ ᱚᱱᱟ ᱪᱮᱫ ᱢᱮᱱᱟᱜᱼᱟ? ᱜᱚᱜ ᱟᱜ ᱫᱚ ᱢᱮᱱᱟᱜᱼᱟ᱾ ᱦᱩᱠᱩᱢ ᱵᱟᱛᱟᱣ ᱢᱮ, ᱡᱤᱣᱮᱫ ᱛᱟᱦᱮᱱ ᱢᱮ᱾ ᱦᱮᱸ ᱥᱮ ᱵᱟᱝ? ᱮᱫᱮᱱ ᱵᱟᱜᱟᱱ ᱨᱮᱵᱚᱱ ᱧᱮᱞᱮᱫ ᱠᱟᱱ ᱢᱟᱱᱣᱟᱭ ᱵᱮᱵᱟᱛᱟᱣ ᱠᱮᱫᱟ, ᱠᱟᱹᱭ ᱵᱚᱞᱚᱭᱮᱱᱟ, ᱜᱩᱡᱩᱜ ᱦᱮᱡ ᱮᱱᱟ᱾ ᱢᱮᱱᱫᱟ ᱱᱤᱛ ᱦᱚᱸ ᱚᱱᱟ ᱥᱚᱢᱚᱭ ᱢᱮᱱᱟᱜᱼᱟ, ᱩᱱᱤᱭᱟᱜ ᱦᱩᱠᱩᱢ ᱵᱚᱱ ᱫᱚᱦᱚᱭ ᱠᱷᱟᱡ, ᱩᱱᱤᱭᱟᱜ ᱵᱚᱱ ᱵᱟᱛᱟᱣ ᱠᱷᱟᱡ, ᱟᱵᱚ ᱫᱚ ᱡᱤᱣᱮᱫ ᱵᱚᱱ ᱛᱟᱦᱮᱱᱟ᱾ ᱚᱱᱟ ᱤᱥᱚᱨᱮ ᱠᱷᱚᱡᱚᱜ ᱠᱟᱱ᱾ ᱟᱨ ᱱᱚᱜᱼᱚᱭ ᱟᱵᱨᱟᱢᱟᱜ ᱡᱤᱭᱚᱱ ᱨᱮᱵᱚᱱ ᱧᱮᱞ ᱠᱮᱫ, ᱪᱮᱫ ᱞᱮᱠᱟ ᱩᱱᱤ ᱫᱚᱭ ᱢᱮᱛᱟ ᱫᱮᱭᱟᱭ, "ᱩᱰᱩᱠ ᱪᱟᱞᱟᱜ ᱢᱮ", ᱟᱨ ᱪᱤᱠᱟᱭᱱᱟ? ᱩᱱᱤ ᱫᱚ ᱵᱟᱛᱟᱣ ᱠᱮᱫᱟᱭ, ᱟᱨ ᱪᱤᱠᱟᱭᱱᱟ? ᱪᱟᱞᱟᱣ ᱮᱱᱟᱭ᱾ ᱟᱨ ᱛᱮᱦᱮᱧ ᱟᱵᱚᱣᱟᱜ ᱡᱤᱭᱚᱱ ᱨᱮᱫᱚ ᱪᱮᱫ ᱠᱟᱱᱟ? ᱱᱚᱣᱟ ᱠᱚ ᱵᱚᱱᱫᱚᱵᱚᱥ, ᱱᱚᱣᱟ ᱠᱚ ᱵᱚᱱ ᱧᱮᱞᱮᱫ ᱠᱟᱱ ᱟᱵᱨᱟᱢᱟᱜ ᱡᱤᱭᱚᱱ ᱨᱮ ᱥᱮ ᱱᱩᱣᱟᱜ ᱡᱤᱭᱚᱱ ᱨᱮ ᱤᱥᱚᱨ ᱫᱚ ᱱᱚᱣᱟᱭ ᱵᱟᱸᱫᱷᱟᱣ ᱠᱮᱫᱟ ᱵᱚᱱᱫᱚᱵᱚᱥ ᱠᱚ, ᱟᱨ ᱪᱮᱫ ᱞᱮᱠᱟ ᱠᱚ ᱠᱟᱹᱢᱤ ᱠᱮᱫᱟ ᱟᱵᱚᱣᱟᱜ ᱡᱤᱭᱚᱱ ᱨᱮ ᱚᱱᱟ ᱦᱩᱭᱩᱜ ᱠᱟᱱᱟ᱾ ᱯᱟᱹᱛᱭᱟᱹᱣ ᱱᱟᱠᱚ, ᱱᱩ ᱦᱚᱸ ᱤᱥᱚᱨᱟᱜ ᱠᱟᱛᱷᱟᱭ ᱵᱟᱛᱟᱣ ᱠᱮᱫᱟ, ᱚᱱᱟ ᱞᱮᱠᱟᱭ ᱠᱟᱹᱢᱤ ᱠᱮᱫᱟ, ᱟᱨ ᱚᱸᱰᱮ ᱠᱚ ᱵᱟᱧᱪᱟᱣ ᱮᱱᱟ, ᱚᱱᱟ ᱢᱟᱨᱟᱝ ᱰᱩᱵᱟᱹ ᱫᱟᱜ ᱠᱷᱚᱱ ᱵᱟᱧᱪᱟᱣ ᱮᱱᱟ᱾ ᱟᱨ ᱛᱮᱦᱮᱧ ᱟᱵᱚ ᱞᱟᱹᱜᱤᱫ ᱦᱚᱸ ᱚᱱᱟ ᱠᱟᱛᱷᱟ ᱠᱚ ᱦᱤᱡᱩᱜ ᱠᱟᱱᱟ ᱟᱵᱚᱣᱟᱜ ᱡᱤᱭᱚᱱ ᱨᱮ, ᱡᱮ ᱚᱱᱟ ᱵᱚᱱ ᱵᱟᱛᱟᱣ, ᱚᱱᱟ ᱞᱮᱠᱟ ᱵᱚᱱ ᱛᱟᱲᱟᱢ, ᱟᱨ ᱟᱵᱚ ᱦᱚᱸ ᱱᱚᱣᱟ ᱢᱩᱪᱟᱹᱫ ᱚᱠᱛᱮ ᱨᱮ ᱵᱟᱧᱪᱟᱣ ᱵᱚᱱ ᱧᱟᱢ ᱫᱟᱲᱮᱭᱟᱜ᱾ ᱟᱫᱚ ᱱᱚᱜᱼᱚ ᱱᱚᱣᱟ ᱜᱮ ᱡᱩᱴᱤᱡ ᱢᱮᱱᱮᱫ ᱠᱟᱱ ᱛᱟᱦᱮᱸᱫ᱾ ᱟᱹᱰᱤ ᱢᱚᱡᱽ᱾ ᱱᱚᱜᱼᱚᱭ ᱢᱚᱝᱜᱚᱞᱵᱟᱨ ᱦᱤᱞᱳᱜ ᱯᱟᱴ ᱵᱚᱱ ᱧᱮᱞ ᱠᱮᱫ, ᱟᱵᱨᱟᱦᱟᱢ ᱥᱟᱶᱛᱮ ᱵᱚᱱᱫᱚᱵᱚᱥ᱾ ᱟᱨ ᱱᱚᱰᱮ ᱵᱚᱱ ᱪᱮᱫ ᱠᱮᱫ ᱡᱮ ᱦᱩᱠᱩᱢ ᱵᱟᱛᱟᱣ ᱟᱹᱰᱤ ᱞᱮᱠ ᱠᱟᱱ ᱛᱟᱵᱚᱱᱟ, ᱡᱮᱢᱚᱱ ᱚᱱᱟ ᱛᱮᱵᱚᱱ ᱵᱟᱧᱪᱟᱣ ᱫᱟᱲᱮᱭᱟᱜ᱾ ᱫᱮᱞᱟ ᱞᱟᱦᱟ ᱥᱮᱫ ᱵᱚᱱ ᱪᱟᱞᱟᱜᱼᱟ, ᱵᱩᱫᱷᱵᱟᱨ ᱦᱤᱞᱳᱜ ᱟᱜ ᱯᱟᱴ᱾ ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱢᱚᱥᱮ ᱥᱟᱶᱛᱮ ᱵᱚᱱᱫᱚᱵᱚᱥ᱾ ᱟᱫᱚ ᱢᱚᱥᱮ ᱥᱟᱶᱛᱮ ᱪᱮᱫ ᱞᱮᱠᱟᱱᱟᱜ ᱵᱚᱱᱫᱚᱵᱚᱥ ᱯᱨᱚᱵᱷᱩᱭ ᱫᱚᱦᱚ ᱞᱮᱫᱟ, ᱚᱱᱟ ᱵᱚᱱ ᱧᱮᱞᱟ᱾ ᱟᱨ ᱨᱩᱵᱤᱱ ᱦᱟᱸᱥᱫᱟᱜ ᱥᱚᱢᱚᱭ ᱮᱢᱟᱭ ᱠᱟᱱᱟ, ᱢᱚᱡᱽ ᱛᱮ ᱯᱩᱥᱴᱟᱹᱣ ᱵᱚᱱᱟ᱾ ᱱᱚᱣᱟ ᱵᱩᱫᱷᱵᱟᱨ ᱨᱮᱭᱟᱜ ᱯᱟᱴ ᱨᱮᱵᱚᱱ ᱧᱮᱞ ᱮᱫᱟ ᱢᱚᱥᱮ ᱥᱟᱶᱛᱮ ᱵᱚᱱᱫᱚᱵᱚᱥ᱾ ᱟᱨ ᱥᱟᱹᱨᱤᱜᱮ ᱢᱚᱥᱮ ᱥᱟᱶᱛᱮ ᱵᱚᱱᱫᱚᱵᱚᱥ ᱟᱹᱰᱤ ᱢᱚᱡᱽ ᱞᱮᱠᱟ ᱛᱮᱜᱮ ᱤᱥᱥᱚᱨ ᱫᱚᱭ ᱫᱚᱦᱚ ᱞᱮᱫ ᱜᱮᱭᱟ᱾ ᱟᱨ ᱱᱚᱣᱟ ᱞᱟᱦᱟ ᱥᱮᱫ ᱵᱟᱰᱟᱭ ᱞᱟᱹᱜᱤᱫ ᱫᱮᱞᱟ ᱵᱚᱱ ᱥᱚᱥᱛᱚᱨ ᱠᱷᱚᱱ ᱵᱚᱱ ᱯᱟᱲᱦᱟᱣ ᱟᱸᱡᱚᱢ ᱞᱮᱜᱮ᱾ ᱟᱨ ᱱᱮᱦᱚᱨᱟᱭ ᱠᱟᱹᱱᱟᱹᱧ ᱯᱟᱥᱴᱚᱨ ᱱᱚᱰᱮ ᱯᱟᱲᱦᱟᱣ ᱟᱸᱡᱚᱢ ᱵᱚᱱᱟ, ᱮᱠᱥᱳᱰᱚᱥ ᱨᱮᱭᱟᱜ 6 ᱨᱮᱭᱟᱜ 1 ᱠᱷᱚᱱ 8 ᱮ ᱯᱟᱲᱦᱟᱣ ᱟᱸᱡᱚᱢ ᱵᱚᱱᱟ᱾ ᱠᱷᱟᱱ ᱯᱨᱚᱵᱷᱩ ᱫᱚ ᱢᱚᱥᱮᱭᱮ ᱢᱮᱛᱟᱫᱮᱭᱟ, ᱱᱤᱛᱚᱜ ᱫᱚᱢ ᱧᱮᱞᱟ ᱯᱷᱟᱨᱟᱣ ᱪᱮᱫ ᱤᱧ ᱪᱤᱠᱟᱹᱭᱮᱭᱟ᱾ ᱮᱱᱛᱮ ᱠᱟᱡᱟᱠ ᱛᱤ ᱛᱮᱭᱮ ᱥᱮᱱ ᱚᱪᱚ ᱟᱠᱚᱣᱟ᱾ ᱦᱮᱸ, ᱠᱟᱡᱟᱠ ᱛᱤ ᱛᱮ ᱟᱡᱟᱜ ᱫᱤᱥᱚᱢ ᱠᱷᱚᱱᱮ ᱞᱟᱜᱟ ᱩᱰᱩᱠ ᱠᱚᱣᱟ᱾ ᱟᱨ ᱤᱥᱥᱚᱨ ᱫᱚ ᱢᱚᱥᱮᱭᱮ ᱜᱟᱞᱢᱟᱨᱟᱣ ᱟᱫᱮᱭᱟ, ᱢᱮᱛᱟᱫᱮᱭᱟᱭ, ᱤᱧ ᱫᱚ ᱯᱨᱚᱵᱷᱩ ᱜᱮ᱾ ᱟᱨ ᱤᱧ ᱫᱚ ᱟᱵᱨᱟᱦᱟᱢ, ᱤᱥᱟᱦᱟᱠ ᱟᱨ ᱡᱟᱠᱚᱵ ᱴᱷᱮᱱᱤᱧ ᱥᱚᱫᱚᱨ ᱞᱮᱱᱟ, ᱥᱟᱱᱟᱢ ᱫᱟᱲᱮᱭᱤᱡ ᱤᱥᱥᱚᱨ ᱢᱮᱱ ᱠᱟᱛᱮ, ᱢᱮᱱᱠᱷᱟᱱ ᱤᱧᱟᱹᱜ ᱧᱩᱛᱩᱢ ᱯᱨᱚᱵᱷᱩ ᱛᱮ ᱫᱚ ᱵᱟᱝ ᱵᱟᱰᱟᱭ ᱞᱮᱱᱟ᱾ ᱟᱨ ᱤᱧᱟᱹᱜ ᱵᱚᱱᱫᱚᱵᱚᱥ ᱫᱚ ᱩᱱᱠᱩ ᱛᱩᱞᱩᱡ ᱤᱧ ᱵᱟᱸᱫᱷᱟᱣ ᱠᱮᱫᱟ, ᱩᱱᱠᱩ ᱩᱯᱨᱤᱭᱟᱹ ᱠᱚ ᱛᱟᱦᱮᱸ ᱠᱟᱱ ᱫᱤᱥᱚᱢ, ᱢᱮᱛᱟᱜ ᱢᱮ, ᱠᱟᱱᱟᱱ ᱫᱤᱥᱚᱢ ᱮᱢᱟ ᱠᱚᱣᱟ ᱢᱮᱱᱛᱮ᱾ ᱟᱨ ᱢᱤᱥᱨᱤ ᱠᱚ ᱜᱩᱞᱟᱢ ᱠᱚ ᱠᱷᱟᱴᱟᱣᱮᱫ ᱠᱚ ᱤᱭᱟᱹᱛᱮ ᱤᱥᱨᱟᱭᱮᱞ ᱦᱚᱯᱚᱱ ᱠᱚᱣᱟᱜ ᱠᱩᱦᱨᱟᱹᱣ ᱤᱧ ᱫᱚᱧ ᱟᱸᱡᱚᱢ ᱟᱠᱟᱫᱟ, ᱟᱨ ᱤᱧᱟᱹᱜ ᱵᱚᱱᱫᱚᱵᱚᱥ ᱤᱧ ᱫᱤᱥᱟᱹ ᱟᱠᱟᱫᱟ᱾ ᱚᱱᱟ ᱤᱭᱟᱹᱛᱮ ᱤᱥᱨᱟᱭᱮᱞ ᱦᱚᱯᱚᱱ ᱠᱚ ᱢᱮᱛᱟ ᱠᱚᱢ, ᱤᱧ ᱜᱮ ᱯᱨᱚᱵᱷᱩ ᱫᱚ ᱢᱤᱥᱨᱤ ᱠᱚᱣᱟᱜ ᱜᱚᱜ ᱵᱷᱟᱹᱨᱭᱟᱹ ᱠᱟᱹᱢᱤ ᱨᱮᱭᱟᱜ ᱛᱮᱱ ᱠᱷᱚᱱᱤᱧ ᱩᱰᱩᱠ ᱤᱫᱤ ᱯᱮᱭᱟ, ᱟᱨ ᱩᱱᱠᱩᱣᱟᱜ ᱜᱩᱞᱟᱢ ᱠᱟᱹᱢᱤ ᱠᱷᱚᱱᱤᱧ ᱨᱩᱠᱷᱤᱭᱟᱹ ᱯᱮᱭᱟ, ᱟᱨ ᱛᱤᱭᱟᱹᱨ ᱟᱠᱟᱫ ᱛᱤ ᱛᱮ ᱟᱨ ᱱᱟᱯᱲᱟᱜ ᱵᱤᱪᱟᱹᱨ ᱠᱟᱹᱢᱤ ᱠᱚᱛᱮᱧ ᱪᱷᱟᱰᱟᱣ ᱯᱮᱭᱟ᱾ ᱟᱨ ᱟᱯᱮ ᱫᱚ ᱤᱧ ᱨᱮᱱ ᱦᱚᱲ ᱠᱚ ᱢᱮᱱ ᱠᱟᱛᱮᱧ ᱫᱚᱦᱚ ᱯᱮᱭᱟ, ᱟᱨ ᱟᱯᱮ ᱨᱮᱱ ᱤᱥᱥᱚᱨᱤᱧ ᱦᱩᱭᱩᱜᱼᱟ᱾ ᱟᱨ ᱯᱮ ᱵᱟᱰᱟᱭᱟ, ᱤᱧ ᱜᱮ ᱯᱨᱚᱵᱷᱩ, ᱟᱯᱮ ᱨᱮᱱ ᱤᱥᱥᱚᱨ ᱫᱚ, ᱚᱠᱚᱭ ᱢᱤᱥᱨ ᱨᱮᱱ ᱦᱚᱲ ᱠᱚᱣᱟᱜ ᱜᱚᱜ ᱵᱷᱟᱹᱨᱭᱟᱹ ᱠᱟᱹᱢᱤ ᱨᱮᱭᱟᱜ ᱛᱮᱱ ᱠᱷᱚᱱᱤᱧ ᱩᱰᱩᱠ ᱤᱫᱤᱭᱮᱫ ᱯᱮ᱾ ᱟᱨ ᱚᱱᱟ ᱫᱤᱥᱚᱢ ᱨᱮᱧ ᱵᱚᱞᱚ ᱦᱚᱪᱚ ᱯᱮᱭᱟ, ᱚᱱᱮ ᱚᱱᱟ ᱟᱵᱨᱟᱦᱟᱢ, ᱤᱥᱟᱦᱟᱠ ᱟᱨ ᱡᱟᱠᱚᱵ ᱮᱢᱟ ᱠᱚᱣᱟ ᱢᱮᱱᱛᱮ ᱛᱤ ᱛᱩᱞ ᱠᱟᱛᱮᱧ ᱠᱤᱨᱭᱟᱹ ᱟᱠᱟᱱ, ᱚᱱᱟ ᱜᱮ ᱟᱹᱭᱫᱟᱹᱨᱤ ᱞᱟᱹᱜᱤᱫ ᱤᱧ ᱮᱢᱟ ᱯᱮᱭᱟ, ᱤᱧ ᱜᱮ ᱯᱨᱚᱵᱷᱩ ᱫᱚ᱾ ᱥᱟᱹᱨᱤᱜᱮ ᱱᱚᱰᱮ ᱟᱹᱰᱤ ᱢᱚᱡᱽ ᱥᱚᱥᱛᱚᱨ ᱨᱮᱵᱚᱱ ᱯᱟᱲᱦᱟᱣ ᱟᱸᱡᱚᱢ ᱠᱮᱫᱟ᱾ ᱟᱨ ᱱᱚᱰᱮ ᱥᱟᱹᱨᱤᱜᱮ ᱢᱮᱱᱫᱟ ᱠᱤ ᱱᱚᱣᱟ ᱵᱚᱱᱫᱚᱵᱚᱥ ᱫᱚ ᱪᱮᱫ ᱮ ᱞᱟᱹᱭ ᱪᱮᱫ ᱵᱚᱱ ᱠᱟᱱᱟ, ᱪᱮᱫ ᱞᱮᱠᱟ ᱟᱵᱨᱟᱦᱟᱢ ᱮ ᱵᱟᱧᱪᱟᱣ ᱠᱮᱫᱮᱭᱟ ᱟᱨ ᱩᱱᱤ ᱪᱤᱠᱟᱹ ᱠᱮᱫᱮᱭᱟ, ᱩᱱᱤ ᱨᱮ ᱞᱟᱹᱜᱤᱫ ᱵᱚᱱᱫᱚᱵᱚᱥ ᱮ ᱛᱚᱞ ᱠᱮᱫᱟ᱾ ᱟᱨ ᱚᱱᱠᱟ ᱜᱮ ᱟᱨᱦᱚᱸ ᱢᱮᱱᱫᱟ, ᱪᱮᱫ ᱞᱮᱠᱟ ᱤᱥᱥᱚᱨ ᱫᱚ ᱟᱭᱟᱜ ᱵᱚᱱᱫᱚᱵᱚᱥ ᱪᱤᱠᱟᱹᱭᱮᱫᱟ, ᱚᱱᱟ ᱫᱚ ᱜᱚᱜ ᱠᱟᱛᱷᱟ ᱫᱚᱭ ᱫᱚᱦᱚ ᱠᱟᱜ ᱠᱟᱱᱟ᱾ ᱟᱨ ᱚᱱᱠᱟ ᱜᱮ ᱢᱮᱱᱫᱟ, ᱪᱮᱫ ᱞᱮᱠᱟ ᱚᱱᱟ ᱢᱚᱥᱮ ᱥᱟᱶᱛᱮ ᱡᱮ ᱵᱚᱱᱫᱚᱵᱚᱥ ᱦᱩᱭᱮᱱ, ᱱᱚᱣᱟ ᱦᱚᱸ ᱟᱹᱰᱤ ᱢᱚᱡᱽ ᱞᱮᱠᱟ ᱛᱮᱵᱚᱱ ᱧᱮᱞ ᱫᱟᱲᱮᱭᱟᱜ ᱠᱟᱱᱟ ᱠᱤ ᱩᱱᱤ ᱫᱚ ᱤᱥᱨᱟᱭᱮᱞ ᱟᱡᱨᱮᱱ ᱜᱤᱫᱽᱨᱟᱹ ᱠᱚ ᱵᱟᱧᱪᱟᱣ ᱠᱚ ᱞᱟᱹᱜᱤᱫ ᱥᱤᱱᱟᱹᱭ ᱵᱩᱨᱩ ᱨᱮ 10 ᱦᱩᱠᱩᱢᱮ ᱮᱢᱟ ᱠᱚ ᱠᱟᱱ, ᱟᱨ ᱚᱱᱟ ᱦᱩᱠᱩᱢ ᱫᱚ ᱡᱮᱢᱚᱱ ᱠᱚ ᱪᱤᱠᱟᱹᱭ, ᱩᱱᱠᱩ ᱠᱚ ᱯᱟᱲᱦᱟᱣ ᱥᱮ ᱚᱱᱟ ᱠᱚ ᱵᱟᱛᱟᱣ, ᱟᱨ ᱚᱱᱠᱟ ᱦᱚᱛᱮ ᱛᱮ ᱟᱨ ᱚᱱᱟ ᱩᱱᱠᱩ ᱫᱚ ᱛᱤᱱ ᱥᱚᱢᱚᱭ ᱚᱱᱟ ᱢᱤᱥᱨ ᱫᱤᱥᱚᱢ ᱠᱷᱚᱱ ᱪᱷᱟᱰᱟᱣ ᱟᱹᱜᱩ ᱠᱚ ᱠᱟᱱ, ᱟᱨ ᱱᱚᱣᱟ ᱫᱚᱭ ᱮᱢᱟ ᱠᱚ ᱠᱟᱱᱟ ᱵᱚᱱᱫᱚᱵᱚᱥ ᱞᱟᱹᱜᱤᱫ ᱤᱭᱟᱹ ᱛᱮᱜᱮ ᱡᱮᱢᱚᱱ ᱠᱚ ᱵᱟᱧᱪᱟᱣ ᱠᱚ ᱛᱟᱦᱮᱱ᱾ ᱟᱨ ᱚᱱᱟ ᱤᱭᱟᱹ ᱛᱮᱜᱮ ᱵᱚᱱ ᱧᱮᱞ ᱫᱟᱲᱮᱭᱟᱜ ᱠᱟᱱᱟ, ᱱᱚᱣᱟ ᱵᱚᱱᱫᱚᱵᱚᱥ ᱫᱚ ᱡᱮᱢᱚᱱ ᱩᱱᱠᱩᱣᱟᱜ ᱡᱤᱭᱚᱱ ᱨᱮ ᱪᱤᱠᱟ ᱢᱚᱡᱽ ᱞᱮᱠᱟ ᱛᱮᱠᱚ ᱪᱤᱠᱟ ᱫᱟᱲᱮᱭᱟᱜᱼᱟ, ᱚᱱᱟ ᱠᱚ ᱡᱚ ᱵᱟᱦᱟ ᱫᱟᱲᱮᱭᱟᱜ ᱢᱮᱱ ᱛᱮᱜᱮ᱾ ᱚᱱᱟ ᱞᱟᱹᱜᱤᱫ ᱢᱮᱱᱫᱟ ᱡᱮ ᱛᱤᱱ ᱥᱚᱢᱚᱭ ᱟᱵᱨᱟᱦᱟᱢ ᱥᱟᱶᱛᱮ ᱱᱚᱣᱟ ᱵᱚᱱᱫᱚᱵᱚᱥ ᱫᱚ ᱛᱚᱞ ᱮᱱᱟ, ᱩᱱ ᱥᱚᱢᱚᱭ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱠᱤ ᱩᱱᱤ ᱥᱟᱶᱛᱮ ᱫᱚ ᱟᱹᱰᱤ ᱢᱚᱡᱽ ᱩᱱᱠᱤᱱᱟᱜ ᱫᱚ ᱪᱮᱫ ᱢᱤᱫᱴᱮᱡ ᱥᱚᱢᱵᱚᱱᱫᱷ ᱦᱩᱭᱩᱜ ᱠᱟᱱᱟ ᱯᱟᱹᱛᱭᱟᱹᱣ ᱨᱮᱭᱟᱜ᱾ ᱟᱨ ᱵᱚᱱ ᱧᱮᱞ ᱫᱟᱲᱮᱭᱟᱜ ᱠᱟᱱᱟ ᱥᱟᱹᱨᱤᱜᱮ ᱢᱮᱱᱫᱟ, ᱟᱨ ᱟᱵᱨᱟᱦᱟᱢ ᱥᱟᱶᱛᱮ ᱫᱚᱭ ᱢᱮᱱ ᱠᱮᱫᱟ ᱠᱤ ᱟᱢ ᱦᱚᱛᱮ ᱛᱮᱧ ᱪᱤᱠᱟᱹᱭᱟ, ᱱᱚᱣᱟ ᱫᱷᱟᱹᱨᱛᱤ ᱫᱚᱧ ᱪᱤᱠᱟᱹᱭᱟ, ᱯᱮᱨᱮᱡ ᱪᱟᱵᱟᱭᱟᱹᱧ᱾ ᱠᱤ ᱤᱥᱥᱚᱨ ᱫᱚ ᱟᱡ ᱨᱮᱱ ᱤᱥᱨᱟᱭᱮᱞᱤ ᱵᱟᱪᱷᱟᱣ ᱦᱚᱲ ᱠᱚ ᱵᱟᱧᱪᱟᱣ ᱞᱟᱹᱜᱤᱫ ᱫᱚ ᱱᱚᱣᱟ ᱵᱚᱱᱫᱚᱵᱚᱥ ᱫᱚᱭ ᱫᱤᱥᱟᱹ ᱫᱚᱦᱚ ᱟᱠᱟᱫ ᱛᱟᱦᱮᱱ ᱜᱮᱭᱟ᱾ ᱚᱱᱟᱜᱮ ᱵᱚᱱ ᱯᱟᱲᱦᱟᱣᱱᱟ ᱮᱠᱥᱚᱰᱟᱥ ᱨᱮᱭᱟᱜ 6 ᱨᱮᱭᱟᱜ 1 ᱠᱷᱚᱱ 8, ᱟᱨ ᱩᱱᱤ ᱤᱥᱥᱚᱨ ᱫᱚᱭ ᱚᱱᱟ ᱵᱚᱱᱫᱚᱵᱚᱥ ᱚᱠᱟᱭ ᱫᱚᱦᱚ ᱟᱠᱟᱫ ᱛᱟᱦᱮᱱ, ᱚᱱᱟ ᱫᱚ ᱫᱤᱥᱟᱹ ᱫᱚᱦᱚ ᱟᱠᱟᱫ ᱤᱭᱟᱹ ᱛᱮᱜᱮ ᱩᱱᱤ ᱫᱚᱭ ᱡᱮ ᱢᱤᱥᱨ ᱨᱮ ᱜᱩᱞᱟᱹᱢᱤ ᱠᱚ ᱛᱟᱦᱮᱸ ᱠᱟᱱ ᱤᱥᱨᱟᱭᱮᱞᱤ ᱠᱚ, ᱩᱱᱠᱩ ᱵᱟᱧᱪᱟᱣ ᱟᱹᱜᱩ ᱠᱚ ᱠᱟᱱᱟ᱾ ᱟᱨ ᱟᱹᱜᱩ ᱠᱟᱛᱮ ᱜᱮ ᱱᱚᱣᱟ 10 ᱦᱩᱠᱩᱢ ᱫᱚᱭ ᱮᱢᱟ ᱠᱚ ᱠᱟᱱᱟ, ᱡᱮᱢᱚᱱ ᱩᱱᱠᱩ ᱥᱟᱶᱛᱮ ᱱᱚᱣᱟ ᱵᱚᱱᱫᱚᱵᱚᱥ ᱛᱟᱦᱮᱱᱟ ᱟᱨ ᱡᱮᱢᱚᱱ ᱩᱱᱠᱩ ᱠᱚ ᱵᱟᱧᱪᱟᱣ ᱠᱚ ᱛᱟᱦᱮᱱ ᱟᱨ ᱟᱠᱚᱣᱟᱜ ᱡᱤᱭᱚᱱ ᱠᱚ ᱪᱤᱠᱟᱹᱭ, ᱢᱚᱡᱽ ᱞᱮᱠᱟ ᱛᱮᱠᱚ ᱤᱥᱥᱚᱨ ᱨᱮ ᱯᱟᱹᱛᱭᱟᱹᱣ ᱠᱟᱛᱮ ᱠᱚ ᱞᱟᱦᱟ ᱥᱮᱫ ᱠᱚ ᱡᱤᱭᱚᱱ ᱠᱚ ᱠᱷᱮᱢᱟᱣ ᱫᱟᱲᱮᱭᱟᱜ᱾ ᱛᱚ ᱞᱟᱦᱟ ᱥᱮᱫ ᱟᱨ ᱱᱚᱰᱮ ᱢᱚᱦᱟᱥᱚᱭ ᱟᱨ ᱯᱟᱥᱴᱚᱨ ᱢᱮᱱᱟᱜ ᱠᱤᱱᱟ, ᱱᱮᱦᱚᱨ ᱠᱤᱱ ᱠᱟᱹᱱᱟᱹᱧ ᱱᱚᱣᱟ ᱨᱮᱠᱤᱱ ᱡᱩᱴᱩᱡ ᱟᱜ ᱠᱤᱱ ᱡᱮᱢᱚᱱ᱾ ᱟᱹᱰᱤ ᱢᱚᱡᱽ ᱵᱚᱱ ᱟᱸᱡᱚᱢ ᱟᱹᱜᱩ ᱠᱮᱫ ᱵᱚᱭᱦᱟ ᱨᱚᱵᱤᱱ ᱦᱚᱛᱮ ᱛᱮ ᱢᱚᱥᱮ ᱥᱟᱶᱛᱮ ᱤᱥᱚᱨᱟᱜ ᱵᱚᱱᱫᱚᱵᱚᱥ᱾ ᱱᱚᱰᱮ ᱚᱱᱮ ᱮᱠᱥᱚᱰᱟᱥ 6 ᱨᱮᱭᱟᱜ 1 ᱠᱷᱚᱱ 8 ᱵᱚᱱ ᱯᱟᱲᱦᱟᱣ ᱟᱸᱡᱚᱢ ᱠᱮᱫᱟ, ᱪᱮᱫ ᱞᱮᱠᱟ ᱤᱥᱚᱨ ᱫᱚ ᱤᱥᱨᱟᱭᱮᱞ ᱠᱚ ᱢᱤᱥᱚᱨ ᱠᱷᱚᱱᱮ ᱪᱤᱠᱟᱹᱭᱮᱫ ᱠᱚᱣᱟ, ᱪᱷᱟᱰᱟᱣᱮᱫ ᱠᱚᱣᱟᱭ᱾ ᱟᱨ ᱱᱚᱰᱮ ᱢᱮᱱᱮᱫ ᱠᱟᱱ ᱱᱚᱣᱟ ᱵᱚᱱᱫᱚᱵᱚᱥ ᱵᱟᱵᱚᱛ ᱨᱮ, ᱱᱚᱰᱮ ᱟᱵᱨᱟᱦᱟᱢ ᱥᱟᱶᱛᱮ ᱡᱮᱞᱮᱠᱟ ᱵᱚᱱᱫᱚᱵᱚᱥ ᱛᱟᱦᱮᱸ ᱠᱟᱱ, ᱚᱱᱟᱜᱮ ᱱᱚᱰᱮ ᱦᱚᱸᱵᱚᱱ ᱧᱮᱞ ᱠᱮᱭᱟ᱾ ᱯᱟᱹᱦᱤᱞᱟᱜ ᱨᱮ ᱢᱮᱱᱮᱫ ᱠᱟᱱᱟ ᱟᱹᱰᱤ ᱵᱤᱥᱮᱥ ᱥᱚᱢᱵᱚᱱᱫᱷ ᱤᱥᱥᱚᱨ ᱟᱨ ᱤᱥᱥᱚᱨ ᱦᱚᱲ ᱠᱚ ᱥᱟᱶᱛᱮ᱾ ᱤᱥᱥᱚᱨ ᱵᱚᱱᱫᱚᱵᱚᱥᱮ ᱵᱟᱸᱫᱷᱟᱣᱮᱫ ᱠᱷᱟᱡ ᱤᱥᱥᱚᱨ ᱟᱨ ᱢᱟᱱᱣᱟ ᱛᱟᱞᱟ ᱨᱮᱭᱟᱜ ᱢᱤᱫᱴᱮᱱ ᱥᱚᱢᱵᱚᱱᱫᱷ ᱮ ᱩᱫᱩᱜ ᱮᱫ ᱠᱟᱱᱟ᱾ ᱤᱱᱟᱹ ᱠᱟᱛᱮ ᱢᱮᱱᱮᱫ ᱠᱟᱱᱟ, ᱛᱤᱱᱨᱮ ᱤᱥᱥᱚᱨ ᱫᱚ ᱵᱚᱱᱫᱚᱵᱚᱥ ᱢᱮᱱ ᱠᱟᱛᱮ ᱮᱢᱚᱜ ᱠᱟᱱ ᱠᱷᱟᱡ, ᱩᱱᱤ ᱫᱚ ᱟᱡᱨᱮᱱ ᱦᱚᱲ ᱠᱚᱫᱚ ᱢᱤᱫᱴᱮᱱ ᱢᱟᱨᱟᱝ ᱡᱟᱹᱛ ᱮ ᱦᱩᱭ ᱦᱚᱪᱚ ᱠᱚᱣᱟ᱾ ᱟᱵᱨᱟᱦᱟᱢᱟᱜ ᱵᱚᱱ ᱧᱮᱞ ᱠᱮᱫᱟ, ᱩᱱᱠᱩ ᱢᱟᱨᱟᱝ ᱡᱟᱹᱛ, ᱩᱱᱤ ᱫᱚ ᱢᱤᱫᱴᱮᱱ ᱢᱟᱨᱟᱝ ᱧᱩᱛᱩᱢ ᱵᱷᱚᱨᱟᱱ ᱜᱮ ᱩᱱᱤ ᱫᱚ ᱪᱤᱠᱟᱹᱭ ᱦᱩᱭ ᱦᱚᱪᱚᱭᱟ, ᱥᱮ ᱵᱟᱝ? ᱤᱱᱟᱹ ᱠᱟᱛᱮ ᱢᱮᱱᱮᱫ ᱠᱟᱱᱟ, ᱱᱚᱣᱟ ᱵᱚᱱᱫᱚᱵᱚᱥ ᱛᱤᱱᱨᱮ ᱤᱥᱥᱚᱨᱮ ᱵᱟᱸᱫᱷᱟᱣᱮᱫ, ᱚᱸᱰᱮ ᱫᱚ ᱵᱟᱛᱟᱣ ᱫᱚ ᱟᱹᱰᱤ ᱡᱟᱹᱨᱩᱲ ᱜᱮᱭᱟ᱾ ᱡᱮᱞᱮᱠᱟ ᱵᱚᱱ ᱧᱮᱞ ᱠᱮᱫᱟ ᱟᱵᱨᱟᱦᱟᱢᱟᱜ ᱨᱮ, ᱩᱱᱤ ᱫᱚᱭ ᱢᱮᱛᱟ ᱫᱮᱭᱟ, "ᱩᱰᱩᱠ ᱪᱟᱞᱟᱜ ᱢᱮ᱾" ᱟᱵᱨᱟᱦᱟᱢ ᱵᱟᱭ ᱵᱟᱲᱟᱭ ᱞᱮᱫᱟ ᱚᱠᱟᱛᱮᱧ ᱪᱟᱞᱟᱜ, ᱢᱮᱱᱠᱷᱟᱱ ᱩᱱᱤ ᱵᱟᱛᱟᱣ ᱠᱮᱫᱟ ᱟᱨ ᱪᱤᱠᱟᱹ ᱩᱱᱤ ᱫᱚ ᱩᱰᱩᱠ ᱪᱟᱞᱟᱣ ᱮᱱᱟᱭ᱾ ᱚᱱᱟ ᱢᱚᱛᱞᱚᱵ ᱱᱚᱣᱟ ᱜᱮ ᱦᱩᱭᱩᱜ ᱠᱟᱱᱟ ᱵᱚᱞᱮ ᱵᱟᱛᱟᱣ ᱟᱹᱰᱤ ᱡᱟᱹᱨᱩᱲ ᱜᱮᱭᱟ᱾ ᱛᱤᱨᱮ ᱤᱥᱥᱚᱨ ᱵᱚᱱᱫᱚᱵᱚᱥ ᱮ ᱵᱟᱸᱫᱷᱟᱣᱮᱫ ᱠᱟᱱ ᱠᱷᱟᱡ ᱢᱟᱱᱣᱟ ᱥᱟᱶᱛᱮ, ᱛᱚᱵᱮ ᱮᱸᱰᱮᱠᱷᱟᱱ ᱢᱟᱱᱣᱟᱣᱟᱜ ᱫᱚ ᱠᱟᱱᱟ ᱫᱟᱭᱤᱠ ᱡᱮ ᱚᱱᱟ ᱵᱟᱛᱟᱣ, ᱚᱱᱟ ᱵᱚᱱ ᱧᱮᱞᱮᱫ ᱠᱟᱱᱟ᱾ ᱤᱱᱟᱹ ᱠᱟᱛᱮ ᱢᱮᱱᱫᱟ ᱞᱟᱦᱟ ᱥᱮᱫ, ᱤᱥᱨᱟᱭᱮᱞᱤ ᱠᱚ ᱛᱤᱱᱨᱮ ᱤᱥᱥᱚᱨ ᱫᱚ ᱚᱱᱟ ᱢᱤᱥᱨ ᱠᱷᱚᱡ ᱮ ᱩᱰᱩᱠ ᱠᱮᱫ ᱠᱚᱣᱟ ᱥᱮ ᱪᱷᱟᱰᱟᱣ ᱠᱮᱫ ᱠᱚᱣᱟᱭ, ᱤᱱᱟᱹ ᱠᱟᱛᱮ ᱤᱥᱥᱚᱨ ᱫᱚ ᱟᱭᱟᱜ ᱦᱩᱠᱩᱢᱮ ᱪᱤᱠᱟᱹ ᱠᱚ ᱠᱟᱱᱟ, ᱮᱢᱟ ᱠᱚ ᱠᱟᱱᱟ ᱡᱮᱢᱚᱱ ᱚᱱᱟ ᱠᱚ ᱫᱚᱦᱚᱭ᱾ ᱟᱨ ᱚᱱᱟ ᱞᱮᱠᱟ ᱛᱮᱜᱮ ᱱᱚᱣᱟ ᱵᱷᱟᱹᱜᱤ ᱥᱚᱢᱵᱟᱫ ᱨᱮᱦᱚᱸ ᱦᱤᱡᱩᱜ ᱠᱟᱱᱟ ᱡᱮ ᱡᱤᱥᱩ ᱢᱚᱥᱤ ᱛᱤᱱᱨᱮ ᱟᱡ ᱨᱮᱱ ᱦᱚᱲᱮ ᱵᱟᱧᱪᱟᱣᱮᱫ ᱠᱚᱣᱟ, ᱤᱱᱟᱹ ᱠᱟᱛᱮ ᱜᱮ ᱡᱤᱥᱩ ᱦᱚᱸ ᱪᱮᱫ ᱮ ᱮᱢᱚᱜ ᱠᱟᱱᱟ? ᱢᱤᱫᱴᱮᱱ ᱦᱩᱠᱩᱢᱮ ᱮᱢᱚᱜ ᱠᱟᱱᱟ, ᱢᱮᱛᱟᱜ ᱢᱮ, ᱫᱩᱥ ᱪᱟᱞᱟᱜ ᱯᱮ ᱜᱚᱴᱟ ᱫᱷᱟᱹᱨᱛᱤ ᱨᱮ, ᱦᱮᱸ ᱥᱮ ᱵᱟᱝ? ᱟᱨ ᱞᱟᱹᱭ ᱠᱚ ᱦᱩᱭᱩᱜᱼᱟ ᱚᱱᱟ ᱵᱷᱟᱹᱜᱤ ᱥᱚᱢᱵᱟᱫ ᱫᱚ ᱥᱟᱱᱟᱢ ᱡᱟᱹᱛ ᱨᱮᱱ, ᱢᱤᱢᱤᱫ ᱫᱤᱥᱚᱢ ᱨᱮᱱ᱾ ᱟᱨ ᱚᱱᱟ ᱠᱟᱱ ᱜᱮᱭᱟ, ᱤᱥᱥᱚᱨ ᱥᱮ ᱡᱤᱥᱩ ᱢᱚᱥᱤ ᱫᱚ ᱛᱤᱱᱨᱮ ᱵᱟᱧᱪᱟᱣᱮᱫ ᱵᱚᱱᱟ, ᱩᱱᱤ ᱚᱱᱟ ᱦᱩᱠᱩᱢᱮ ᱮᱢᱚᱜ ᱠᱟᱱᱟ, ᱢᱤᱫᱴᱮᱱ ᱢᱟᱨᱟᱝ ᱦᱩᱠᱩᱢᱮ ᱮᱢᱚᱜ ᱠᱟᱱᱟ᱾ ᱟᱨ ᱚᱱᱟ ᱤᱭᱟᱹᱛᱮ ᱦᱩᱠᱩᱢ ᱵᱟᱛᱟᱣ ᱡᱟᱹᱨᱩᱲ ᱠᱟᱱ ᱜᱮᱭᱟ᱾ ᱟᱵᱚ ᱵᱚᱱ ᱵᱟᱧᱪᱟᱜᱼᱟ ᱥᱮ ᱟᱨ ᱦᱚᱲ ᱦᱚᱸᱠᱚ ᱪᱤᱠᱟᱹ ᱫᱟᱲᱮᱭᱟᱜᱼᱟ, ᱚᱱᱟ ᱠᱷᱚᱱ ᱫᱚᱠᱚ ᱵᱟᱧᱪᱟᱣ ᱫᱟᱲᱮᱭᱟᱜᱼᱟ᱾ ᱱᱚᱰᱮ ᱚᱱᱮ ᱮᱠᱥᱚᱰᱟᱥ 6 ᱨᱮᱭᱟᱜ 1 ᱠᱷᱚᱱ 8 ᱛᱟᱞᱟ ᱨᱮᱵᱚᱱ ᱯᱟᱲᱦᱟᱣ ᱠᱮᱫ, ᱚᱱᱟᱨᱮ ᱢᱤᱫᱴᱮᱱ ᱱᱚᱰᱮ ᱟᱹᱰᱤ ᱵᱤᱥᱮᱥᱟᱜ ᱤᱧ ᱧᱮᱞ ᱧᱟᱢᱮᱫ ᱠᱟᱱ, ᱚᱱᱟ ᱱᱚᱰᱮ ᱱᱟᱥᱮᱭᱟᱜ ᱯᱟᱲᱦᱟᱣ ᱤᱧ ᱢᱮᱱᱮᱫ ᱠᱟᱱ, ᱢᱮᱱᱫᱟᱭ, "ᱟᱨ ᱟᱯᱮ ᱫᱚ ᱤᱧ ᱨᱮᱱ ᱦᱚᱲ ᱠᱚ ᱢᱮᱱ ᱠᱟᱛᱮᱧ ᱫᱚᱦᱚ ᱯᱮᱭᱟ᱾" ᱛᱤᱱ ᱨᱮᱵᱚᱱ ᱵᱟᱛᱟᱣᱟ ᱤᱥᱥᱚᱨᱟᱜ, ᱛᱚᱵᱮ ᱫᱚ ᱟᱵᱚ ᱫᱚ ᱩᱱᱤ ᱨᱮᱱ ᱪᱤᱠᱟ ᱵᱚᱱ ᱦᱩᱭᱩᱜᱼᱟ? ᱩᱱᱤ ᱨᱮᱱ ᱦᱚᱲ ᱵᱚᱱ ᱦᱩᱭᱩᱜᱼᱟ᱾ ᱟᱨ ᱟᱯᱮ ᱨᱮᱱ ᱤᱥᱥᱚᱨᱤᱧ ᱦᱩᱭᱩᱜᱼᱟ᱾ ᱧᱮᱞ ᱫᱟᱵᱚᱱ, ᱛᱤᱱ ᱨᱮᱵᱚᱱ ᱵᱟᱛᱟᱣ ᱠᱷᱟᱱ, ᱩᱱ ᱨᱮᱜᱮ ᱟᱵᱚ ᱫᱚ ᱩᱱᱤ ᱨᱮᱱ ᱵᱚᱱ ᱦᱩᱭᱩᱜᱼᱟ, ᱟᱨ ᱩᱱᱤ ᱫᱚ ᱟᱵᱚᱨᱮᱱ ᱤᱥᱥᱚᱨᱮ ᱦᱩᱭᱩᱜᱼᱟ᱾ ᱤᱱᱟᱹ ᱠᱟᱛᱮ ᱢᱮᱱᱫᱟ, "ᱟᱨ ᱯᱮ ᱵᱟᱰᱟᱭᱟ, ᱤᱧ ᱜᱮ ᱯᱨᱚᱵᱷᱩ ᱟᱯᱮ ᱨᱮᱱ ᱤᱥᱥᱚᱨ ᱫᱚ, ᱚᱠᱚᱭ ᱢᱤᱥᱚᱨ ᱨᱮᱱ ᱦᱚᱲ ᱠᱚᱣᱟᱜ ᱜᱚᱜ ᱵᱷᱟᱹᱨᱭᱟᱹ ᱠᱟᱹᱢᱤ ᱨᱮᱭᱟᱜ ᱛᱮᱱ ᱠᱷᱚᱱᱤᱧ ᱩᱰᱩᱠ ᱤᱫᱤᱭᱮᱫ ᱯᱮ᱾" ᱦᱩᱭ ᱫᱟᱲᱮᱭᱟᱜᱼᱟ ᱛᱮᱦᱮᱧ ᱟᱵᱚ ᱫᱚ ᱢᱤᱥᱚᱨ ᱨᱮᱭᱟᱜ ᱚᱱᱟ ᱜᱩᱞᱟᱢ ᱨᱮ ᱵᱟᱹᱱᱩᱜ ᱵᱚᱱᱟ, ᱢᱮᱱᱠᱷᱟᱱ ᱠᱷᱟᱹᱴᱤ ᱜᱮ ᱱᱚᱣᱟ ᱠᱟᱹᱭ ᱨᱮᱭᱟᱜ ᱚᱱᱟ ᱦᱟᱢᱟᱞ ᱥᱮ ᱵᱚᱡᱷᱟ ᱛᱮ ᱛᱮᱱ ᱢᱮᱱᱟᱜ ᱵᱚᱱᱟ᱾ ᱟᱨ ᱡᱤᱥᱩ ᱫᱚ ᱚᱱᱟ ᱠᱷᱚᱱ ᱦᱚᱸ ᱪᱤᱠᱟᱹᱭᱮᱫ ᱵᱚᱱᱟ? ᱟᱵᱚ ᱫᱚ ᱪᱷᱟᱰᱟᱣᱮᱫ ᱵᱚᱱᱟᱭ, ᱵᱟᱧᱪᱟᱣᱮᱫ ᱵᱚᱱᱟᱭ᱾ ᱟᱨ ᱟᱵᱚᱣᱟᱜ ᱠᱟᱹᱢᱤ ᱫᱚ ᱱᱤᱛᱚᱜ ᱥᱟᱨᱮᱡ ᱱᱚᱣᱟ ᱜᱮ ᱛᱟᱦᱮᱱ ᱠᱟᱱᱟ ᱡᱮ ᱵᱚᱱ ᱵᱟᱛᱟᱣ ᱟᱵᱚ ᱫᱚ᱾ ᱡᱤᱥᱩ ᱢᱟᱹᱥᱤ ᱚᱠᱟᱴᱟᱜ ᱢᱮᱱᱮᱫ ᱠᱟᱱ, ᱚᱱᱟ ᱵᱚᱱ ᱵᱟᱛᱟᱣ, ᱛᱚᱵᱮ ᱜᱮ ᱟᱵᱚ ᱫᱚ ᱩᱱᱤ ᱨᱮᱵᱚᱱ ᱦᱩᱭ ᱫᱟᱲᱮᱭᱟᱜᱼᱟ ᱟᱨ ᱩᱱᱤ ᱦᱚᱸ ᱟᱵᱚ ᱨᱮᱱ᱾ ᱟᱨ ᱱᱚᱝᱠᱟ ᱞᱮᱠᱟᱛᱮ ᱟᱵᱚ ᱫᱚ ᱚᱱᱟ ᱵᱟᱧᱪᱟᱜ ᱨᱮᱭᱟᱜ ᱵᱚᱱᱫᱚᱵᱚᱥ ᱨᱮ ᱥᱮ ᱵᱟᱧᱪᱟᱜ ᱨᱮᱭᱟᱜ ᱯᱚᱱᱛᱷᱟ ᱚᱠᱟᱴᱟᱜ ᱤᱥᱚᱨᱟᱜ ᱠᱟᱱ, ᱚᱱᱟ ᱨᱮᱵᱚᱱ ᱧᱟᱢ ᱫᱟᱲᱮᱭᱟᱜᱼᱟ ᱥᱮ ᱟᱵᱚᱣᱟᱜ ᱴᱷᱟᱹᱭ ᱦᱩᱭ ᱫᱟᱲᱮᱭᱟᱜᱼᱟ ᱚᱱᱟᱨᱮ᱾ ᱟᱫᱚ ᱚᱱᱟᱛᱮ ᱢᱟᱱᱚᱛᱟᱱ ᱵᱚᱭᱦᱟ ᱢᱤᱥᱨᱟ ᱠᱚ, ᱥᱟᱹᱨᱤᱜᱮ ᱚᱱᱟ ᱵᱚᱱᱫᱚᱵᱚᱥ ᱚᱠᱟᱴᱟᱜ ᱤᱥᱚᱨᱮ ᱵᱟᱸᱫᱷᱟᱣᱮᱫ ᱠᱟᱱ ᱟᱡ ᱨᱮᱱ ᱦᱚᱲ ᱥᱟᱶᱛᱮ, ᱱᱚᱣᱟ ᱫᱚ ᱟᱹᱰᱤ ᱢᱟᱨᱟᱝ ᱵᱚᱱᱫᱚᱵᱚᱥ ᱠᱟᱱᱟ, ᱚᱱᱟ ᱢᱟᱱᱣᱟ ᱵᱟᱧᱪᱟᱣ ᱨᱮᱭᱟᱜ ᱜᱮ᱾ ᱟᱵᱨᱟᱦᱟᱢ ᱚᱠᱛᱮ ᱵᱚᱱ ᱧᱮᱞ ᱠᱮᱫ, ᱢᱚᱥᱮ ᱥᱟᱶᱛᱮ ᱵᱚᱱ ᱧᱮᱞ ᱠᱮᱫ, ᱱᱩ ᱚᱠᱛᱮ ᱵᱚᱱ ᱧᱮᱞ ᱠᱮᱫ, ᱟᱨ ᱱᱤᱛ ᱦᱚᱸ ᱩᱱᱤᱭᱟᱜ ᱦᱩᱠᱩᱢ ᱵᱚᱱ ᱵᱟᱛᱟᱣ ᱠᱷᱟᱱ ᱟᱵᱚ ᱦᱚᱸ ᱚᱱᱟ ᱵᱟᱧᱪᱟᱣ ᱨᱮᱭᱟᱜ ᱵᱚᱱᱫᱚᱵᱚᱥ ᱨᱮ ᱟᱵᱚ ᱦᱚᱸ ᱥᱮᱞᱮᱫ ᱢᱮᱱᱟᱜ ᱵᱚᱱᱟ᱾ ᱟᱫᱚ ᱱᱚᱣᱟ ᱜᱮ ᱨᱚᱲᱤᱧ ᱢᱮᱱᱮᱫ ᱠᱟᱱ ᱛᱟᱦᱮᱱ ᱱᱚᱣᱟ ᱯᱟᱴ ᱨᱮ᱾ ᱟᱹᱰᱤ ᱥᱟᱨᱦᱟᱣ ᱢᱟᱦᱟᱥᱚᱭ ᱠᱤᱱ ᱮᱢᱟ ᱠᱤᱱ ᱠᱟᱱ᱾ ᱞᱟᱦᱟ ᱥᱮᱭᱟᱜ ᱯᱟᱴ ᱵᱚᱱ ᱧᱮᱞᱟ, ᱞᱩᱠᱷᱤᱵᱟᱨ ᱦᱤᱞᱳᱜ ᱯᱟᱴ᱾ ᱟᱨ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱢᱤᱫᱴᱮᱱ ᱱᱟᱣᱟ ᱵᱚᱱᱫᱚᱵᱚᱥ᱾ ᱟᱫᱚ ᱪᱮᱫ ᱞᱮᱠᱟᱱᱟᱜ ᱵᱚᱱᱫᱚᱵᱚᱥ ᱠᱟᱱᱟ, ᱱᱚᱣᱟᱭ ᱞᱟᱹᱭ ᱵᱩᱡᱷᱟᱹᱣ ᱵᱚᱱᱟ ᱢᱟᱦᱟᱥᱚᱭ ᱵᱤᱧᱡᱩ᱾ ᱟᱹᱰᱤ ᱥᱟᱨᱦᱟᱣ᱾ ᱱᱚᱰᱮ ᱵᱚᱦᱚᱜ ᱠᱟᱛᱷᱟ ᱵᱚᱱ ᱧᱮᱞ ᱮᱫᱟ ᱪᱮᱫ ᱞᱮᱠᱟ ᱢᱤᱫᱴᱮᱱ ᱱᱟᱣᱟ ᱵᱚᱱᱫᱚᱵᱚᱥ᱾ ᱱᱚᱰᱮ ᱤᱥᱚᱨ ᱵᱟᱵᱟ ᱡᱮᱨᱢᱟᱭᱟ ᱦᱚᱛᱮ ᱛᱮ ᱞᱟᱹᱭ ᱫᱟᱭ ᱡᱮ ᱢᱤᱫᱴᱮᱱ ᱱᱟᱣᱟ ᱵᱚᱱᱫᱚᱵᱚᱥ᱾ ᱪᱮᱫ ᱞᱮᱠᱟᱱ ᱱᱤᱭᱟᱹ ᱫᱚ ᱱᱟᱣᱟ ᱵᱚᱱᱫᱚᱵᱚᱥ ᱟᱨᱮ ᱞᱟᱹᱭ ᱫᱟᱭ? ᱟᱵᱚ ᱵᱚᱱ ᱧᱮᱞ ᱠᱮᱫᱟ ᱯᱟᱹᱦᱤᱞᱟᱜ ᱯᱟᱴ ᱠᱚᱨᱮ ᱱᱳᱣᱟ ᱥᱟᱶᱛᱮ ᱤᱥᱚᱨ ᱵᱟᱵᱟ ᱵᱚᱱᱫᱚᱵᱚᱥᱮ ᱵᱟᱸᱫᱷᱟᱣ ᱞᱮᱫᱟᱭ, ᱟᱵᱨᱟᱢ ᱥᱟᱶᱛᱮ ᱤᱥᱚᱨ ᱵᱟᱵᱟ ᱵᱚᱱᱫᱚᱵᱚᱥᱮ ᱵᱟᱸᱫᱷᱟᱣ ᱞᱮᱫᱟᱭ, ᱢᱚᱥᱮ ᱥᱟᱶᱛᱮ ᱵᱚᱱᱫᱚᱵᱚᱥᱮ ᱵᱟᱸᱫᱷᱟᱣ ᱞᱮᱫᱟᱭ᱾ ᱟᱨ ᱥᱟᱹᱨᱤᱜᱮ ᱡᱚᱠᱷᱚᱱ ᱢᱚᱥᱮ ᱴᱷᱮᱱ ᱵᱚᱱ ᱪᱟᱞᱟᱜᱼᱟ, ᱢᱚᱥᱮ ᱫᱚ ᱠᱩᱞ ᱚᱪᱚ ᱞᱮᱱᱟᱭ ᱚᱱᱟ ᱢᱤᱥᱚᱨ ᱫᱮᱥ ᱨᱮ, ᱚᱠᱟ ᱨᱮᱫᱚ ᱤᱥᱨᱟᱭᱮᱞ ᱠᱚ ᱩᱱᱠᱩ ᱠᱚ ᱜᱳᱞᱟᱢᱤ ᱛᱮᱠᱚ ᱤᱫᱤ ᱦᱚᱪᱚ ᱞᱮᱱᱟ᱾ ᱩᱱᱠᱩ ᱵᱚᱱ ᱧᱮᱞ ᱫᱟᱲᱮᱭᱟᱠᱚᱣᱟ ᱡᱮ ᱱᱩᱠᱩ ᱜᱳᱞᱟᱢᱤ ᱨᱮ ᱟᱭᱢᱟ ᱵᱚᱪᱷᱚᱨ ᱠᱚ ᱛᱟᱦᱮᱸ ᱞᱮᱱᱟ ᱢᱤᱥᱚᱨ ᱫᱮᱥ ᱨᱮ, ᱟᱨ ᱩᱱᱠᱩ ᱫᱚ ᱩᱱᱤ ᱯᱷᱟᱨᱟᱣ ᱨᱟᱡᱟᱣᱟᱜ ᱞᱟᱛᱟᱨ ᱨᱮ ᱩᱱᱤᱭᱟᱜ ᱦᱩᱠᱩᱢ ᱵᱟᱛᱟᱣ ᱨᱮᱠᱚ ᱩᱱᱠᱩ ᱫᱚᱠᱚ ᱛᱟᱦᱮᱸ ᱞᱮᱱᱟ᱾ ᱟᱨ ᱩᱱᱠᱩ ᱫᱚ ᱤᱥᱚᱨ ᱵᱟᱵᱟᱣᱟᱜ ᱦᱩᱠᱩᱢ ᱵᱟᱠᱚ ᱢᱟᱱᱟᱣ ᱥᱮ ᱵᱟᱠᱚ ᱵᱟᱛᱟᱣ ᱫᱟᱲᱮᱭᱟᱜ ᱠᱟᱱ ᱛᱟᱦᱮᱱᱟ᱾ ᱥᱟᱵᱟᱛ ᱦᱤᱞᱳᱜ ᱦᱚᱸ ᱩᱱᱠᱩᱣᱟᱜ ᱫᱚ ᱠᱟᱹᱢᱤ ᱦᱩᱭᱩᱜ ᱠᱟᱱ ᱛᱟᱦᱮᱱᱟ, ᱢᱮᱱᱠᱷᱟᱱ ᱤᱥᱚᱨ ᱵᱟᱵᱟ ᱚᱠᱟ ᱵᱚᱱᱫᱚᱵᱚᱥ ᱱᱤᱭᱟᱹ ᱛᱟᱦᱮᱸ ᱞᱮᱱᱟ ᱡᱮ ᱩᱱᱠᱩ ᱡᱮᱢᱚᱱᱮ ᱩᱰᱩᱝ ᱟᱹᱜᱩ ᱠᱚᱣᱟᱭ᱾ ᱟᱨ ᱚᱱᱟ ᱤᱭᱟᱹᱛᱮ ᱢᱚᱥᱮ ᱠᱩᱞᱮ ᱠᱟᱱᱟᱭ ᱚᱱᱟ ᱢᱤᱥᱚᱨ ᱫᱤᱥᱚᱢ ᱛᱮ, ᱟᱨ ᱚᱸᱰᱮ ᱠᱷᱚᱱ ᱩᱱᱠᱩ ᱫᱚ ᱚᱱᱟ ᱪᱟᱞᱚᱱ ᱠᱷᱚᱱᱮ ᱩᱰᱩᱝ ᱟᱹᱜᱩᱭᱮᱫ ᱠᱚᱣᱟᱭ᱾ ᱟᱨ ᱤᱥᱥᱚᱨ ᱵᱟᱵᱟᱣᱟᱜ ᱵᱷᱚᱨᱫᱟᱱ ᱩᱱᱠᱩ ᱠᱚ ᱧᱟᱢ ᱠᱮᱫᱟ, ᱩᱱᱠᱩ ᱠᱚ ᱧᱮᱞ ᱠᱮᱫᱟ ᱤᱥᱥᱚᱨ ᱵᱟᱵᱟ ᱪᱮᱫ ᱞᱮᱠᱟᱭ ᱵᱷᱚᱨᱟᱜ ᱠᱚᱣᱟᱭ᱾ ᱢᱮᱱᱠᱷᱟᱱ ᱩᱱᱠᱩ ᱫᱚ ᱚᱱᱟ ᱵᱚᱱᱫᱚᱵᱚᱥ ᱠᱚ ᱨᱟᱹᱯᱩᱫ ᱠᱮᱫᱟ᱾ ᱚᱱᱟ ᱤᱭᱟᱹᱛᱮ ᱱᱚᱰᱮ ᱤᱥᱥᱚᱨ ᱵᱟᱵᱟ ᱟᱨᱦᱚᱸ ᱡᱮᱨᱮᱢᱟᱭᱟ ᱦᱚᱛᱮᱛᱮ ᱢᱮᱱᱫᱟᱭ, ᱤᱧ ᱫᱚ ᱤᱧ ᱨᱮᱱ ᱦᱚᱲ ᱠᱚ ᱟᱨ ᱢᱤᱫᱴᱮᱱ ᱱᱟᱣᱟ ᱵᱚᱱᱫᱚᱵᱚᱥᱤᱧ ᱮᱢᱟ ᱠᱚᱣᱟ᱾ ᱢᱮᱱᱫᱟᱭ, ᱚᱠᱟᱴᱟᱜ ᱢᱟᱨᱮ ᱱᱤᱭᱚᱢ ᱨᱮ ᱩᱱᱤ ᱮᱢ ᱞᱮᱫ ᱠᱚᱣᱟᱭ, ᱟᱵᱚ ᱵᱚᱱ ᱧᱮᱞ ᱫᱟᱲᱮᱭᱟᱫᱟ ᱡᱮ ᱢᱚᱥᱮ ᱦᱚᱛᱮᱛᱮ, ᱚᱱᱟᱜᱮ ᱱᱤᱛᱚᱜ ᱟᱨᱚᱭ ᱢᱮᱛᱟᱣ ᱠᱟᱱᱟᱭ, ᱤᱧ ᱟᱨ ᱢᱤᱫᱴᱮᱡ ᱱᱟᱣᱟ ᱵᱚᱱᱫᱚᱵᱚᱥᱤᱧ ᱮᱢᱟ ᱠᱚ ᱠᱟᱱᱟ, ᱟᱨ ᱚᱱᱟ ᱫᱚ ᱤᱧᱟᱹᱜ ᱫᱟᱭᱟ ᱞᱮᱠᱟᱛᱮ ᱩᱱᱠᱩᱧ ᱯᱩᱨᱟᱹᱣ ᱦᱚᱪᱚ ᱠᱚᱣᱟ᱾ ᱚᱱᱟ ᱵᱚᱱᱫᱚᱵᱚᱥᱤᱧ ᱤᱧᱟᱹᱜ ᱫᱟᱭᱟ ᱞᱮᱠᱟᱛᱮ ᱩᱱᱠᱩᱧ ᱯᱩᱨᱟᱹᱣ ᱦᱚᱪᱚ ᱠᱚᱣᱟ ᱢᱮᱱᱛᱮ ᱱᱚᱰᱮ ᱢᱮᱱ ᱮᱫᱟᱭ ᱱᱤᱭᱟᱹ ᱯᱟᱴ ᱨᱮ᱾ ᱤᱥᱥᱚᱨ ᱟᱡ ᱛᱮᱜᱮ ᱱᱤᱭᱟᱹ ᱨᱮᱱ, ᱢᱮᱱᱫᱟᱭ, ᱱᱤᱭᱟᱹ ᱨᱮᱱ, ᱤᱥᱥᱚᱨ ᱟᱡ ᱛᱮᱜᱮ ᱱᱤᱭᱟᱹ ᱨᱮᱱ ᱫᱚ ᱪᱤᱞᱤ ᱦᱩᱭᱩᱜᱼᱟᱭ? ᱵᱟᱵᱟ ᱥᱮ ᱡᱟᱶᱟᱭ ᱦᱚᱲ ᱫᱚᱭ ᱦᱩᱭᱩᱜᱼᱟᱭ ᱱᱤᱭᱟᱹ ᱵᱚᱱᱫᱚᱵᱚᱥ ᱨᱮᱱ᱾ ᱟᱡ ᱛᱮᱜᱮ ᱢᱩᱞ ᱛᱮᱫ ᱫᱚ ᱦᱩᱭᱩᱜᱼᱟᱭ, ᱟᱨ ᱩᱱᱤᱜᱮ ᱜᱚᱲᱚ ᱟᱠᱚᱣᱟᱭ ᱟᱭᱟᱜ ᱫᱟᱭᱟ ᱦᱚᱛᱮᱛᱮ᱾ ᱥᱟᱹᱨᱤᱜᱮ ᱟᱵᱚ ᱵᱚᱱ ᱧᱮᱞ ᱠᱮᱫᱟ ᱱᱤᱭᱟᱹ ᱵᱚᱱᱫᱚᱵᱚᱥ ᱨᱮᱭᱟᱜ ᱢᱩᱞ ᱛᱮᱫ᱾ ᱢᱮᱱᱫᱟᱭ, ᱱᱤᱭᱟᱹ ᱫᱚ ᱢᱤᱫᱴᱮᱱ ᱜᱚᱜ ᱟᱜ ᱠᱟᱛᱷᱟᱭ ᱢᱮᱱᱫᱟᱭ, ᱟᱨ ᱱᱤᱭᱟᱹ ᱫᱚ ᱢᱤᱫᱴᱮᱱ ᱡᱟᱹᱛᱤᱭᱮ ᱵᱟᱸᱫᱷᱟᱣᱮᱫ ᱠᱚᱣᱟᱭ, ᱥᱮ ᱢᱤᱫᱴᱮᱱ ᱡᱟᱹᱛᱮ ᱵᱟᱸᱫᱷᱟᱣᱮᱫ ᱠᱚᱣᱟᱭ᱾ ᱟᱨ ᱱᱤᱭᱟᱹ ᱫᱚ ᱪᱮᱫ ᱞᱮᱠᱟᱛᱮ ᱢᱮᱱᱫᱟᱭ? ᱦᱩᱠᱩᱢ ᱵᱟᱛᱟᱣ ᱥᱟᱶ ᱛᱮᱜᱮ ᱱᱤᱭᱟᱹ ᱜᱚᱜ ᱟᱜ ᱠᱟᱛᱷᱟ ᱫᱚ ᱪᱤᱠᱟᱹᱜᱼᱟ? ᱯᱩᱨᱟᱹᱜᱼᱟ᱾ ᱟᱨ ᱱᱤᱭᱟᱹ ᱱᱟᱣᱟ ᱵᱚᱱᱫᱚᱵᱚᱥ ᱫᱚᱭ ᱢᱮᱱᱫᱟᱭ, ᱚᱱᱟ ᱦᱩᱠᱩᱢ ᱚᱠᱟᱴᱟᱜ ᱢᱚᱥᱮ ᱤᱥᱨᱟᱭᱮᱞ ᱠᱚ ᱩᱰᱩᱝ ᱞᱮᱫ ᱠᱚᱣᱟᱭ ᱟᱨ ᱥᱤᱱᱟᱹᱭ ᱵᱩᱨᱩ ᱨᱮ ᱮᱢ ᱞᱮᱫ ᱠᱚᱣᱟᱭ, ᱚᱠᱟᱴᱟᱜ ᱦᱩᱠᱩᱢ, ᱱᱤᱛᱚᱜ ᱫᱚᱭ ᱢᱮᱱᱫᱟᱭ ᱱᱤᱭᱟᱹ ᱚᱠᱟᱴᱟᱜ ᱱᱟᱣᱟ ᱵᱚᱱᱫᱚᱵᱚᱥ ᱨᱮᱫᱚ ᱢᱮᱱᱫᱟᱭ ᱟᱵᱚᱣᱟᱜ ᱢᱚᱱᱮ ᱚᱱᱛᱚᱨ ᱨᱮ ᱚᱞ ᱛᱟᱵᱚᱱᱟᱭ᱾ ᱟᱫᱚ ᱱᱤᱭᱟᱹ ᱯᱟᱴ ᱨᱮ ᱟᱹᱰᱤ ᱢᱚᱡᱽ ᱛᱮ ᱟᱵᱚᱭ ᱞᱟᱹᱭ ᱟᱵᱚᱱ ᱠᱟᱱᱟᱭ ᱡᱮ ᱚᱠᱟᱴᱟᱜ ᱦᱩᱠᱩᱢ ᱤᱥᱥᱚᱨ ᱵᱟᱵᱟᱭ ᱵᱚᱱᱫᱚᱵᱚᱥ ᱨᱮ ᱮᱢ ᱟᱠᱟᱫ ᱵᱚᱱᱟᱭ ᱟᱵᱚ ᱵᱟᱧᱪᱟᱣ ᱵᱚᱱ ᱞᱟᱹᱜᱤᱫ, ᱟᱨ ᱚᱱᱟ ᱵᱟᱧᱪᱟᱣ ᱡᱩᱫᱤ ᱵᱚᱱ ᱧᱟᱢ ᱟᱠᱟᱫᱟ ᱠᱷᱟᱡ, ᱚᱱᱟ ᱦᱩᱠᱩᱢ ᱟᱵᱚ ᱵᱚᱱ ᱵᱟᱛᱟᱣᱟ᱾ ᱟᱨ ᱚᱱᱟ ᱦᱩᱠᱩᱢ ᱚᱱᱟ ᱤᱭᱟᱹᱛᱮ ᱢᱮᱱᱫᱟᱭ, ᱡᱮᱢᱚᱱ ᱟᱵᱚ ᱵᱚᱱ ᱵᱟᱛᱟᱣ, ᱚᱱᱟ ᱤᱭᱟᱹᱛᱮ ᱟᱵᱚᱣᱟᱜ ᱚᱱᱛᱚᱨ ᱨᱮ ᱩᱱᱤ ᱫᱚ ᱚᱞᱮ ᱠᱷᱚᱡᱚᱜ ᱠᱟᱱᱟᱭ, ᱚᱠᱟᱴᱟᱜ ᱫᱚ ᱱᱤᱭᱟᱹ ᱱᱟᱣᱟ ᱵᱚᱱᱫᱚᱵᱚᱥ ᱨᱮᱵᱚᱱ ᱧᱟᱢ ᱮᱫᱟ᱾ ᱟᱫᱚ ᱱᱤᱭᱟᱹ ᱯᱟᱴ ᱨᱮ ᱟᱵᱚ ᱰᱷᱮᱨ ᱠᱟᱭᱛᱮ ᱢᱟᱨᱥᱟᱞ ᱥᱮ ᱢᱩᱪᱟᱹᱫ ᱥᱮᱫ ᱤᱫᱤ ᱵᱚᱱᱟᱭ᱾ ᱟᱫᱚ ᱯᱟᱥᱴᱚᱨᱤᱧ ᱱᱮᱦᱚᱨᱟᱭ ᱠᱟᱱᱟ ᱱᱤᱭᱟᱹ ᱚᱠᱛᱮ ᱨᱮ ᱡᱮᱢᱚᱱ ᱱᱤᱭᱟᱹ ᱯᱟᱴ ᱨᱮ ᱟᱨᱦᱚᱸ ᱰᱷᱮᱨ ᱠᱟᱭᱛᱮ ᱢᱟᱨᱥᱟᱞ ᱮᱢᱟᱜ ᱛᱟᱵᱚᱱᱟᱭ ᱟᱨ ᱢᱩᱪᱟᱹᱫ ᱥᱮᱫ ᱤᱫᱤ ᱵᱚᱱᱟᱭ ᱛᱮᱦᱮᱧᱟᱜ ᱯᱟᱴ ᱨᱮ᱾ ᱟᱹᱰᱤ ᱢᱚᱡᱽ ᱵᱚᱭᱦᱟ ᱵᱤᱧᱡᱩᱭ ᱞᱟᱹᱭᱟᱫ ᱵᱚᱱ ᱱᱟᱣᱟ ᱵᱚᱱᱫᱚᱵᱚᱥ ᱵᱟᱵᱚᱛ ᱨᱮ᱾ ᱟᱫᱚ ᱱᱚᱰᱮ ᱥᱚᱥᱛᱚᱨ ᱠᱷᱚᱡ ᱱᱚᱰᱮ ᱯᱟᱲᱦᱟᱣ ᱤᱧ ᱢᱮᱱᱮᱫ ᱠᱟᱱ, ᱡᱮᱨᱢᱤᱭᱟ 31 ᱨᱮᱭᱟᱜ 31 ᱠᱷᱚᱱ 33 ᱫᱷᱟᱹᱵᱤᱡ᱾ ᱟᱨ ᱱᱚᱰᱮ ᱵᱚᱱ ᱧᱮᱞᱟ ᱪᱮᱫ ᱢᱮᱱᱮᱫ ᱠᱟᱱᱟ᱾ ᱧᱮᱞ ᱯᱮ, ᱫᱤᱱ ᱠᱚ ᱫᱟᱨᱟ ᱠᱟᱱᱟ, ᱯᱨᱚᱵᱷᱩᱭᱮ ᱢᱮᱱ ᱮᱫᱟ, ᱚᱱᱮ ᱩᱱᱨᱮ ᱤᱧ ᱫᱚ ᱤᱥᱨᱟᱭᱮᱞ ᱜᱷᱟᱨᱚᱸᱡᱽ ᱟᱨ ᱡᱤᱦᱩᱫᱟ ᱜᱷᱟᱨᱚᱸᱡᱽ ᱨᱮᱱ ᱠᱚ ᱛᱩᱞᱩᱡ ᱢᱤᱫᱴᱮᱡ ᱱᱟᱣᱟ ᱵᱚᱱᱫᱚᱵᱚᱥ ᱤᱧ ᱵᱟᱸᱫᱷᱟᱣ᱾ ᱚᱱᱟ ᱵᱚᱱᱫᱚᱵᱚᱥ ᱞᱮᱠᱟ ᱫᱚ ᱵᱟᱝ, ᱚᱱᱮ ᱚᱠᱟᱴᱟᱜ ᱩᱱᱠᱩ ᱨᱮᱱ ᱦᱟᱯᱲᱟᱢ ᱠᱚ ᱛᱩᱞᱩᱡ ᱤᱧ ᱵᱟᱸᱫᱷᱟᱣ ᱞᱮᱫ᱾ ᱮᱱᱦᱤᱞᱳᱜ ᱚᱱᱮ ᱩᱱᱨᱮ ᱩᱱᱠᱩᱣᱟᱜ ᱛᱤᱭᱤᱧ ᱥᱟᱵ ᱞᱮᱫ ᱛᱟᱠᱚ, ᱢᱤᱥᱚᱨ ᱫᱤᱥᱚᱢ ᱠᱷᱚᱱᱤᱧ ᱩᱰᱩᱠ ᱟᱹᱜᱩ ᱠᱚ ᱞᱟᱹᱜᱤᱫ᱾ ᱤᱧᱟᱹᱜ ᱚᱱᱟ ᱵᱚᱱᱫᱚᱵᱚᱥ ᱜᱮ, ᱚᱱᱮ ᱚᱱᱟ ᱠᱚ ᱨᱟᱹᱯᱩᱫ ᱠᱮᱫ, ᱩᱱᱠᱩ ᱨᱮᱱ ᱡᱟᱶᱟᱭᱤᱧ ᱛᱟᱦᱮᱸ ᱠᱟᱱ ᱨᱮᱦᱚᱸ, ᱯᱨᱚᱵᱷᱩᱭᱮ ᱢᱮᱱᱮᱫ ᱠᱟᱱᱟ᱾ ᱢᱮᱱᱠᱷᱟᱱ ᱱᱚᱣᱟ ᱠᱟᱱᱟ ᱚᱱᱟ ᱵᱚᱱᱫᱚᱵᱚᱥ ᱫᱚ, ᱚᱠᱟᱴᱟᱜ ᱚᱱᱟ ᱠᱚ ᱫᱤᱱ ᱛᱟᱭᱚᱢ ᱤᱥᱨᱟᱭᱮᱞ ᱜᱷᱟᱨᱚᱸᱡᱽ ᱨᱮᱱ ᱠᱚ ᱛᱩᱞᱩᱡ ᱤᱧ ᱵᱟᱸᱫᱷᱟᱣ᱾ ᱯᱨᱚᱵᱷᱩᱭᱮ ᱢᱮᱱ ᱮᱫᱟ, ᱤᱧᱟᱹᱜ ᱟᱹᱱ ᱫᱚ ᱩᱱᱠᱩᱣᱟᱜ ᱚᱱᱛᱚᱨ ᱨᱮᱧ ᱫᱚᱦᱚᱭᱟ, ᱟᱨ ᱩᱱᱠᱩᱣᱟᱜ ᱢᱚᱱ ᱨᱮᱧ ᱚᱞᱟ, ᱟᱨ ᱤᱧ ᱫᱚ ᱩᱱᱠᱩ ᱨᱮᱱ ᱤᱥᱥᱚᱨᱤᱧ ᱦᱩᱭᱩᱜᱼᱟ, ᱟᱨ ᱩᱱᱠᱩ ᱫᱚ ᱤᱧ ᱨᱮᱱ ᱦᱚᱲ ᱠᱚ ᱦᱩᱭᱩᱜᱼᱟ᱾ ᱟᱹᱰᱤ ᱢᱚᱡᱽ ᱱᱚᱰᱮ ᱵᱚᱱ ᱵᱩᱡᱷᱟᱹᱣ ᱠᱮᱫ ᱚᱠᱟᱴᱟᱜ ᱫᱚ ᱞᱟᱦᱟ ᱛᱮᱱᱟᱜ ᱵᱚᱱᱫᱚᱵᱚᱥ ᱛᱟᱦᱮᱸ ᱠᱟᱱ, ᱟᱨ ᱚᱱᱟ ᱵᱚᱱᱫᱚᱵᱚᱥ ᱫᱚ ᱪᱤᱠᱟ ᱠᱮᱫᱟ ᱠᱚ? ᱤᱥᱨᱟᱭᱮᱞ ᱠᱚ ᱨᱟᱹᱯᱩᱫ ᱠᱮᱫᱟ ᱠᱚ᱾ ᱢᱮᱱᱠᱷᱟᱱ ᱱᱤᱛᱚᱜ ᱫᱚ ᱢᱤᱫᱴᱮᱱ ᱱᱟᱣᱟ ᱵᱚᱱᱫᱚᱵᱚᱥ ᱮᱢᱚᱜ ᱠᱟᱱ ᱤᱥᱥᱚᱨ ᱫᱚ, ᱢᱟᱱᱮ ᱢᱮᱱᱮᱫ ᱠᱟᱱ ᱢᱚᱱ ᱚᱱᱛᱚᱨ ᱨᱮ ᱪᱤᱠᱟ ᱩᱱᱤ ᱫᱚ ᱚᱞᱟᱭ᱾ ᱦᱮᱸ ᱥᱮ ᱵᱟᱝ? ᱛᱤᱱᱟᱹᱜ ᱢᱚᱡᱽ ᱱᱚᱣᱟᱴᱟᱜ ᱱᱟᱣᱟ ᱵᱚᱱᱫᱚᱵᱚᱥ ᱫᱚᱭ ᱢᱮᱱᱮᱫ ᱠᱟᱱᱟ᱾ ᱱᱚᱰᱮ ᱱᱟᱥᱮᱭᱟᱜ ᱡᱳᱨ ᱡᱩᱴᱤᱡ ᱢᱮᱱᱮᱫ ᱠᱟᱱ, ᱢᱮᱱᱫᱟᱭ ᱱᱚᱣᱟ ᱱᱟᱣᱟ ᱵᱚᱱᱫᱚᱵᱚᱥ ᱚᱠᱟᱴᱟᱜ ᱤᱥᱥᱚᱨ ᱮᱢᱚᱜ ᱠᱟᱱ, ᱱᱚᱣᱟ ᱨᱮᱫᱚᱭ ᱢᱮᱱᱮᱫ ᱠᱟᱱᱟ ᱢᱤᱫᱴᱮᱱ ᱫᱟᱭᱟ ᱟᱨ ᱵᱟᱛᱟᱣ ᱦᱩᱭᱩᱜ ᱡᱟᱹᱨᱩᱲ ᱠᱟᱱᱟ᱾ ᱤᱥᱥᱚᱨᱟᱜ ᱫᱟᱭᱟ ᱟᱨ ᱟᱵᱚ ᱢᱟᱱᱣᱟ ᱠᱚᱣᱟᱜ ᱵᱟᱛᱟᱣ ᱦᱩᱭᱩᱜ ᱡᱟᱹᱨᱩᱲ ᱠᱟᱱᱟ ᱢᱮᱱᱮᱫ ᱠᱟᱱᱟ᱾ ᱤᱱᱟᱹ ᱠᱟᱛᱮ ᱢᱮᱱᱮᱫ ᱠᱟᱱᱟ, ᱤᱥᱥᱚᱨ ᱫᱚ ᱟᱡ ᱨᱮᱱ ᱦᱚᱲ ᱠᱚᱣᱟᱜ ᱠᱟᱹᱭ ᱤᱠᱟᱹᱭᱟᱭ ᱢᱮᱱᱮᱫ ᱠᱟᱱᱟ᱾ ᱟᱨ ᱤᱱᱟᱹ ᱠᱟᱛᱮ ᱢᱮᱱᱫᱟ, ᱤᱥᱥᱚᱨ ᱫᱚ ᱟᱡ ᱨᱮᱱ ᱦᱚᱲ ᱠᱚ ᱥᱟᱶᱛᱮ ᱢᱤᱫᱴᱮᱡ ᱥᱚᱢᱵᱚᱱᱫᱷᱮ ᱵᱮᱱᱟᱣ ᱟᱹᱨᱩᱭᱟ᱾ ᱟᱨ ᱤᱱᱟᱹ ᱠᱟᱛᱮ ᱟᱭᱟᱜ ᱫᱟᱭᱟ ᱫᱚ ᱩᱱᱠᱩᱣᱟᱜ ᱡᱤᱭᱚᱱ ᱨᱮ ᱮᱢᱟ ᱠᱚᱣᱟ᱾ ᱟᱨ ᱛᱤᱱᱨᱮ ᱱᱚᱣᱟ ᱠᱚ ᱤᱥᱥᱚᱨ ᱮᱢᱟ ᱠᱚ ᱠᱷᱟᱱ, ᱢᱮᱱᱫᱟ ᱤᱥᱥᱚᱨ ᱨᱮᱱ ᱦᱚᱲ ᱫᱚ ᱩᱱᱠᱩ ᱪᱤᱠᱟᱹᱭᱟᱠᱚ? ᱵᱟᱛᱟᱣ ᱛᱟᱭᱟ ᱠᱚ ᱥᱟᱱᱟᱢᱟᱜ ᱠᱚ᱾ ᱟᱨ ᱛᱤᱱ ᱨᱮᱠᱚ ᱵᱟᱛᱟᱣ ᱛᱟᱭ ᱠᱷᱟᱡ, ᱩᱱᱠᱩ ᱫᱚ ᱩᱱᱤᱭᱟᱜ ᱠᱟᱹᱢᱤ ᱞᱟᱹᱜᱤᱫ ᱫᱩᱞᱟᱹᱲ ᱥᱮᱞᱮᱫ ᱠᱚ ᱪᱤᱠᱟᱹᱜᱼᱟ? ᱦᱤᱡᱩᱜ ᱠᱚ ᱢᱮᱱᱮᱫ ᱠᱟᱱᱟ᱾ ᱫᱩᱞᱟᱹᱲ ᱥᱮᱞᱮᱫ, ᱡᱟᱦᱟᱱ ᱚᱸᱰᱮ ᱡᱚᱵᱚᱨᱡᱚᱥᱛᱤ ᱨᱮᱭᱟᱜ ᱠᱟᱛᱷᱟ ᱵᱟᱹᱱᱩᱜᱼᱟ, ᱡᱟᱦᱟᱱ ᱫᱟᱵᱟᱣ ᱨᱮᱭᱟᱜ ᱠᱟᱛᱷᱟ ᱵᱟᱹᱱᱩᱜᱼᱟ, ᱢᱮᱱᱠᱷᱟᱱ ᱢᱤᱫᱴᱮᱱ ᱨᱟᱹᱥᱠᱟᱹ ᱥᱟᱞᱟᱜ ᱩᱱᱤᱭᱟᱜ ᱫᱩᱞᱟᱹᱲ ᱵᱟᱰᱟᱭ ᱠᱟᱛᱮ ᱩᱱᱠᱩ ᱫᱚᱠᱚ ᱦᱤᱡᱩᱜᱼᱟ ᱩᱱᱤ ᱴᱷᱮᱱ ᱟᱨ ᱤᱥᱚᱨᱟᱜ ᱪᱮᱫ ᱠᱚ ᱪᱤᱠᱟᱹᱭᱟ? ᱫᱮᱣᱟ ᱥᱮᱣᱟ ᱥᱮ ᱠᱟᱹᱢᱤ ᱠᱚ ᱦᱩᱭ ᱦᱚᱪᱚᱭᱟ᱾ ᱟᱨ ᱱᱚᱜᱼᱚ ᱱᱚᱣᱟ ᱜᱮ ᱤᱥᱚᱨ ᱫᱚᱭ ᱠᱷᱚᱡᱚᱜ ᱠᱟᱱᱟ, ᱢᱤᱫᱴᱮᱱ ᱵᱚᱱᱫᱚᱵᱚᱥ ᱨᱮᱭᱟᱜ, ᱢᱟᱱᱮ ᱱᱚᱰᱮ ᱧᱮᱞᱚᱜ ᱠᱟᱱᱟ ᱢᱤᱫᱴᱮᱱ ᱚᱱᱟ ᱥᱚᱢᱵᱚᱱᱫᱷ ᱱᱟᱣᱟ ᱟᱹᱨᱩᱭ᱾ ᱛᱤᱱᱨᱮ ᱤᱥᱚᱨ ᱫᱚ ᱟᱭᱟᱜ ᱦᱩᱠᱩᱢ ᱥᱮ ᱟᱹᱱ ᱠᱚ ᱢᱚᱱ ᱚᱱᱛᱚᱨ ᱨᱮ ᱚᱞ ᱠᱷᱟᱡ, ᱩᱱᱤ ᱠᱚ ᱵᱟᱰᱟᱭᱟ ᱟᱨ ᱩᱱᱠᱩ ᱫᱚ ᱩᱱᱤᱭᱟᱜ ᱦᱩᱠᱩᱢ ᱠᱚ ᱵᱟᱛᱟᱣ ᱛᱟᱭᱟ᱾ ᱟᱨ ᱱᱚᱝᱠᱟ ᱞᱮᱠᱟᱛᱮ ᱢᱤᱫᱴᱮᱱ ᱱᱟᱣᱟ ᱪᱤᱠᱟᱹᱜᱼᱟ, ᱡᱚᱲᱟᱣ ᱫᱚ ᱵᱮᱱᱟᱜᱼᱟ ᱱᱟᱣᱟ ᱜᱟᱨᱛᱮ᱾ ᱟᱨ ᱢᱮᱱᱮᱫ ᱠᱟᱱ ᱞᱮᱠᱟ ᱵᱟᱭᱵᱮᱞ ᱨᱮ ᱞᱟᱦᱟ ᱛᱮᱱᱟᱜ ᱚᱠᱟᱴᱟᱜ ᱛᱟᱦᱮᱸ ᱠᱟᱱ ᱵᱚᱱᱫᱚᱵᱚᱥ ᱠᱚ, ᱚᱱᱟ ᱫᱚ ᱪᱤᱠᱟᱹᱜ ᱠᱟᱱᱟ? ᱨᱟᱹᱯᱩᱫ ᱮᱱᱟ᱾ ᱢᱮᱱᱠᱷᱟᱱ ᱱᱤᱛᱚᱜ ᱱᱟᱣᱟ ᱵᱚᱱᱫᱚᱵᱚᱥ ᱢᱤᱢᱤᱫ ᱠᱚᱣᱟᱜ ᱢᱚᱱ ᱚᱱᱛᱚᱨ ᱨᱮ ᱪᱤᱠᱟᱹᱜ ᱮ ᱮᱢᱚᱜᱼᱟ᱾ ᱛᱮᱦᱮᱧ ᱟᱵᱚ ᱠᱚᱦᱚᱸ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ ᱤᱥᱚᱨᱟᱜ ᱫᱩᱞᱟᱹᱲ ᱟᱨ ᱪᱮᱫ ᱪᱤᱠᱟ ᱡᱟᱹᱨᱩᱲ ᱠᱟᱱ ᱛᱟᱵᱚ, ᱟᱵᱚᱣᱟᱜ ᱢᱚᱱᱮ ᱨᱮ ᱚᱱᱟ ᱫᱚᱵᱚᱱ ᱱᱤᱴ ᱫᱟᱲᱮᱭᱟᱜᱼᱟ᱾ ᱚᱱᱟ ᱞᱮᱠᱟᱛᱮ ᱟᱵᱚ ᱪᱤᱠᱟ ᱡᱟᱹᱨᱩᱲ ᱠᱟᱱᱟ, ᱩᱱᱤᱭᱟᱜ ᱦᱩᱠᱩᱢ ᱠᱚ ᱵᱟᱛᱟᱣ ᱡᱟᱹᱨᱩᱲ ᱠᱟᱱ ᱛᱟᱵᱚᱱᱟ᱾ ᱱᱚᱰᱮ ᱢᱮᱱᱮᱫ ᱠᱟᱱ ᱡᱚᱦᱟᱱ 17:3 ᱨᱮ, ᱡᱟᱭᱡᱩᱜᱽ ᱡᱤᱭᱚᱱ ᱫᱚ ᱱᱚᱜᱼᱚᱭ, ᱟᱢ ᱜᱮ ᱮᱥᱠᱟᱨ ᱤᱥᱚᱨ, ᱟᱢ ᱜᱮ ᱮᱥᱠᱟᱨ ᱥᱟᱹᱨᱤ ᱤᱥᱚᱨ ᱫᱚ, ᱚᱱᱮ ᱠᱚ ᱵᱟᱰᱟᱭ ᱟᱠᱟᱫ ᱢᱮ᱾ ᱟᱨ ᱚᱱᱮ ᱡᱤᱥᱩ ᱢᱟᱹᱥᱤ ᱦᱚᱸ ᱟᱢ ᱜᱮᱢ ᱠᱩᱞ ᱟᱠᱟᱫᱮ ᱱᱚᱣᱟ ᱫᱷᱟᱹᱨᱛᱤ ᱨᱮ᱾ ᱩᱱᱤ ᱠᱟᱱ ᱜᱮ ᱮᱥᱠᱟᱨ ᱢᱤᱫᱴᱮᱱ ᱤᱥᱚᱨ ᱫᱚ᱾ ᱟᱨ ᱱᱚᱜᱼᱚ ᱱᱚᱣᱟ ᱵᱟᱰᱟᱭ ᱡᱟᱹᱨᱩᱲ ᱠᱟᱱ ᱛᱟᱵᱚᱱᱟ ᱟᱵᱚᱣᱟᱜ ᱫᱚ᱾ ᱟᱨ ᱱᱟᱣᱟ ᱵᱚᱱᱫᱚᱵᱚᱥ ᱚᱱᱮ ᱵᱚᱱ ᱧᱮᱞ ᱠᱮᱫ, ᱥᱟᱹᱨᱤᱜᱮ ᱚᱱᱟ ᱫᱚ ᱢᱤᱢᱤᱫ ᱦᱚᱲᱟᱜ ᱢᱚᱱ ᱚᱱᱛᱚᱨ ᱨᱮ, ᱢᱮᱛᱟᱜ ᱢᱮ ᱟᱵᱚᱣᱟᱜ ᱦᱩᱫᱤᱥ ᱵᱤᱪᱟᱹᱨ ᱨᱮᱦᱚᱸ ᱚᱱᱟ ᱠᱚ ᱟᱹᱱ ᱠᱚᱫᱚ ᱪᱤᱠᱟᱹᱜᱼᱟ, ᱵᱟᱰᱟᱭᱚᱜᱼᱟ, ᱥᱚᱫᱚᱨᱚᱜᱼᱟ᱾ ᱟᱫᱚ ᱢᱟᱱᱚᱛᱟᱱ ᱠᱚ, ᱱᱚᱜᱼᱚᱭ ᱵᱚᱱ ᱧᱮᱞ ᱠᱮᱫ ᱱᱟᱣᱟ ᱵᱚᱱᱫᱚᱵᱚᱥ, ᱟᱨ ᱤᱱᱟᱹ ᱠᱟᱛᱮ ᱵᱚᱱ ᱪᱮᱫ ᱟᱹᱜᱩ ᱠᱮᱫ ᱮᱦᱚᱵ ᱠᱷᱚᱡ ᱜᱮ ᱵᱚᱱᱫᱚᱵᱚᱥ ᱵᱟᱵᱚᱫ ᱨᱮ, ᱵᱚᱱᱫᱚᱵᱚᱥ ᱨᱮᱭᱟᱜ ᱢᱩᱞ ᱛᱮᱫ ᱠᱚ, ᱢᱟᱱᱮ ᱪᱮᱫ ᱠᱚ ᱦᱩᱭᱩᱜ ᱡᱟᱹᱨᱩᱲ ᱠᱟᱱᱟ, ᱤᱥᱚᱨ ᱫᱚᱭ ᱜᱚᱜ ᱮᱫ ᱠᱟᱱᱟ, ᱟᱨ ᱢᱟᱱᱣᱟ ᱟᱵᱚ ᱫᱚ ᱵᱟᱛᱟᱣ ᱡᱟᱹᱨᱩᱲ ᱠᱟᱱ ᱛᱟᱵᱚᱱᱟ᱾ ᱤᱱᱟᱹ ᱠᱟᱛᱮ ᱚᱱᱟ ᱵᱟᱛᱟᱣ ᱛᱩᱞᱩᱡ ᱟᱵᱚᱣᱟᱜ ᱫᱚ ᱢᱤᱫᱴᱮᱱ ᱢᱟᱨᱟᱝ ᱫᱟᱭᱤᱠ ᱠᱟᱱᱟ᱾ ᱚᱱᱮ ᱤᱥᱚᱨ ᱮ ᱠᱷᱚᱡᱚᱜ ᱠᱟᱱ ᱟᱡ ᱨᱮᱱ ᱦᱚᱯᱚᱱ ᱡᱤᱥᱩ ᱢᱟᱹᱥᱤ ᱦᱚᱛᱮ ᱛᱮ ᱟᱵᱚ ᱠᱚ ᱪᱤᱠᱟ ᱵᱚᱱ ᱵᱟᱧᱪᱟᱣ ᱵᱚᱱ ᱞᱟᱹᱜᱤᱫ ᱛᱮ, ᱱᱩ ᱥᱟᱶᱛᱮ ᱢᱤᱫᱴᱮᱱ ᱵᱚᱱᱫᱚᱵᱚᱥ ᱮ ᱫᱚᱦᱚ ᱠᱮᱫᱟ ᱤᱥᱚᱨ ᱫᱚ, ᱡᱮᱢᱚᱱ ᱱᱩᱣᱟᱜ ᱜᱷᱟᱨᱚᱸᱡᱽ ᱫᱚ ᱪᱤᱠᱟ ᱰᱩᱵᱟᱹ ᱫᱟᱜ ᱠᱷᱚᱡ ᱵᱟᱧᱪᱟᱜ, ᱦᱮᱸ ᱥᱮ ᱵᱟᱝ? ᱵᱟᱧᱪᱟᱜ ᱞᱟᱹᱜᱤᱫ ᱱᱚᱣᱟ ᱵᱚᱱᱫᱚᱵᱚᱥ ᱫᱚ ᱛᱟᱦᱮᱸ ᱠᱟᱱᱟ᱾ ᱟᱨ ᱱᱚᱣᱟ ᱦᱚᱸᱭ ᱞᱟᱹᱭ ᱥᱚᱫᱚᱨ ᱠᱮᱫᱟ ᱤᱥᱚᱨ ᱫᱚ, ᱟᱨ ᱜᱷᱩᱨᱤᱭᱟᱹ ᱰᱩᱵᱟᱹ ᱫᱟᱜ ᱛᱮ ᱫᱷᱟᱹᱨᱛᱤ ᱫᱚ ᱟᱨ ᱵᱟᱭ ᱱᱚᱥᱴᱚᱭᱟ᱾ ᱱᱚᱣᱟ ᱦᱚᱸ ᱢᱤᱫᱴᱮᱱ ᱪᱤᱱᱦᱟᱹᱭ ᱮᱢ ᱮᱱᱟ ᱚᱱᱟ ᱞᱤᱴᱟᱹ ᱟᱜ, ᱚᱱᱟ ᱥᱚᱫᱚᱨ ᱠᱟᱛᱮ, ᱥᱮᱨᱢᱟ ᱨᱮ ᱞᱤᱴᱟᱹ ᱟᱜ ᱮᱢ ᱮᱱᱟ, ᱡᱮᱢᱚᱱ ᱚᱱᱟ ᱵᱟᱰᱟᱭ ᱠᱟᱛᱮ ᱡᱮ ᱚᱱᱟ ᱠᱚ ᱧᱮᱞ ᱢᱟᱱᱣᱟ ᱟᱨ ᱠᱚ ᱵᱟᱰᱟᱭ ᱵᱟᱝᱢᱟ ᱤᱥᱚᱨ ᱫᱚ ᱟᱨ ᱜᱷᱩᱨᱤᱭᱟᱹ ᱰᱩᱵᱟᱹ ᱫᱟᱜ ᱛᱮ ᱱᱚᱣᱟ ᱫᱷᱟᱹᱨᱛᱤ ᱫᱚ ᱵᱟᱭ ᱱᱚᱥᱴᱚᱭᱟ᱾ ᱤᱱᱟᱹ ᱠᱟᱛᱮ ᱵᱚᱱ ᱧᱮᱞ ᱠᱮᱫᱟ ᱟᱵᱨᱟᱦᱟᱢ ᱥᱟᱶᱛᱮ ᱵᱚᱱᱫᱚᱵᱚᱥ, ᱚᱱᱟ ᱵᱟᱵᱚᱫ ᱛᱮᱵᱚᱱ ᱪᱮᱫ ᱠᱮᱫᱟ ᱟᱵᱨᱟᱦᱟᱢ ᱫᱚ ᱪᱮᱫ ᱞᱮᱠᱟᱭ ᱵᱟᱛᱟᱣ ᱠᱮᱫᱟ᱾ ᱚᱱᱮ ᱵᱟᱝ ᱧᱮᱞ ᱟᱠᱟᱫ ᱫᱤᱥᱚᱢ ᱛᱮᱦᱚᱸ ᱩᱱᱤ ᱫᱚ ᱪᱤᱠᱟᱹ ᱩᱰᱩᱠ ᱪᱟᱞᱟᱣᱱᱟ, ᱵᱤᱥᱣᱟᱹᱥ ᱛᱮ ᱩᱱᱤ ᱫᱚ ᱪᱟᱞᱟᱣᱱᱟ᱾ ᱟᱫᱚ ᱱᱚᱜᱼᱚ ᱱᱚᱣᱟ ᱠᱚᱵᱚᱱ ᱧᱮᱞᱮᱫ ᱠᱟᱱ ᱛᱤᱱᱨᱮ ᱟᱵᱚ ᱠᱚᱣᱟᱜ ᱡᱤᱭᱚᱱ ᱨᱮ ᱟᱵᱚ ᱱᱚᱣᱟ ᱵᱚᱱ ᱟᱯᱱᱟᱨ ᱫᱟᱲᱮᱭᱟᱜᱼᱟ᱾ ᱱᱩᱣᱟᱜ ᱡᱤᱭᱚᱱ ᱠᱚᱵᱚᱱ ᱧᱮᱞᱮᱫ ᱠᱟᱱ ᱵᱟᱛᱟᱣ, ᱤᱥᱚᱨ ᱪᱮᱫ ᱮ ᱠᱷᱚᱡᱚᱜ ᱠᱟᱱ ᱚᱱᱟ ᱪᱮᱠᱟᱭ ᱨᱮᱭᱟᱜ᱾ ᱟᱵᱨᱟᱦᱟᱢᱟᱜ ᱵᱚᱱ ᱧᱮᱞᱮᱫ ᱠᱟᱱ, ᱩᱱᱤ ᱫᱚᱭ ᱢᱮᱛᱟ ᱫᱮᱭᱟ, "ᱩᱰᱩᱠ ᱪᱟᱞᱟᱜ ᱢᱮ", ᱟᱨ ᱩᱱᱤ ᱫᱚ ᱪᱤᱠᱟᱭᱱᱟᱭ? ᱩᱰᱩᱠ ᱪᱟᱞᱟᱣᱱᱟᱭ᱾ ᱵᱤᱥᱣᱟᱥ ᱛᱮ ᱩᱱᱤ ᱫᱚ ᱯᱟᱹᱛᱭᱟᱹᱣ ᱥᱟᱞᱟᱜ ᱩᱱᱤ ᱫᱚ ᱩᱰᱩᱠ ᱪᱟᱞᱟᱜ, ᱚᱱᱮ ᱚᱱᱟ ᱠᱚ ᱟᱵᱚᱣᱟᱜ ᱡᱤᱭᱚᱱ ᱨᱮ ᱡᱟᱹᱨᱩᱲᱟ ᱛᱮᱦᱮᱧ᱾ ᱟᱨ ᱤᱱᱟᱹ ᱜᱮᱵᱚᱱ ᱧᱮᱞᱟ ᱢᱩᱥᱟᱹ ᱥᱟᱶᱛᱮ ᱚᱱᱮ ᱵᱚᱱᱫᱚᱵᱚᱥ ᱤᱥᱚᱨᱟᱜ, ᱚᱱᱮ ᱤᱥᱨᱟᱭᱮᱞᱤ ᱠᱚ ᱚᱱᱮ ᱩᱰᱩᱠ ᱠᱮᱫ ᱠᱚ ᱢᱤᱥᱚᱨ ᱠᱷᱚᱱ, ᱵᱟᱧᱪᱟᱣ ᱠᱚ᱾ ᱟᱨ ᱛᱮᱦᱮᱧ ᱦᱚᱸ ᱤᱥᱚᱨ ᱫᱚ ᱟᱵᱚ ᱠᱚᱣᱟᱜ ᱨᱟᱜ ᱠᱚ ᱟᱸᱡᱚᱢᱮᱫ ᱠᱟᱱᱟ, ᱟᱵᱚ ᱵᱟᱧᱪᱟᱣ ᱵᱚᱱ ᱞᱟᱹᱜᱤᱫ ᱱᱤᱛ ᱦᱚᱸ ᱥᱟᱯᱲᱟᱣ ᱜᱮ ᱢᱮᱱᱟᱭᱟ᱾ ᱦᱤᱡᱩᱜ ᱟᱵᱚ ᱫᱚ ᱩᱱᱤᱭᱟᱜ ᱦᱩᱠᱩᱢ ᱠᱚ ᱪᱤᱠᱟ ᱵᱚᱱ ᱵᱟᱛᱟᱣ ᱢᱟ᱾ ᱡᱮᱞᱮᱠᱟ ᱤᱥᱨᱟᱭᱮᱞᱤ ᱠᱚ ᱫᱚ ᱚᱱᱟ ᱢᱤᱥᱚᱨ ᱠᱷᱚᱱ ᱩᱰᱩᱠ ᱠᱮᱫ ᱠᱚᱣᱟ, ᱩᱱᱠᱩᱣᱟᱜ ᱨᱟᱜ ᱠᱚ ᱟᱸᱡᱚᱢ ᱠᱟᱛᱮ ᱚᱱᱟ ᱫᱩᱠ ᱨᱮᱠᱚ ᱛᱟᱦᱮᱸ ᱠᱟᱱ, ᱟᱨ ᱱᱚᱣᱟ ᱦᱚᱸᱭ ᱢᱮᱛᱟᱜ ᱠᱚᱣᱟ, ᱟᱨ ᱟᱯᱮ ᱫᱚ ᱤᱧ ᱨᱮᱱ ᱦᱚᱲ ᱠᱚᱯᱮ ᱦᱩᱭᱩᱜᱼᱟ ᱢᱮᱱᱛᱮ᱾ ᱟᱨ ᱛᱮᱦᱮᱧ ᱦᱚᱸ ᱟᱵᱚᱱ ᱵᱟᱛᱟᱣ ᱠᱷᱟᱡ ᱟᱵᱚ ᱩᱱᱤ ᱨᱮᱱ ᱠᱟᱱᱟ ᱵᱚᱱ, ᱟᱨ ᱵᱟᱵᱚᱱ ᱵᱟᱛᱟᱣ ᱠᱷᱟᱱ ᱫᱚ ᱟᱵᱚᱱ ᱦᱩᱫᱤᱥ ᱢᱟ ᱩᱱᱤ ᱨᱮᱱ ᱫᱚ ᱵᱟᱵᱚᱱ ᱦᱩᱭ ᱫᱟᱲᱮᱭᱟᱜᱼᱟ᱾ ᱢᱮᱱᱠᱷᱟᱱ ᱟᱹᱰᱤ ᱡᱟᱹᱨᱩᱲ ᱜᱮᱭᱟ ᱚᱱᱟ ᱵᱟᱛᱟᱣ ᱫᱚ᱾ ᱟᱨ ᱱᱟᱣᱟ ᱵᱚᱱᱫᱚᱵᱚᱥ ᱦᱚᱸᱵᱚᱱ ᱧᱮᱞ ᱠᱮᱫ ᱠᱷᱟᱱ, ᱚᱱᱮ ᱤᱥᱚᱨ ᱫᱚ ᱢᱚᱱ ᱚᱱᱛᱚᱨ ᱨᱮ ᱪᱤᱠᱟᱹᱭᱟ, ᱱᱚᱣᱟ ᱫᱚ ᱚᱞᱟ, ᱵᱩᱡᱷᱟᱹᱣ ᱫᱟᱲᱮᱭᱟᱜ ᱵᱚᱱ, ᱚᱱᱟ ᱫᱚ ᱟᱴᱠᱟᱨ ᱫᱟᱲᱮᱭᱟᱜ ᱵᱚᱱ ᱤᱥᱚᱨᱟᱜ ᱫᱟᱭᱟ᱾ ᱟᱨ ᱟᱵᱚ ᱫᱚ ᱚᱱᱟ ᱯᱟᱹᱛᱭᱟᱹᱣᱟᱜ ᱡᱟᱹᱨᱩᱲ ᱠᱟᱱ ᱛᱟᱵᱚᱱᱟ, ᱚᱱᱟ ᱵᱟᱛᱟᱣ ᱡᱟᱹᱨᱩᱲ ᱠᱟᱱ ᱛᱟᱵᱚᱱᱟ᱾ ᱟᱨ ᱤᱥᱚᱨ ᱫᱚ ᱠᱷᱟᱹᱴᱤ ᱜᱮ ᱟᱵᱚ ᱪᱤᱠᱟ ᱵᱚᱱᱟ, ᱤᱠᱟᱹ ᱵᱚᱱᱟᱭ ᱢᱮᱱᱮᱫ ᱠᱟᱱᱟ, ᱟᱵᱚᱣᱟᱜ ᱠᱟᱹᱭ ᱠᱷᱚᱱ ᱪᱤᱠᱟ ᱵᱚᱱᱟ, ᱤᱠᱟᱹ ᱵᱚᱱᱟᱭ ᱢᱮᱱᱮᱫ ᱠᱟᱱᱟ᱾ ᱟᱨ ᱛᱤᱱ ᱨᱮ ᱤᱠᱟᱹ ᱵᱚᱱ ᱧᱟᱢ ᱠᱷᱟᱱ ᱟᱵᱚ ᱫᱚ ᱩᱱᱤᱭᱟᱜ ᱫᱟᱭᱟ ᱵᱚᱱ ᱵᱟᱲᱟᱭ ᱫᱟᱲᱮᱭᱟᱜᱼᱟ᱾ ᱟᱨ ᱫᱟᱭᱟ ᱵᱚᱱ ᱧᱟᱢ ᱞᱮᱠᱷᱟᱡ ᱪᱮᱫ, ᱩᱱᱤᱭᱟᱜ ᱦᱩᱠᱩᱢ ᱵᱚᱱ ᱫᱚᱦᱚᱭᱟ᱾ ᱟᱨ ᱚᱱᱠᱟ ᱞᱮᱠᱟᱛᱮ ᱡᱟᱦᱟᱱᱟᱜ ᱠᱟᱹᱢᱤ ᱜᱮ ᱤᱥᱚᱨᱮ ᱵᱟᱛᱟᱣ ᱵᱚᱱ, ᱢᱮᱛᱟ ᱵᱚᱱ, ᱚᱱᱟ ᱫᱚ ᱢᱤᱫᱴᱮᱱ ᱫᱩᱞᱟᱹᱲ ᱥᱟᱶ ᱵᱚᱱ ᱪᱤᱠᱟᱹᱭᱟᱵᱚᱱ, ᱟᱸᱜᱚᱪ ᱠᱟᱛᱮ ᱵᱚᱱ ᱠᱟᱹᱢᱤᱭᱟ, ᱦᱮᱸ ᱥᱮ ᱵᱟᱝ? ᱟᱫᱚ ᱱᱚᱜᱼᱚ ᱱᱚᱣᱟ ᱠᱚᱵᱚᱱ ᱪᱮᱫ ᱠᱮᱫ᱾ ᱟᱫᱚ ᱢᱩᱪᱟᱹᱫ ᱱᱚᱰᱮ ᱨᱚᱲᱤᱧ ᱢᱮᱱᱮᱫ ᱠᱟᱱᱟ ᱱᱚᱝᱠᱟ ᱞᱮᱠᱟ, ᱚᱱᱮ ᱚᱱᱟ ᱟᱨᱟᱲ ᱚᱠᱟᱴᱟᱜ ᱫᱚ ᱤᱥᱚᱨᱮ ᱮᱢ ᱟᱠᱟᱱ, ᱚᱱᱟ ᱫᱚ ᱤᱥᱚᱨᱟᱜ ᱦᱩᱠᱩᱢ ᱜᱮ᱾ ᱟᱨ ᱩᱱᱤ ᱫᱮᱣᱟ ᱥᱮᱣᱟᱭ ᱞᱟᱹᱜᱤᱫ ᱚᱱᱟ ᱫᱚ ᱵᱟᱛᱟᱣ ᱡᱟᱹᱨᱩᱲ ᱠᱟᱱ ᱛᱟᱵᱚᱱᱟ᱾ ᱢᱤᱫᱴᱮᱱ ᱢᱟᱨᱟᱝ ᱫᱩᱞᱟᱹᱲ ᱨᱮᱭᱟᱜ ᱢᱤᱫᱴᱮᱱ ᱟᱹᱱ ᱮ ᱥᱚᱫᱚᱨ ᱞᱮᱫ ᱮᱫᱮᱱ ᱵᱟᱜᱽᱣᱟᱱ ᱨᱮ ᱤᱥᱚᱨ ᱫᱚ᱾ ᱟᱨ ᱤᱱᱟᱹ ᱠᱟᱛᱮ ᱵᱚᱱ ᱧᱮᱞᱮᱫ ᱠᱟᱱ ᱥᱤᱱᱟᱹᱭ ᱵᱩᱨᱩ ᱨᱮᱦᱚᱸ ᱚᱱᱟ ᱟᱹᱱ ᱦᱩᱠᱩᱢᱮ ᱪᱤᱠᱟ ᱞᱮᱱᱟ, ᱮᱢ ᱞᱮᱱᱟᱭ᱾ ᱢᱟᱱᱮ, ᱟᱨ ᱱᱤᱛᱚᱜ ᱫᱚ ᱱᱟᱣᱟ ᱵᱚᱱᱫᱚᱵᱚᱥ ᱵᱚᱱ ᱧᱮᱞᱮᱫ ᱠᱟᱱ, ᱟᱵᱚᱣᱟᱜ ᱢᱚᱱ ᱚᱱᱛᱚᱨ ᱨᱮ ᱱᱤᱛᱚᱜ ᱫᱚ ᱪᱤᱠᱟᱹᱜ ᱠᱟᱱᱟ, ᱚᱱᱟ ᱫᱚ ᱚᱞᱮᱫ ᱠᱟᱱᱟ᱾ ᱚᱱᱟ ᱪᱟᱠᱛᱟ ᱫᱷᱤᱨᱤ ᱨᱮᱫᱚ ᱵᱟᱝ, ᱵᱮᱥᱠᱚᱢ ᱢᱚᱱᱮ ᱚᱱᱛᱚᱨ ᱨᱮ ᱪᱤᱠᱟᱹᱜ ᱠᱟᱱᱟ, ᱚᱞᱮᱫ ᱠᱟᱱᱟ᱾ ᱡᱮᱢᱚᱱ ᱥᱟᱱᱟᱢ ᱚᱠᱛᱮ ᱡᱟᱣᱜᱮ ᱡᱟᱦᱟᱸ ᱨᱮᱜᱮ ᱵᱚᱱ ᱛᱟᱦᱮᱱ, ᱟᱵᱚ ᱫᱚ ᱚᱱᱟ ᱟᱹᱱ ᱥᱮ ᱤᱥᱚᱨᱟᱜ ᱦᱩᱠᱩᱢ ᱵᱚᱱ ᱪᱤᱠᱟ ᱫᱟᱲᱮᱭᱟᱜ ᱵᱚᱱ, ᱫᱤᱥᱟᱹ ᱫᱟᱲᱮᱭᱟᱜ ᱵᱚᱱ, ᱵᱟᱲᱟᱭ ᱩᱨᱩᱢ ᱫᱟᱲᱮᱭᱟᱜ ᱵᱚᱱ ᱤᱥᱚᱨ ᱪᱮᱫ ᱮ ᱠᱷᱚᱡᱚᱜ ᱠᱟᱱᱟ ᱢᱮᱱᱛᱮ᱾ ᱟᱨ ᱱᱚᱰᱮ ᱥᱮᱨᱮᱧ ᱠᱚ 40 ᱨᱮᱭᱟᱜ 8 ᱨᱮ ᱢᱮᱱᱮᱫ ᱠᱟᱱ ᱞᱮᱠᱟ, ᱤᱧ ᱫᱚᱧ ᱨᱟᱹᱥᱠᱟᱹᱜ ᱠᱟᱱᱟ ᱩᱱᱤᱭᱟᱜ ᱦᱩᱠᱩᱢ ᱠᱚ ᱯᱩᱨᱟᱹᱣ ᱞᱟᱹᱜᱤᱫ ᱛᱮ᱾ ᱦᱮᱸ, ᱤᱧ ᱨᱮᱱ ᱤᱥᱚᱨ, ᱦᱮᱸ, ᱟᱢᱟᱜ ᱦᱩᱠᱩᱢ ᱫᱚ ᱤᱧᱟᱹᱜ ᱢᱚᱱ ᱚᱱᱛᱚᱨ ᱨᱮᱧ ᱪᱤᱠᱟᱹᱭ, ᱫᱚᱦᱚᱭᱟᱹᱧ ᱢᱮᱱᱮᱫ ᱠᱟᱱᱟ ᱱᱚᱰᱮ ᱫᱟᱣᱩᱫ ᱚᱱᱠᱟᱭ ᱚᱞᱮᱫ ᱠᱟᱱ᱾ ᱥᱟᱹᱨᱤᱜᱮ ᱵᱚᱱ ᱧᱮᱞᱮᱫ ᱠᱟᱱ, ᱥᱟᱹᱨᱤᱜᱮ ᱛᱤᱱᱟᱹᱜ ᱢᱚᱡᱽ ᱥᱚᱢᱚᱭ ᱟᱨ ᱚᱠᱛᱮ ᱠᱚ ᱠᱟᱱᱟ ᱱᱚᱣᱟ ᱵᱚᱱᱫᱚᱵᱚᱥ ᱵᱟᱵᱚᱫ ᱛᱮ ᱪᱮᱫ ᱫᱚ᱾ ᱤᱥᱚᱨᱟᱜ ᱫᱩᱞᱟᱹᱲ ᱵᱟᱵᱚᱫ ᱨᱮ ᱟᱨ ᱩᱱᱤᱭᱟᱜ ᱴᱷᱚᱱᱚᱠ ᱟᱨ ᱤᱥᱚᱨᱟᱜ ᱫᱩᱞᱟᱹᱲ ᱚᱱᱮ ᱢᱟᱱᱣᱟ ᱠᱚ ᱧᱩᱨᱦᱟᱹᱣ ᱠᱟᱱ ᱩᱱᱠᱩ ᱞᱟᱹᱜᱤᱫ᱾ ᱚᱱᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱮᱱ, ᱦᱟᱨᱠᱮᱛ ᱥᱟᱥᱮᱛ ᱮᱱᱟᱭ, ᱟᱨ ᱩᱱᱠᱩ ᱢᱟᱱᱣᱟ ᱞᱟᱹᱜᱤᱫ ᱮ ᱪᱤᱠᱟᱹᱭᱮᱱᱟ, ᱟᱭᱟᱜ ᱡᱤᱣᱤ ᱟᱞᱟᱭ ᱠᱮᱫᱟ᱾ ᱡᱮᱢᱚᱱ ᱟᱨᱦᱚᱸ ᱩᱱᱠᱩ ᱢᱟᱱᱣᱟ ᱫᱚ ᱢᱤᱫᱴᱮᱱ ᱡᱤᱭᱚᱱ ᱠᱚ ᱧᱟᱢ ᱫᱟᱲᱮᱭᱟᱜ, ᱟᱨ ᱚᱱᱟ ᱡᱤᱭᱚᱱ ᱫᱚ ᱪᱤᱠᱟᱹᱜᱼᱟ, ᱢᱤᱫᱴᱮᱱ ᱡᱟᱭᱡᱩᱜᱟᱜ ᱦᱩᱭ ᱫᱟᱲᱮᱭᱟᱜ᱾ ᱢᱮᱱᱫᱟᱭ ᱞᱟᱦᱟ ᱥᱮᱫ ᱱᱚᱝᱠᱟ ᱞᱮᱠᱟ, ᱤᱥᱥᱚᱨ ᱵᱟᱵᱟ ᱫᱚ ᱚᱱᱮ ᱥᱤᱥᱤᱨᱡᱟᱹᱣᱤᱡ ᱠᱟᱱᱮ᱾ ᱮᱛᱚᱦᱚᱵ ᱨᱮ ᱡᱮᱞᱮᱠᱟ ᱢᱟᱱᱣᱟᱭ ᱵᱮᱱᱟᱣ ᱞᱮᱫ ᱠᱤᱱ, ᱟᱨ ᱩᱱᱠᱤᱱ ᱫᱚᱠᱤᱱ ᱠᱟᱹᱭ ᱠᱮᱫ ᱦᱩᱠᱩᱢ ᱵᱮᱵᱟᱛᱟᱣ ᱠᱟᱨᱚᱱ ᱛᱮ᱾ ᱢᱮᱱᱠᱷᱟᱱ ᱱᱤᱛᱚᱜ ᱫᱚᱭ ᱠᱷᱚᱡᱚᱜ ᱠᱟᱱᱟ ᱤᱥᱥᱚᱨ ᱫᱚ ᱚᱱᱟ ᱟᱨᱦᱚᱸ ᱪᱤᱠᱟᱹᱭ, ᱚᱱᱟ ᱥᱚᱢᱵᱚᱱᱫᱷ ᱵᱟᱱᱟᱣ ᱟᱹᱨᱩᱭ, ᱚᱱᱟᱭ ᱢᱮᱱᱮᱫ ᱠᱟᱱ᱾ ᱟᱨ ᱚᱱᱟ ᱛᱮᱜᱮ ᱤᱥᱥᱚᱨ ᱫᱚ ᱪᱮᱫ ᱮᱢᱚᱜ ᱠᱟᱱᱟ? ᱵᱚᱱᱫᱚᱵᱚᱥ ᱮᱢᱚᱜ ᱠᱟᱱᱟ, ᱡᱮᱢᱚᱱ ᱚᱱᱟ ᱨᱟᱹᱯᱩᱫ ᱟᱠᱟᱱ ᱥᱚᱢᱵᱚᱱᱫᱷ ᱪᱤᱠᱟᱹᱭ ᱟᱨᱦᱚᱸ ᱵᱮᱱᱟᱣ ᱟᱹᱨᱩᱭ᱾ ᱧᱮᱞ ᱫᱟᱲᱮ ᱠᱮᱭᱟ ᱵᱚᱱ ᱡᱮᱞᱮᱠᱟ ᱵᱟᱯᱞᱟ ᱠᱚᱨᱮ ᱢᱤᱫᱴᱮᱱ ᱵᱚᱱᱫᱚᱵᱚᱥ ᱥᱮ ᱜᱚᱯᱚᱜ ᱠᱟᱛᱷᱟ ᱦᱩᱭᱩᱜ ᱠᱟᱱᱟ, ᱚᱱᱟ ᱛᱚᱱᱚᱞ ᱛᱟᱦᱮᱸ ᱠᱟᱱ ᱛᱟᱦᱮᱱ ᱞᱟᱹᱜᱤᱫ᱾ ᱚᱱᱠᱟ ᱜᱮ ᱛᱮᱦᱮᱧ ᱦᱚᱸ ᱟᱭᱟᱜ ᱵᱚᱱᱫᱚᱵᱚᱥ ᱮ ᱮᱢ ᱠᱟᱱᱟ ᱤᱥᱥᱚᱨ ᱫᱚ, ᱡᱮᱢᱚᱱ ᱤᱥᱥᱚᱨ ᱟᱨ ᱢᱟᱱᱣᱟ ᱛᱟᱞᱟᱨᱮ ᱚᱱᱟ ᱛᱚᱱᱚᱞ ᱛᱟᱦᱮᱸ ᱠᱟᱱ ᱛᱟᱦᱮᱱ, ᱢᱤᱫᱴᱮᱱ ᱫᱩᱞᱟᱹᱲ ᱨᱮᱭᱟᱜ ᱛᱚᱱᱚᱞ ᱛᱟᱦᱮᱱ, ᱟᱨ ᱚᱱᱠᱟ ᱞᱮᱠᱟ ᱢᱤᱫᱴᱮᱱ ᱱᱟᱣᱟ ᱥᱚᱢᱵᱚᱱᱫᱷᱚ ᱵᱮᱱᱟᱣ ᱟᱹᱨᱩ ᱫᱟᱲᱮᱭᱟᱜ᱾ ᱟᱨ ᱤᱥᱥᱚᱨ ᱫᱚ ᱚᱱᱮ ᱚᱱᱟ ᱜᱮ ᱠᱷᱚᱡᱚᱜ ᱠᱟᱱᱟ ᱱᱤᱛ ᱦᱚᱸ, ᱡᱮ ᱟᱵᱚ ᱞᱟᱹᱜᱤᱫ ᱟᱡ ᱦᱚᱯᱚᱱᱮ ᱠᱩᱞ ᱠᱮᱫᱮᱭᱟ, ᱟᱭᱟᱜ ᱫᱩᱞᱟᱹᱲᱮ ᱥᱚᱫᱚᱨ ᱠᱮᱫᱟ, ᱟᱨ ᱩᱱᱤ ᱠᱷᱚᱡᱚᱜ ᱠᱟᱱ ᱡᱮ ᱚᱱᱟ ᱵᱚᱱᱫᱚᱵᱚᱥ ᱦᱚᱛᱮᱛᱮ ᱢᱤᱫᱴᱮᱱ ᱱᱟᱣᱟ ᱜᱟᱨ ᱛᱮ ᱟᱨᱦᱚᱸ ᱚᱱᱟ ᱠᱟᱡᱟᱠ ᱟᱨ ᱢᱚᱡᱽ ᱥᱚᱢᱵᱚᱱᱫᱷ ᱪᱮᱠᱟ ᱵᱮᱱᱟᱣ ᱟᱹᱨᱩ ᱢᱟᱱᱣᱟ ᱟᱨ ᱤᱥᱥᱚᱨ ᱛᱟᱞᱟᱨᱮ᱾ ᱟᱨ ᱱᱚᱜᱼᱚ ᱱᱚᱣᱟ ᱠᱟᱱ ᱜᱮᱭᱟ ᱤᱥᱥᱚᱨᱟᱜ ᱵᱚᱱᱫᱚᱵᱚᱥ ᱠᱚᱫᱚ᱾ ᱟᱨ ᱚᱱᱟᱛᱮ ᱩᱱᱤᱭᱟᱜ ᱫᱟᱭᱟ ᱢᱤᱫᱴᱮᱱ ᱜᱚᱜ ᱥᱮᱞᱮᱫ ᱟᱵᱚ ᱫᱚ ᱮᱢᱟᱵᱚᱱ ᱠᱟᱱᱟ᱾ ᱟᱨ ᱛᱮᱦᱮᱧ ᱩᱱᱤ ᱠᱷᱚᱡᱚᱜ ᱠᱟᱱ ᱡᱮ ᱟᱵᱚ ᱩᱱᱤ ᱴᱷᱮᱱ ᱵᱚᱱ ᱨᱩᱣᱟᱹᱲ ᱦᱤᱡᱩᱜ ᱟᱨ ᱢᱤᱫᱴᱮᱱ ᱱᱟᱣᱟ ᱟᱹᱨᱩ ᱛᱮ ᱢᱤᱫᱴᱮᱱ ᱠᱟᱡᱟᱠ ᱟᱨ ᱢᱟᱨᱟᱝ ᱥᱚᱢᱵᱚᱱᱫᱷ ᱵᱮᱱᱟᱣ ᱟᱹᱨᱩᱭ, ᱡᱮᱢᱚᱱ ᱚᱱᱟ ᱱᱟᱣᱟ ᱵᱚᱱᱫᱚᱵᱚᱥ ᱫᱚ ᱟᱵᱚ ᱤᱥᱥᱚᱨ ᱛᱟᱞᱟᱨᱮ ᱛᱟᱦᱮᱸ ᱠᱟᱱ ᱛᱟᱦᱮᱸᱱ᱾ ᱱᱚᱜᱼᱚ ᱱᱚᱣᱟ ᱜᱮ ᱛᱮᱦᱮᱧᱟᱜ ᱱᱚᱣᱟ ᱦᱟᱯᱛᱟ ᱨᱮ ᱯᱟᱴ ᱛᱟᱦᱮᱸ ᱠᱟᱱ᱾ ᱟᱥᱚᱜ ᱠᱟᱹᱱᱟᱹᱧ ᱢᱟᱱᱚᱛᱟᱱ ᱵᱚᱭᱦᱟ ᱢᱤᱥᱨᱟ ᱠᱚ ᱛᱤᱱᱟᱹᱜ ᱯᱮ ᱟᱸᱡᱚᱢᱮᱫ ᱠᱟᱱ ᱥᱩᱨ ᱥᱟᱺᱜᱤᱧ ᱠᱷᱚᱱ, ᱯᱩᱥᱴᱟᱹᱣ ᱵᱟᱲᱟᱭ ᱱᱟᱵᱚᱱ᱾ ᱮᱱ ᱨᱮᱦᱚᱸ ᱚᱱᱠᱟᱱᱟᱜ ᱠᱩᱠᱞᱤ ᱠᱚ ᱢᱮᱱᱟᱜ ᱠᱷᱟᱱ ᱡᱟᱦᱟᱸᱭ ᱴᱷᱮᱱ, ᱟᱯᱮ ᱱᱚᱣᱟ ᱤᱭᱩᱴᱤᱭᱩᱵᱽ ᱨᱮᱯᱮ ᱥᱚᱫᱚᱨ ᱫᱟᱲᱮᱭᱟᱜᱼᱟ, ᱡᱮᱢᱚᱱ ᱟᱞᱮ ᱱᱚᱰᱮ ᱠᱷᱚᱱ ᱚᱱᱟ ᱨᱚᱲ ᱨᱩᱣᱟᱹᱲ ᱮᱢ ᱞᱟᱹᱜᱤᱫ ᱞᱮ ᱠᱩᱨᱩᱢᱩᱴᱩ ᱫᱟᱲᱮᱭᱟᱜ᱾ ᱤᱥᱥᱚᱨ ᱥᱟᱱᱟᱢ ᱠᱚ ᱜᱚᱲᱚ ᱟᱨᱮ ᱵᱷᱚᱨ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱥᱚᱨ, ᱫᱟᱭᱟ ᱫᱩᱞᱟᱹᱲ ᱛᱮ ᱯᱮᱨᱮᱡ, ᱥᱟᱨᱦᱟᱣ ᱢᱮ ᱞᱮᱠ ᱤᱥᱥᱚᱨ ᱠᱟᱱᱟᱢ ᱟᱢ ᱫᱚ᱾ ᱟᱥᱟᱢ ᱵᱟᱲᱮᱢ ᱫᱩᱞᱟᱹᱲ ᱟᱠᱟᱫ ᱞᱮᱭᱟ ᱯᱨᱚᱵᱷᱩ ᱤᱥᱥᱚᱨ᱾ ᱚᱱᱮ ᱢᱟᱱᱣᱟ ᱟᱞᱮ ᱠᱟᱹᱭᱟᱱ ᱨᱮᱦᱚᱸ ᱟᱢ ᱫᱚᱢ ᱫᱩᱞᱟᱹᱲ ᱟᱠᱟᱫ ᱞᱮᱭᱟ ᱟᱢᱟᱜ ᱥᱚᱨᱮᱥ ᱫᱩᱞᱟᱹᱲ ᱛᱮ᱾ ᱡᱮᱞᱮᱠᱟ ᱮᱫᱮᱱ ᱵᱟᱜᱽᱣᱟᱱ ᱨᱮ ᱢᱟᱱᱣᱟᱭ ᱠᱷᱟᱹᱭ ᱠᱮᱫ ᱯᱨᱚᱵᱷᱩ, ᱟᱢ ᱠᱷᱚᱱᱮ ᱵᱷᱮᱜᱟᱨᱮᱱ, ᱟᱢ ᱠᱷᱚᱱᱮ ᱥᱟᱺᱜᱤᱧᱮᱱ, ᱢᱮᱱᱠᱷᱟᱱ ᱟᱢ ᱫᱚ ᱵᱟᱢ ᱥᱟᱺᱜᱤᱧ ᱞᱮᱱᱟ, ᱵᱤᱪᱠᱚᱢ ᱟᱢ ᱫᱚᱢ ᱜᱚᱨᱦᱟ ᱥᱟᱶᱟ ᱠᱮᱫᱮᱭᱟ᱾ ᱟᱨ ᱛᱮᱦᱮᱧ ᱮᱢ ᱠᱷᱚᱡᱚᱜ ᱠᱟᱱ ᱯᱨᱚᱵᱷᱩ, ᱟᱢᱨᱮᱱ ᱢᱟᱱᱣᱟ ᱠᱚ ᱱᱚᱜᱼᱚᱭ ᱫᱷᱟᱹᱨᱛᱤ ᱨᱮ ᱚᱱᱮ ᱠᱟᱹᱭ ᱛᱟᱞᱟᱨᱮ ᱢᱮᱱᱟᱜ ᱨᱮᱦᱚᱸ ᱟᱢᱟᱜ ᱠᱟᱛᱷᱟ ᱠᱚ ᱱᱚᱜᱼᱚᱭ ᱟᱞᱮ ᱛᱟᱞᱟᱨᱮ ᱦᱤᱡᱩᱜ ᱠᱟᱱ, ᱚᱱᱮᱢ ᱱᱮᱦᱚᱨᱚᱜ ᱠᱟᱱ, ᱮᱢ ᱠᱷᱚᱡᱚᱜ ᱠᱟᱱ, ᱟᱨᱦᱚᱸ ᱟᱢ ᱫᱚ ᱟᱢᱟᱜ ᱥᱚᱢᱵᱚᱱᱫᱷ ᱟᱞᱮ ᱥᱟᱶᱛᱮ ᱵᱮᱱᱟᱣ ᱟᱹᱨᱩᱢ ᱠᱷᱚᱡᱚᱜ ᱠᱟᱱ ᱯᱨᱚᱵᱷᱩ ᱤᱥᱥᱚᱨ᱾ ᱫᱮ ᱜᱚᱲᱚᱢ ᱵᱷᱚᱨ ᱞᱮᱭᱟ ᱢᱤᱢᱤᱫ ᱠᱚ, ᱟᱢᱟᱜ ᱡᱤᱣᱤᱢ ᱫᱟᱱ ᱟᱞᱮᱭᱟ, ᱡᱮᱢᱚᱱ ᱟᱢ ᱴᱷᱮᱱ ᱞᱮ ᱨᱩᱣᱟᱹᱲ ᱦᱮᱡ ᱫᱟᱲᱮᱭᱟᱜ ᱯᱨᱚᱵᱷᱩ ᱤᱥᱥᱚᱨ᱾ ᱥᱟᱹᱨᱤᱜᱮ ᱵᱟᱵᱟ, ᱟᱞᱮ ᱫᱚ ᱱᱤᱡᱚᱨ ᱟᱠᱮᱱ ᱢᱟᱱᱣᱟ ᱠᱟᱱᱟᱞᱮ, ᱟᱞᱮ ᱦᱚᱛᱮᱛᱮ ᱱᱚᱣᱟ ᱵᱟᱝ ᱦᱩᱭ ᱫᱟᱲᱮᱭᱟᱜ, ᱢᱮᱱᱠᱷᱟᱱ ᱛᱤᱱᱨᱮ ᱟᱢ ᱫᱚ ᱟᱢᱟᱜ ᱫᱟᱭᱟ ᱫᱩᱞᱟᱹᱲᱮᱢ ᱥᱚᱫᱚᱨᱮᱫ ᱠᱟᱱ, ᱟᱨ ᱠᱷᱟᱹᱴᱤ ᱞᱮᱠᱟᱛᱮ ᱱᱚᱣᱟ ᱫᱚ ᱥᱚᱢᱵᱚᱱᱫᱷᱚ ᱵᱮᱱᱟᱣ ᱟᱹᱨᱤ ᱫᱟᱲᱮᱭᱟᱜᱼᱟ ᱯᱨᱚᱵᱷᱩ᱾ ᱫᱮᱢ ᱜᱚᱲᱚ ᱞᱮᱭᱟ ᱟᱨᱮᱢ ᱵᱷᱚᱨ ᱞᱮᱭᱟ᱾ ᱛᱤᱱᱟᱹᱜ ᱱᱚᱣᱟ ᱥᱟᱵᱟᱫ ᱥᱠᱩᱞ ᱯᱟᱴ ᱞᱮ ᱟᱸᱡᱚᱢᱮᱫ ᱥᱮ ᱧᱮᱞᱮᱫ ᱠᱟᱱ ᱥᱩᱨ ᱥᱟᱺᱜᱤᱧ ᱠᱷᱚᱱ, ᱥᱟᱱᱟᱢ ᱠᱚ ᱜᱚᱲᱚ ᱟᱨᱮᱢ ᱵᱷᱚᱨ ᱞᱮᱭᱟ ᱯᱨᱚᱵᱷᱩ, ᱡᱮᱢᱚᱱ ᱡᱟᱣᱜᱮ ᱟᱢᱟᱜ ᱦᱚᱨ ᱞᱮ ᱛᱟᱦᱮᱱ, ᱟᱢᱟᱜ ᱠᱟᱛᱷᱟ ᱞᱮᱠᱟ ᱞᱮ ᱛᱟᱲᱟᱢ, ᱟᱨ ᱢᱤᱫᱴᱮᱱ ᱵᱟᱛᱟᱣ ᱦᱚᱲ ᱞᱮ ᱦᱩᱭ ᱫᱟᱲᱮᱭᱟᱜ ᱯᱨᱚᱵᱷᱩ, ᱡᱮᱢᱚᱱ ᱚᱱᱠᱟ ᱞᱮᱠᱟᱛᱮ ᱱᱚᱣᱟ ᱫᱷᱟᱹᱨᱛᱤ ᱨᱮ ᱢᱤᱫᱴᱮᱱ ᱢᱟᱨᱥᱟᱞ ᱮ ᱦᱩᱭᱩᱜ, ᱟᱨ ᱟᱢᱨᱮᱱ ᱦᱚᱯᱚᱱ ᱫᱚᱥᱟᱨ ᱫᱚᱢᱮ ᱦᱤᱡᱩᱜ ᱨᱮ ᱩᱱᱤ ᱥᱟᱶᱛᱮ ᱞᱮ ᱧᱟᱯᱟᱢ ᱫᱟᱲᱮᱭᱟᱜ᱾ ᱟᱞᱮ ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱱᱚᱜᱼᱚᱭ ᱛᱮᱦᱮᱧᱟᱜ ᱯᱟᱴ ᱨᱮ ᱟᱹᱰᱤ ᱢᱚᱡᱽ ᱵᱚᱱ ᱪᱮᱫ ᱠᱮᱫ᱾ ᱟᱫᱚ ᱱᱩᱠᱩ ᱢᱟᱦᱟᱥᱚᱭ ᱛᱤᱱᱟᱹᱜ ᱠᱚ ᱱᱚᱰᱮ ᱠᱚ ᱛᱟᱦᱮᱸ ᱠᱟᱱ ᱟᱨ ᱢᱚᱡᱽ ᱠᱚ ᱪᱮᱫ ᱟᱵᱚᱱ, ᱟᱥᱚᱜ ᱠᱟᱹᱱᱟᱹᱧ ᱢᱚᱡᱽ ᱜᱮᱵᱚᱱ ᱵᱩᱡᱷᱟᱹᱣ ᱠᱮᱫᱟ᱾ ᱚᱱᱟᱛᱮ ᱱᱩᱠᱩ ᱢᱟᱦᱟᱥᱚᱭ ᱠᱚ ᱟᱹᱰᱤ ᱟᱹᱰᱤ ᱥᱟᱨᱦᱟᱣ᱾ ᱟᱨ ᱟᱯᱮ ᱛᱤᱱᱟᱹᱜ ᱤᱭᱩᱴᱤᱭᱩᱵᱽ ᱯᱮ ᱧᱮᱞᱮᱫ ᱠᱟᱱ, ᱟᱯᱮ ᱠᱚᱦᱚᱸ ᱟᱭᱢᱟ ᱥᱟᱨᱦᱟᱣ᱾ ᱟᱨᱦᱚᱸ ᱫᱟᱨᱟᱭ ᱦᱟᱯᱛᱟ ᱱᱚᱝᱠᱟ ᱜᱮᱵᱚᱱ ᱧᱟᱯᱟᱢᱟ᱾ ᱥᱟᱱᱟᱢ ᱠᱚ ᱡᱚᱦᱟᱨ᱾